ᱥᱩᱨ ᱠᱷᱚᱱ ᱥᱟᱺᱜᱤᱧ ᱛᱮᱧ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱹᱥᱚᱜ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱫᱟᱲᱮ ᱟᱨ ᱟᱥ ᱟᱨᱚᱭ ᱛᱤᱧ ᱢᱮ᱾ ᱯᱨᱚᱵᱷᱩᱧ ᱨᱩᱣᱟᱹᱲ ᱠᱟᱱ, ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱟᱹᱨᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱯᱮ ᱥᱟᱱᱟᱢ ᱠᱚ ᱟᱹᱰᱤ ᱢᱟᱱᱚᱛ ᱡᱚᱦᱟᱨ ᱤᱧ ᱮᱢᱟᱯᱮ ᱠᱟᱱᱟ᱾ ᱥᱟᱶᱛᱮ ᱤᱥᱥᱚᱨ ᱵᱟᱵᱟ ᱦᱚᱸ ᱟᱹᱰᱤ ᱜᱩᱱ ᱢᱟᱱ ᱡᱚᱦᱟᱨ ᱤᱧ ᱮᱢᱟᱣᱟᱭ ᱠᱟᱱᱟ᱾ ᱛᱮᱦᱮᱧ ᱚᱠᱟ ᱟᱹᱛ ᱮᱢ ᱠᱟᱣᱟᱫ ᱵᱚᱱ, ᱚᱱᱟ ᱧᱩᱛᱩᱢ ᱛᱮ᱾ ᱱᱚᱣᱟ ᱫᱚ ᱤᱥᱥᱚᱨᱟᱜ ᱫᱟᱭᱟ ᱠᱟᱱᱟ ᱡᱮ ᱡᱟᱣᱜᱮ ᱱᱚᱝᱠᱟᱱᱟᱜ ᱟᱹᱛ ᱵᱚᱱ ᱧᱟᱢᱮᱫ ᱠᱟᱱᱟ ᱩᱱᱤᱭᱟᱜ ᱠᱟᱛᱷᱟ ᱠᱷᱚᱱ ᱜᱟᱞᱢᱟᱨᱟᱣ ᱞᱟᱹᱜᱤᱫ᱾ ᱟᱫᱚ ᱫᱮᱞᱟ, ᱟᱵᱚ ᱫᱚ ᱛᱮᱦᱮᱧ ᱟᱨ ᱢᱤᱫ ᱫᱷᱟᱣ ᱤᱥᱥᱚᱨᱟᱜ ᱠᱟᱛᱷᱟ ᱵᱚᱱ ᱟᱸᱡᱚᱢ ᱢᱟ᱾ ᱟᱫᱚ ᱢᱟᱲᱟᱝ ᱨᱮ ᱫᱮᱞᱟ ᱠᱚᱭ ᱡᱚᱝ ᱛᱮᱵᱚᱱ ᱡᱤᱢᱟᱹᱜ ᱢᱟ, ᱡᱮᱢᱚᱱ ᱛᱮᱦᱮᱧ ᱚᱠᱟ ᱠᱟᱛᱷᱟ ᱠᱷᱚᱱ ᱵᱚᱱ ᱜᱟᱞᱢᱟᱨᱟᱣ, ᱚᱱᱟ ᱦᱚᱛᱮ ᱛᱮ ᱟᱵᱚ ᱫᱚ ᱟᱵᱚᱣᱟᱜ ᱡᱤᱭᱚᱱ ᱨᱮ ᱵᱷᱚᱨ ᱵᱚᱱ ᱧᱟᱢ ᱫᱟᱲᱮᱭᱟᱜ᱾ ᱫᱮᱞᱟ ᱠᱷᱟᱴᱚ ᱢᱟᱪᱷᱟ ᱵᱚᱱ ᱠᱚᱭ ᱞᱮᱜᱮ᱾ ᱥᱟᱱᱟᱢ ᱫᱟᱲᱮᱭᱟᱱ ᱡᱤᱣᱤᱫ ᱤᱥᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱟᱹᱛ ᱧᱩᱛᱩᱢ ᱛᱮ᱾ ᱟᱨ ᱟᱞᱮ ᱫᱚ ᱟᱢᱟᱜ ᱠᱟᱛᱷᱟ ᱠᱷᱚᱱ ᱞᱮ ᱟᱸᱡᱚᱢ ᱞᱟᱹᱜᱤᱫᱚᱜ ᱠᱟᱱᱟ ᱯᱨᱚᱵᱷᱩ᱾ ᱟᱞᱮ ᱞᱮ ᱱᱮᱦᱚᱨᱟᱢ ᱠᱟᱱᱟ, ᱟᱞᱮ ᱥᱟᱶᱛᱮ ᱦᱤᱡᱩᱜ ᱢᱮ᱾ ᱟᱢᱨᱮᱱ ᱡᱤᱣ ᱦᱚᱛᱮᱛᱮ ᱟᱹᱭᱩᱨ ᱞᱮᱱ, ᱟᱢᱨᱮᱱ ᱜᱩᱛᱤ ᱞᱟᱲ ᱪᱟᱲᱮ ᱢᱮ ᱯᱨᱚᱵᱷᱩ, ᱡᱮᱢᱚᱱ ᱢᱚᱡᱽ ᱞᱮᱠᱟᱛᱮ ᱟᱢᱟᱜ ᱠᱟᱛᱷᱟ ᱞᱮ ᱟᱸᱡᱚᱢ ᱫᱟᱲᱮᱭᱟᱜ᱾ ᱮ ᱵᱟᱵᱟ, ᱟᱠᱚᱴᱟᱜ ᱠᱷᱚᱱ ᱟᱨ ᱵᱟᱝ ᱜᱟᱱᱚᱜ ᱠᱷᱚᱱ ᱵᱟᱧᱪᱟᱣ ᱠᱟᱭ ᱫᱚᱦᱚ ᱞᱮᱢ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱹᱭᱩᱨ ᱞᱮᱢ᱾ ᱠᱚᱭ ᱠᱮᱫᱟᱞᱮ ᱵᱟᱵᱟ, ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱟᱵᱚ ᱫᱚ ᱪᱟᱞᱟᱣᱮᱱ ᱫᱷᱟᱣ ᱛᱤᱨᱮ ᱤᱥᱥᱚᱨᱟᱜ ᱠᱟᱛᱷᱟ ᱵᱚᱱ ᱟᱸᱡᱚᱢᱮᱫ ᱠᱟᱱ ᱛᱟᱦᱮᱸᱜᱼᱟ᱾ ᱟᱫᱚ ᱯᱟᱹᱦᱤᱞ ᱡᱚᱦᱚᱱᱟᱜ ᱪᱤᱴᱷᱤ ᱠᱷᱚᱱ ᱵᱚᱱ ᱟᱸᱡᱚᱢᱮᱫ ᱠᱟᱱ ᱛᱟᱦᱮᱸᱜᱼᱟ, ᱯᱟᱹᱦᱤᱞ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ ᱯᱩᱱ ᱠᱟᱹᱞᱤ ᱵᱚᱱ ᱯᱟᱲᱦᱟᱣ ᱞᱮᱫᱟ᱾ ᱟᱨ ᱚᱸᱰᱮ ᱠᱷᱚᱱ ᱟᱵᱚ ᱫᱚ ᱡᱤᱭᱚᱱ ᱨᱮᱭᱟᱜ ᱠᱟᱛᱷᱟ, ᱱᱚᱣᱟ ᱵᱚᱦᱚᱜ ᱠᱟᱛᱷᱟ ᱥᱟᱞᱟᱜ ᱟᱵᱚ ᱫᱚᱵᱚᱱ ᱜᱟᱞᱢᱟᱨᱟᱣ ᱠᱟᱱ ᱛᱟᱦᱮᱸᱜᱼᱟ᱾ ᱟᱨ ᱟᱵᱚ ᱫᱚ ᱱᱚᱣᱟ ᱵᱚᱱ ᱟᱸᱡᱚᱢᱮᱫ ᱠᱟᱱ ᱛᱟᱦᱮᱸᱜᱼᱟ ᱡᱮ ᱚᱱᱟ ᱡᱤᱭᱚᱱ ᱨᱮᱭᱟᱜ ᱠᱟᱛᱷᱟ ᱫᱚᱭ ᱡᱤᱥᱩ ᱢᱟᱹᱥᱤ ᱠᱟᱱᱟ᱾ ᱡᱤᱥᱩ ᱢᱟᱹᱥᱤ ᱟᱡ ᱜᱮ ᱡᱤᱭᱚᱱ ᱨᱮᱭᱟᱜ ᱠᱟᱛᱷᱟ ᱠᱟᱱᱟ᱾ ᱟᱨ ᱚᱱᱟ ᱡᱤᱭᱚᱱ ᱨᱮᱭᱟᱜ ᱠᱟᱛᱷᱟ, ᱵᱚᱦᱚᱜ ᱠᱟᱛᱷᱟ ᱠᱷᱚᱱ ᱯᱮᱭᱟ ᱜᱟᱱ ᱠᱟᱛᱷᱟ ᱵᱚᱱ ᱧᱮᱞ ᱞᱮᱫᱟ᱾ ᱯᱟᱹᱦᱤᱞᱟᱜ ᱫᱚᱵᱚᱱ ᱧᱮᱞ ᱞᱮᱫᱟ ᱡᱮ ᱚᱱᱟ ᱡᱤᱭᱚᱱ ᱨᱮᱭᱟᱜ ᱠᱟᱛᱷᱟ ᱫᱚ ᱥᱚᱫᱚᱨ ᱮᱱᱟ᱾ ᱫᱚᱥᱟᱨᱟᱜ ᱫᱚᱵᱚᱱ ᱧᱮᱞ ᱠᱮᱫᱟ ᱡᱮ ᱚᱱᱟ ᱡᱤᱭᱚᱱ ᱨᱮᱭᱟᱜ ᱠᱟᱛᱷᱟ ᱫᱚᱠᱚ ᱟᱴᱠᱟᱨ ᱠᱮᱫᱟ᱾ ᱛᱮᱥᱟᱨᱟᱜ ᱫᱚ ᱱᱚᱣᱟ ᱵᱚᱱ ᱧᱮᱞ ᱠᱮᱫᱟ ᱡᱮ ᱚᱱᱟ ᱡᱤᱭᱚᱱ ᱨᱮᱭᱟᱜ ᱠᱟᱛᱷᱟ ᱫᱚ ᱞᱟᱹᱭ ᱡᱟᱹᱦᱤᱨ ᱮᱱᱟ᱾ ᱛᱮᱦᱮᱧ ᱫᱚ ᱟᱵᱚ ᱚᱱᱟ ᱡᱚᱦᱚᱱᱟᱜ ᱪᱤᱴᱷᱤ ᱠᱷᱚᱱ ᱜᱮᱵᱚᱱ ᱟᱸᱡᱚᱢᱟ᱾ ᱟᱨ ᱯᱟᱹᱦᱤᱞ ᱦᱟᱹᱴᱤᱧ ᱨᱮᱭᱟᱜ 5 ᱠᱟᱹᱞᱤ ᱠᱷᱚᱱ ᱞᱟᱹᱭ ᱠᱟᱛᱮ ᱵᱟᱨ ᱦᱟᱹᱴᱤᱧ ᱨᱮᱭᱟᱜ 6 ᱠᱟᱹᱞᱤ ᱦᱟᱹᱵᱤᱡ ᱟᱵᱚᱣᱟᱜ ᱴᱮᱠᱥᱴ ᱫᱚ ᱛᱟᱦᱮᱱ ᱛᱟᱵᱚᱱᱟ᱾ ᱟᱫᱚ ᱡᱤᱞᱤᱧ ᱜᱮᱭᱟ, ᱟᱨ ᱚᱱᱟ ᱤᱭᱟᱹᱛᱮ ᱵᱟᱵᱚᱱ ᱯᱟᱲᱦᱟᱣᱟ ᱢᱤᱫ ᱫᱚᱢ ᱨᱮ᱾ ᱤᱧ ᱱᱮᱦᱚᱨᱚᱜᱼᱟ, ᱟᱯᱟᱱ ᱟᱹᱯᱤᱱ ᱵᱟᱭᱵᱮᱞ ᱠᱚ ᱟᱯᱮ ᱫᱚ ᱚᱴᱟᱜ ᱛᱟᱵᱚᱱ ᱯᱮ, ᱟᱯᱮ ᱴᱷᱮᱱ ᱫᱚᱦᱚ ᱠᱟᱜ ᱯᱮ, ᱟᱨ ᱛᱤᱨᱮ ᱤᱥᱚᱨᱟᱜ ᱠᱟᱛᱷᱟ ᱵᱚᱱ ᱟᱸᱡᱚᱢ ᱤᱫᱤᱭᱟ, ᱟᱯᱮ ᱫᱚ ᱚᱱᱟ ᱯᱮ ᱧᱮᱞ ᱤᱫᱤ ᱫᱟᱲᱮᱭᱟᱜᱼᱟ᱾ ᱴᱷᱤᱠ ᱜᱮᱭᱟ? ᱟᱫᱚ ᱛᱮᱦᱮᱧ ᱫᱚ ᱟᱵᱚ ᱫᱚ ᱵᱚᱱ ᱟᱸᱡᱚᱢᱟ, ᱛᱮᱦᱮᱧᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱠᱟᱛᱷᱟ ᱟᱨ ᱠᱟᱹᱢᱤ᱾ ᱦᱮᱸ? ᱠᱟᱛᱷᱟ ᱟᱨ ᱠᱟᱹᱢᱤ, ᱦᱤᱱᱫᱤ ᱛᱮᱫᱚ ᱠᱚ ᱢᱮᱛᱟᱜᱼᱟ ᱠᱟᱛᱷᱱᱤ ᱟᱨ ᱠᱟᱨᱱᱤ, ᱥᱮᱭᱤᱝ ᱮᱱᱰ ᱰᱩᱭᱤᱝ᱾ ᱦᱮᱸ, ᱴᱷᱤᱠ ᱜᱮᱭᱟ᱾ ᱟᱫᱚ ᱚᱱᱟ ᱠᱷᱚᱱ ᱟᱵᱚ ᱫᱚᱵᱚᱱ ᱟᱸᱡᱚᱢᱟ, ᱟᱵᱚᱣᱟᱜ ᱠᱟᱛᱷᱟ ᱟᱨ ᱠᱟᱹᱢᱤ ᱫᱚ ᱢᱤᱫ ᱞᱮᱠᱟ ᱦᱩᱭᱩᱜ ᱡᱟᱹᱨᱩᱲ ᱠᱟᱱᱟ᱾ ᱱᱚᱣᱟ ᱫᱚ ᱤᱥᱚᱨ ᱵᱟᱵᱟ ᱟᱡ ᱨᱮᱱ ᱦᱚᱲ ᱠᱚ, ᱢᱮᱛᱟᱜ ᱢᱮ, ᱚᱠᱚᱭ ᱫᱚ ᱵᱤᱥᱣᱟᱹᱥᱤ ᱵᱚᱱ ᱧᱩᱢᱩᱜᱚᱜ ᱠᱟᱱ, ᱟᱵᱚ ᱴᱷᱮᱱ ᱠᱷᱚᱱ ᱱᱚᱣᱟᱭ ᱟᱥᱚᱜ ᱠᱟᱱᱟ᱾ ᱢᱮᱱᱠᱷᱟᱱ ᱟᱹᱰᱤ ᱫᱷᱟᱣ ᱱᱚᱝᱠᱟ ᱫᱚ ᱵᱟᱝ ᱦᱩᱭᱩᱜ ᱠᱟᱱᱟ᱾ ᱟᱵᱚᱣᱟᱜ ᱠᱟᱛᱷᱟ ᱡᱩᱫᱟᱹ ᱜᱮ ᱛᱟᱦᱮᱱ ᱛᱟᱵᱚᱱᱟ ᱟᱨ ᱟᱵᱚᱣᱟᱜ ᱠᱟᱹᱢᱤ ᱡᱩᱫᱟᱹ ᱜᱮ ᱛᱟᱦᱮᱱ ᱛᱟᱵᱚᱱᱟ᱾ ᱟᱵᱚᱣᱟᱜ ᱠᱟᱛᱷᱟ ᱟᱨ ᱟᱵᱚᱣᱟᱜ ᱠᱟᱹᱢᱤ ᱡᱩᱫᱟᱹ ᱦᱩᱭᱩᱜ ᱨᱮᱭᱟᱜ ᱠᱟᱨᱚᱱ ᱫᱚ ᱠᱟᱱᱟ, ᱥᱮᱵᱚᱱ ᱢᱮᱱᱟ ᱟᱥᱚᱞ ᱠᱟᱨᱚᱱ ᱫᱚ ᱠᱟᱱᱟ ᱠᱟᱹᱭ᱾ ᱠᱟᱹᱭ ᱤᱭᱟᱹᱛᱮ ᱟᱵᱚ ᱫᱚᱣᱟᱜ ᱠᱟᱛᱷᱟ ᱡᱩᱫᱟᱹᱜᱼᱟ ᱟᱨ ᱠᱟᱹᱢᱤ ᱡᱩᱫᱟᱹᱜ ᱛᱟᱵᱚᱱᱟ᱾ ᱨᱚᱲᱟᱵᱚᱱ ᱡᱩᱫᱟᱹ ᱜᱮ, ᱠᱟᱹᱢᱤᱭᱟᱵᱚᱱ ᱡᱩᱫᱟᱹ ᱜᱮ᱾ ᱟᱵᱚ ᱚᱠᱟᱴᱟᱜ ᱥᱚᱱᱫᱚᱨᱵᱷ ᱵᱚᱱ ᱦᱟᱛᱟᱣ ᱟᱠᱟᱫ, ᱢᱮᱛᱟᱜ ᱢᱮ ᱯᱟᱹᱦᱤᱞ ᱡᱚᱦᱚᱱᱟᱜ ᱪᱤᱴᱷᱤ, ᱯᱟᱹᱦᱤᱞ ᱦᱟᱹᱴᱤᱧ ᱨᱮᱭᱟᱜ 5 ᱠᱟᱹᱞᱤ ᱠᱷᱚᱱ ᱫᱚᱥᱟᱨ ᱦᱟᱹᱴᱤᱧ ᱨᱮᱭᱟᱜ 6 ᱠᱟᱹᱞᱤ ᱨᱮ, ᱚᱸᱰᱮ ᱡᱚᱦᱚᱱ ᱫᱚ ᱱᱚᱣᱟ ᱠᱟᱹᱭ ᱵᱟᱵᱚᱫ ᱛᱮ ᱵᱮᱥᱛᱮ ᱨᱚᱲᱮᱫ ᱠᱟᱱᱟ᱾ ᱢᱮᱛᱟᱜ ᱢᱮ ᱟᱨᱮ ᱫᱚᱢ ᱜᱟᱱ, ᱱᱚ ᱫᱚᱢ ᱜᱟᱱ ᱱᱚᱣᱟ ᱠᱟᱹᱭ, ᱚᱱᱟ ᱚᱠᱟᱴᱟᱜ ᱥᱚᱵᱫᱚ ᱠᱟᱱ, ᱚᱱᱟᱭ ᱚᱸᱰᱮ ᱩᱱᱤ ᱫᱚᱭ ᱨᱚᱲᱮᱫ ᱠᱟᱱᱟ᱾ ᱟᱨ ᱩᱱᱤ ᱫᱚ ᱱᱚᱣᱟ ᱢᱟᱨᱥᱟᱞ ᱟᱨ ᱧᱩᱛ ᱨᱮ ᱢᱤᱫᱴᱮᱱ ᱵᱷᱮᱜᱟᱨ ᱮ ᱥᱚᱫᱚᱨᱮᱫ ᱠᱟᱱᱟ᱾ ᱢᱟᱨᱥᱟᱞ ᱟᱨ ᱧᱩᱛ ᱨᱮᱭᱟᱜ ᱵᱤᱥᱚᱭ ᱛᱮ ᱱᱚᱣᱟ ᱚᱠᱟᱴᱟᱜ ᱫᱚ ᱠᱟᱛᱷᱟ ᱟᱨ ᱠᱟᱹᱢᱤ ᱠᱟᱱ, ᱚᱱᱟ ᱵᱤᱥᱚᱭ ᱮ ᱥᱯᱚᱥᱴᱮᱫ ᱠᱟᱱᱟ᱾ ᱤᱥᱥᱚᱨ ᱫᱚᱭ ᱢᱟᱨᱥᱟᱞ ᱠᱟᱱᱟ ᱟᱨ ᱠᱟᱹᱭ ᱫᱚᱭ ᱧᱩᱛ ᱠᱟᱱᱟ, ᱥᱮ ᱵᱚᱱ ᱢᱮᱱᱟ ᱧᱩᱛ ᱫᱚ ᱠᱟᱹᱭ ᱠᱟᱱᱟ᱾ ᱦᱮᱸ? ᱛᱚᱵᱮ ᱱᱚᱰᱮ ᱡᱚᱦᱚᱱ ᱫᱚ ᱱᱚᱣᱟᱭ ᱢᱮᱱᱮᱫ ᱠᱟᱱᱟ ᱡᱮ ᱟᱵᱚ ᱚᱠᱟ ᱵᱚᱱ ᱨᱚᱲ, ᱚᱱᱠᱟ ᱜᱮ ᱟᱵᱚᱣᱟᱜ ᱡᱤᱭᱚᱱ ᱦᱚᱸ ᱦᱩᱭᱩᱜ ᱡᱟᱹᱨᱩᱲ ᱠᱟᱱᱟ᱾ ᱢᱮᱛᱟᱜ ᱢᱮ, ᱟᱵᱚᱣᱟᱜ ᱠᱟᱹᱢᱤ ᱦᱚᱸ ᱦᱩᱭᱩᱜ ᱡᱟᱹᱨᱩᱲ ᱠᱟᱱᱟ᱾ ᱱᱚᱰᱮ ᱯᱟᱸᱪ ᱫᱚᱢ ᱜᱟᱱ, ᱢᱮᱛᱟᱜ ᱢᱮ, ᱢᱚᱬᱮ ᱫᱚᱢ ᱜᱟᱱ ᱩᱱᱤ ᱫᱚ ᱱᱚᱣᱟᱭ ᱢᱮᱱᱮᱫ ᱠᱟᱱᱟ, ᱡᱩᱫᱤ ᱵᱚᱱ ᱢᱮᱱ, ᱦᱮᱸ, ᱥᱮ ᱡᱟᱦᱟᱸᱭᱮ ᱢᱮᱱ ᱡᱮ ᱤᱧ ᱫᱚ ᱤᱥᱥᱚᱨᱤᱧ ᱵᱟᱰᱟᱭ ᱠᱟᱫᱮᱭᱟ ᱥᱮ ᱩᱱᱤ ᱛᱩᱞᱩᱡ ᱦᱮᱞᱢᱮᱫ ᱢᱮᱱᱟᱜ ᱛᱤᱧᱟᱹ, ᱚᱱᱠᱟᱱᱟᱜ᱾ ᱛᱚᱵᱮ ᱢᱚᱬᱮ ᱫᱚᱢ ᱜᱟᱱ ᱚᱱᱟ ᱥᱚᱵᱫᱚᱭ ᱞᱟᱲ ᱪᱟᱲᱮᱫ ᱠᱟᱱᱟ᱾ ᱟᱵᱚ ᱫᱚ ᱛᱩᱨᱩᱭ ᱠᱟᱹᱞᱤ ᱨᱮᱵᱚᱱ ᱧᱮᱞ ᱫᱟᱲᱮᱭᱟᱜᱼᱟ, ᱯᱟᱹᱦᱤᱞ ᱦᱟᱹᱴᱤᱧ ᱨᱮᱭᱟᱜ 6 ᱠᱟᱹᱞᱤ, 8 ᱠᱟᱹᱞᱤ, 10 ᱠᱟᱹᱞᱤ, ᱟᱨ ᱫᱚᱥᱟᱨ ᱦᱟᱹᱴᱤᱧ ᱨᱮᱭᱟᱜ 4ᱟᱜ ᱠᱟᱹᱞᱤ ᱟᱨ 6ᱟᱜ ᱠᱟᱹᱞᱤ ᱨᱮ, ᱚᱸᱰᱮ ᱟᱵᱚ ᱫᱚ ᱚᱱᱟ ᱡᱤᱭᱚᱱ ᱵᱚᱱ ᱧᱮᱞᱮᱫ ᱠᱟᱱᱟ᱾ ᱟᱫᱚ ᱱᱚᱣᱟ ᱛᱮ ᱱᱚᱣᱟ ᱫᱚ ᱵᱩᱡᱷᱟᱹᱜ ᱠᱟᱱᱟ ᱡᱮ ᱟᱵᱚᱣᱟᱜ ᱚᱠᱟᱴᱟᱜ ᱠᱷᱨᱤᱥᱴᱟᱱ ᱡᱤᱭᱚᱱ ᱠᱟᱱ, ᱱᱚᱣᱟ ᱫᱚ ᱮᱠᱮᱱ ᱜᱟᱞᱢᱟᱨᱟᱣ ᱛᱮᱫᱚ ᱚᱦᱚ ᱦᱩᱭ ᱞᱮᱱᱟ᱾ ᱢᱮᱛᱟᱜ ᱢᱮ, ᱠᱷᱨᱤᱥᱴᱟᱱ ᱡᱤᱭᱚᱱ ᱫᱚ ᱠᱟᱛᱷᱟ ᱥᱮ ᱨᱚᱲ ᱠᱷᱚᱱ ᱵᱟᱹᱲᱛᱤ ᱦᱩᱭᱩᱜ ᱡᱟᱹᱨᱩᱲ ᱠᱟᱱᱟ᱾ ᱚᱱᱟ ᱠᱷᱚᱱ ᱦᱚᱸ ᱵᱟᱹᱲᱛᱤ ᱚᱱᱟ ᱨᱮᱭᱟᱜ ᱟᱸᱥ ᱫᱚ ᱢᱮᱱᱟᱜᱼᱟ᱾ ᱢᱮᱛᱟᱜ ᱢᱮ, ᱟᱵᱚ ᱚᱠᱟ ᱵᱚᱱ ᱵᱤᱥᱣᱟᱹᱥᱚᱜ ᱠᱟᱱ, ᱚᱱᱟ ᱞᱮᱠᱟ ᱡᱤᱣᱮᱫᱚᱜ ᱦᱚᱸ ᱡᱟᱹᱨᱩᱲ ᱠᱟᱱᱟ, ᱚᱱᱟ ᱞᱮᱠᱟ ᱪᱟᱞᱟᱜ ᱦᱚᱸ ᱡᱟᱹᱨᱩᱲ ᱠᱟᱱᱟ᱾ ᱡᱩᱫᱤ ᱟᱵᱚ ᱫᱚ ᱤᱥᱥᱚᱨ ᱛᱩᱞᱩᱡ ᱵᱚᱱ ᱦᱮᱞᱢᱮᱞᱚᱜ ᱠᱟᱱ ᱠᱷᱟᱱ, ᱢᱮᱛᱟᱜ ᱢᱮ, ᱡᱩᱫᱤ ᱢᱟᱨᱥᱟᱞ ᱨᱮᱵᱚᱱ ᱛᱟᱲᱟᱢᱮᱫ ᱠᱟᱱ ᱠᱷᱟᱱ, ᱛᱚᱵᱮ ᱮᱸᱰᱮᱠᱷᱟᱱ ᱟᱵᱚᱣᱟᱜ ᱡᱤᱭᱚᱱ ᱫᱚ ᱟᱵᱚᱣᱟᱜ ᱞᱩᱴᱤ ᱛᱮ ᱥᱮ ᱟᱵᱚᱣᱟᱜ ᱢᱚᱪᱟ ᱛᱮ ᱚᱠᱟᱴᱟᱜ ᱠᱟᱛᱷᱟ ᱵᱚᱱ ᱨᱚᱲᱟ, ᱚᱱᱟ ᱛᱩᱞᱩᱡ ᱯᱟᱱᱛᱤᱜᱼᱟ᱾ ᱢᱮᱱᱠᱷᱟᱱ ᱡᱩᱫᱤ ᱟᱵᱚ ᱫᱚ ᱠᱟᱹᱭ ᱨᱮ ᱡᱤᱭᱚᱱ ᱵᱚᱱ ᱠᱷᱮᱢᱟᱣᱮᱫ ᱠᱟᱱ ᱠᱷᱟᱱ, ᱧᱩᱛ ᱨᱮ ᱵᱚᱱ ᱛᱟᱲᱟᱢᱮᱫ ᱠᱟᱱ ᱠᱷᱟᱱ, ᱛᱚᱵᱮ ᱟᱵᱚᱣᱟᱜ ᱢᱚᱪᱟ ᱨᱮᱭᱟᱜ ᱠᱟᱛᱷᱟ ᱡᱩᱫᱟᱹᱜᱼᱟ ᱟᱨ ᱟᱵᱚᱣᱟᱜ ᱛᱟᱲᱟᱢ ᱥᱮ ᱟᱵᱚᱣᱟᱜ ᱠᱟᱹᱢᱤ ᱡᱩᱫᱟᱹᱜᱼᱟ ᱟᱨ ᱟᱵᱚ ᱫᱚ ᱯᱷᱟᱹᱥᱭᱟᱹᱨᱟ ᱵᱚᱱ ᱦᱩᱭᱩᱜᱼᱟ᱾ ᱦᱮᱸ, ᱟᱫᱚ ᱚᱱᱟ ᱛᱮᱜᱮ ᱠᱟᱛᱷᱟ ᱟᱨ ᱠᱟᱹᱢᱤ ᱢᱤᱫ ᱞᱮᱠᱟ ᱦᱩᱭᱩᱜ ᱡᱟᱹᱨᱩᱲ ᱠᱟᱱᱟ, ᱚᱱᱟ ᱫᱚ ᱯᱟᱱᱛᱮ ᱡᱟᱹᱨᱩᱲ ᱠᱟᱱᱟ᱾ ᱱᱟᱣᱟ ᱱᱤᱭᱚᱢ ᱨᱮ ᱵᱤᱥᱣᱟᱹᱥᱤᱭᱟᱜ ᱡᱤᱵᱚᱱ ᱥᱮ ᱠᱷᱨᱤᱥᱴᱟᱱ ᱡᱤᱭᱚᱱ ᱫᱚ ᱪᱟᱞᱟᱜ, ᱦᱤᱱᱫᱤ ᱛᱮᱠᱚ ᱢᱮᱱᱟ ᱪᱚᱞᱱᱟ ᱠᱟᱦᱛᱟ ᱦᱟᱭ᱾ ᱵᱤᱥᱣᱟᱹᱥᱤ ᱡᱤᱭᱚᱱ ᱫᱚ ᱢᱤᱫᱴᱮᱱ ᱛᱟᱲᱟᱢ ᱠᱟᱱᱟ᱾ ᱟᱨ ᱱᱚᱣᱟ ᱫᱚ ᱡᱤᱥᱩ ᱢᱟᱹᱥᱤ ᱨᱮ ᱵᱤᱥᱣᱟᱹᱥᱚᱜ ᱠᱷᱚᱱ ᱮᱦᱚᱵᱚᱜ ᱠᱟᱱᱟ᱾ ᱟᱨ ᱛᱤᱨᱮ ᱟᱵᱚ ᱫᱚ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱵᱚᱱ ᱟᱸᱜᱚᱪ ᱤᱫᱤ ᱠᱟᱱᱟ, ᱩᱱ ᱠᱷᱚᱱ ᱱᱚᱣᱟ ᱠᱷᱨᱤᱥᱴᱟᱱ ᱡᱤᱭᱚᱱ ᱫᱚ ᱮᱦᱚᱵᱚᱜ ᱠᱟᱱᱟ᱾ ᱢᱮᱱᱠᱷᱟᱱ ᱮᱠᱮᱱ ᱵᱟᱧᱪᱟᱣ ᱧᱟᱢ ᱫᱚ ᱢᱩᱪᱟᱹᱫ ᱫᱚ ᱵᱟᱝ ᱠᱟᱱᱟ, ᱵᱤᱪᱠᱚᱢ ᱱᱚᱣᱟ ᱫᱚ ᱮᱠᱮᱱ ᱮᱦᱚᱵ ᱠᱟᱱᱟ᱾ ᱛᱤᱨᱮ ᱢᱤᱫᱴᱮᱱ ᱦᱚᱲ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱟᱸᱜᱚᱪ ᱤᱫᱤ ᱠᱟᱱᱟ, ᱛᱚᱵᱮ ᱩᱱᱤ ᱫᱚ ᱠᱷᱨᱤᱥᱴᱟᱱ ᱡᱤᱭᱚᱱ ᱨᱮ ᱛᱟᱲᱟᱢᱮ ᱮᱦᱚᱵᱮᱫ ᱠᱟᱱᱟ᱾ ᱢᱮᱛᱟᱜ ᱢᱮ, ᱩᱱᱤ ᱫᱚᱭ ᱵᱟᱧᱪᱟᱣᱮ ᱧᱟᱢ ᱠᱮᱫᱟ ᱟᱨ ᱚᱱᱟᱨᱮ ᱩᱱᱤ ᱫᱚ ᱛᱟᱲᱟᱢᱮ ᱮᱦᱚᱵ ᱠᱟᱱᱟ᱾ ᱟᱫᱚ ᱱᱚᱣᱟ ᱫᱚ ᱢᱩᱪᱟᱹᱫ ᱫᱚ ᱵᱟᱝ ᱠᱟᱱᱟ, ᱱᱚᱣᱟ ᱫᱚ ᱮᱠᱮᱱ ᱮᱦᱚᱵ ᱠᱟᱱᱟ᱾ ᱟᱨ ᱩᱱᱤ ᱫᱚ ᱛᱟᱲᱟᱢ ᱤᱫᱤ ᱦᱩᱭᱩᱜ ᱛᱟᱭᱟ, ᱪᱟᱞᱟᱣ ᱤᱫᱤ ᱦᱩᱭᱩᱜ ᱛᱟᱭᱟ᱾ ᱟᱫᱚ ᱛᱟᱲᱟᱢ ᱨᱮ ᱥᱮ ᱪᱚᱞᱱᱮ ᱢᱮ ᱯᱨᱚᱜᱚᱛᱤ ᱥᱟᱢᱤᱞ ᱦᱮ, ᱱᱚᱣᱟ ᱫᱚ ᱞᱟᱦᱟᱜ, ᱚᱱᱟ ᱨᱮᱫᱚ ᱥᱮᱞᱮᱫ ᱢᱮᱱᱟᱜᱼᱟ᱾ ᱢᱤᱫᱴᱮᱱ ᱠᱷᱨᱤᱥᱴᱟᱱ, ᱢᱤᱫᱴᱮᱱ ᱵᱤᱥᱣᱟᱹᱥᱤ ᱴᱷᱮᱱ ᱫᱚ ᱱᱚᱣᱟ ᱟᱥ ᱢᱮᱱᱟᱜᱼᱟ᱾ ᱤᱥᱥᱚᱨ ᱵᱟᱵᱟᱭ ᱟᱥᱚᱜ ᱠᱟᱱᱟ ᱡᱮ ᱩᱱᱤ ᱫᱚ ᱫᱤᱱᱟᱹᱢ ᱦᱤᱞᱳᱜ ᱩᱱᱤ ᱫᱚ ᱵᱤᱥᱣᱟᱹᱥ ᱨᱮ ᱛᱟᱲᱟᱢ ᱞᱟᱦᱟᱜᱼᱟ᱾ ᱡᱮᱞᱮᱠᱟ ᱢᱤᱫᱴᱮᱱ ᱜᱤᱫᱽᱨᱟᱹ ᱫᱚ ᱫᱤᱱᱟᱹᱢ ᱦᱤᱞᱳᱜ ᱛᱷᱚᱲᱟ ᱛᱷᱚᱲᱟ ᱛᱮ ᱛᱟᱲᱟᱢᱮᱫ ᱠᱟᱱᱟ, ᱟᱨ ᱩᱱᱤ ᱫᱚ ᱚᱱᱟ ᱛᱟᱲᱟᱢ ᱪᱮᱫ ᱨᱮ ᱟᱭᱢᱟ ᱢᱩᱥᱠᱤᱞᱟᱜ ᱦᱚᱸ ᱥᱟᱦᱟᱣ ᱦᱩᱭᱩᱜ ᱛᱟᱭᱟ᱾ ᱛᱟᱠᱨᱮ ᱧᱩᱨᱩᱜᱼᱟ, ᱛᱟᱠᱨᱮ ᱵᱷᱤᱸᱫᱟᱹᱲᱚᱜᱼᱟ, ᱢᱮᱱᱠᱷᱟᱱ ᱮᱱᱦᱚᱸ ᱩᱱᱤ ᱫᱚ ᱛᱟᱲᱟᱢ ᱵᱟᱭ ᱵᱟᱹᱜᱤᱭᱟ᱾ ᱚᱱᱠᱟᱜᱮ ᱢᱤᱫᱴᱮᱱ ᱵᱤᱥᱣᱟᱹᱥᱤᱭᱟᱜ ᱡᱤᱭᱚᱱ ᱨᱮᱦᱚᱸ ᱢᱟᱨᱥᱟᱞ ᱨᱮ ᱛᱟᱲᱟᱢ ᱟᱵᱚ ᱫᱚ ᱪᱮᱫ ᱡᱟᱹᱨᱩᱲ ᱠᱟᱱ ᱛᱟᱵᱚᱱᱟ᱾ ᱟᱨ ᱢᱟᱨᱥᱟᱞ ᱨᱮ ᱱᱚᱣᱟ ᱛᱟᱲᱟᱢ ᱨᱮ ᱟᱭᱢᱟ ᱞᱮᱠᱟᱱ ᱢᱩᱥᱠᱤᱞᱟᱜ ᱦᱮᱡ ᱫᱟᱲᱮᱭᱟᱜᱼᱟ᱾ ᱟᱨ ᱚᱱᱟ ᱢᱩᱥᱠᱤᱞᱟᱜ, ᱢᱟᱨᱟᱝ ᱢᱩᱥᱠᱤᱞᱟᱜ ᱫᱚ ᱠᱟᱱᱟ ᱠᱟᱹᱭ᱾ ᱟᱵᱚᱣᱟᱜ ᱡᱤᱭᱚᱱ ᱨᱮ ᱠᱟᱹᱭ ᱦᱮᱡ ᱫᱟᱲᱮᱭᱟᱜᱼᱟ᱾ ᱠᱟᱹᱭ ᱫᱚ ᱟᱵᱚᱭ ᱟᱹᱰᱤᱡ ᱫᱟᱲᱮᱭᱟᱵᱚᱱᱟ᱾ ᱟᱫᱚ ᱵᱚᱱ ᱢᱮᱱᱟ, ᱠᱟᱹᱭ ᱫᱚ ᱪᱮᱫ ᱠᱟᱱᱟ? ᱵᱟᱭᱵᱮᱞ ᱨᱮ ᱥᱮ ᱵᱚᱱ ᱢᱮᱱᱟ ᱫᱷᱚᱨᱚᱢ ᱥᱟᱥᱛᱨᱚ ᱨᱮ ᱠᱟᱹᱭ ᱵᱟᱵᱚᱫ ᱛᱮ ᱨᱮᱭᱟᱜ ᱯᱚᱨᱤᱵᱷᱟᱥᱟ ᱫᱚ ᱟᱭᱢᱟ ᱩᱛᱟᱹᱨ ᱢᱮᱱᱟᱜᱼᱟ᱾ ᱡᱮᱞᱮᱠᱟ ᱵᱮᱦᱩᱠᱩᱢ ᱵᱟᱛᱟᱣ ᱠᱟᱹᱭ ᱠᱟᱱᱟ, ᱤᱥᱥᱚᱨ ᱵᱤᱨᱩᱫᱽ ᱨᱮ ᱠᱟᱹᱢᱤ ᱫᱚ ᱠᱟᱹᱭ ᱠᱟᱱᱟ, ᱦᱮᱸ? ᱟᱨ ᱦᱩᱠᱩᱢ ᱵᱮᱵᱟᱛᱟᱣ, ᱟᱹᱱ ᱨᱟᱹᱯᱩᱫ, ᱱᱚᱣᱟ ᱠᱚᱫᱚ ᱪᱮᱫ ᱠᱟᱱᱟ? ᱠᱟᱹᱭ ᱠᱟᱱᱟ᱾ ᱵᱮᱫᱷᱚᱨᱚᱢ ᱠᱟᱹᱢᱤ ᱠᱚ ᱫᱚ ᱠᱟᱹᱭ ᱠᱟᱱᱟ᱾ ᱟᱨ ᱤᱥᱥᱚᱨᱟᱜ ᱟᱹᱱ ᱨᱮ ᱜᱚᱵᱚᱞᱚᱜ ᱵᱟᱝ ᱥᱟᱱᱟ, ᱱᱚᱣᱟ ᱠᱚ ᱡᱚᱛᱚ ᱫᱚ ᱪᱮᱫ ᱠᱟᱱᱟ? ᱠᱟᱹᱭ ᱠᱟᱱᱟ᱾ ᱟᱯᱱᱟᱨᱟᱜ ᱥᱟᱱᱟ ᱞᱮᱠᱟ ᱡᱤᱣᱮᱫᱚᱜ, ᱟᱯᱱᱟᱨ ᱮᱥᱠᱟᱨ ᱡᱤᱣᱤᱫᱚᱜ ᱨᱮᱭᱟᱜ ᱜᱚᱴᱟ, ᱟᱯᱱᱟᱨ ᱢᱚᱛᱚ ᱤᱥᱚᱨ ᱠᱷᱚᱱ ᱥᱟᱺᱜᱤᱧ ᱨᱮ ᱡᱤᱣᱤᱫᱚᱜ, ᱱᱚᱣᱟ ᱠᱚ ᱡᱚᱛᱚ ᱫᱚ ᱪᱮᱫ ᱠᱟᱱᱟ? ᱠᱟᱹᱭ ᱠᱟᱱᱟ᱾ ᱟᱨ ᱢᱤᱫᱴᱮᱱ ᱦᱚᱲ ᱚᱠᱚᱭ ᱟᱡ ᱢᱚᱛᱚ ᱡᱤᱣᱤᱫᱚᱜ ᱞᱟᱹᱜᱤᱫ ᱮ ᱵᱟᱪᱷᱟᱣ, ᱢᱮᱛᱟᱜ ᱢᱮ ᱤᱥᱚᱨᱟᱜ ᱟᱹᱱ ᱠᱷᱚᱱ ᱵᱟᱦᱨᱮ, ᱤᱥᱚᱨᱟᱜ ᱱᱤᱭᱚᱢ ᱠᱷᱚᱱ ᱵᱟᱦᱨᱮ ᱛᱟᱲᱟᱢ ᱨᱮᱭᱟᱜ ᱩᱱᱤ ᱫᱚᱭ ᱜᱚᱴᱟᱭᱮᱫ ᱠᱟᱱ, ᱩᱱᱤ ᱫᱚ ᱤᱥᱚᱨ ᱛᱩᱞᱩᱡ ᱵᱟᱭ ᱛᱟᱲᱟᱢ ᱫᱟᱲᱮᱭᱟᱜᱼᱟ, ᱤᱥᱚᱨ ᱛᱩᱞᱩᱡ ᱵᱟᱭ ᱦᱮᱞ ᱢᱮᱞ ᱫᱟᱲᱮᱭᱟᱜᱼᱟ᱾ ᱪᱮᱫᱟᱜ ᱡᱮ ᱩᱱᱤ ᱫᱚ ᱟᱭᱟᱜ ᱥᱟᱱᱟ ᱞᱮᱠᱟᱭ ᱡᱤᱣᱤᱫᱚᱜᱼᱟ᱾ ᱟᱢᱚᱥᱟᱜ ᱯᱩᱛᱷᱤ ᱨᱮ ᱟᱹᱰᱤ ᱯᱩᱥᱴᱟᱹᱣ ᱛᱮ ᱢᱮᱱᱫᱟ ᱡᱮ ᱡᱩᱫᱤ ᱵᱟᱨ ᱦᱚᱲ ᱢᱤᱫ ᱞᱮᱠᱟ ᱥᱮᱵᱚᱱ ᱢᱮᱱᱟ ᱢᱤᱫ ᱠᱟᱛᱷᱟ ᱨᱮ ᱥᱚᱞᱦᱚ ᱵᱟᱝᱠᱤᱱ ᱦᱩᱭ ᱞᱮᱱᱠᱷᱟᱱ, ᱥᱟᱱᱛᱟᱲᱤ ᱛᱮ ᱚᱱᱟ ᱥᱚᱵᱫᱚ ᱵᱟᱹᱧ ᱚᱞ ᱠᱟᱜ ᱛᱟᱵᱚᱱᱟ, ᱢᱮᱱᱠᱷᱟᱱ ᱦᱤᱱᱫᱤ ᱛᱮᱫᱚ ᱱᱚᱝᱠᱟᱭ ᱢᱮᱱᱫᱟ, "यदि दो मनुष्य परस्पर सहमत न हो, तो क्या वे एक संग चल सकेंगे?" ᱟᱢᱚᱥ 3 ᱦᱟᱹᱴᱤᱧ ᱨᱮᱭᱟᱜ 3 ᱠᱟᱹᱞᱤ ᱨᱮ ᱢᱮᱱᱫᱟᱭ, ᱵᱟᱨ ᱦᱚᱲ ᱡᱩᱫᱤ ᱵᱟᱠᱤᱱ ᱥᱚᱞᱦᱚᱜ, ᱢᱤᱫᱴᱮᱱ ᱠᱟᱛᱷᱟ ᱨᱮ ᱮᱠᱢᱚᱛ ᱵᱟᱠᱤᱱ ᱦᱩᱭ ᱞᱮᱱᱠᱷᱟᱱ ᱵᱟᱠᱤᱱ ᱪᱟᱞᱟᱣ ᱫᱟᱲᱮᱭᱟᱜᱼᱟ᱾ ᱚᱱᱠᱟ ᱞᱮᱠᱟᱜᱮ ᱢᱟᱨᱥᱟᱞ ᱨᱮ ᱛᱟᱲᱟᱢ, ᱥᱮᱵᱚᱱ ᱢᱮᱱᱟ ᱤᱥᱚᱨ ᱥᱚᱸᱜᱮ ᱛᱮ ᱛᱟᱲᱟᱢ ᱫᱚ ᱩᱱᱤ ᱛᱩᱞᱩᱡ, ᱩᱱᱤᱭᱟᱜ ᱠᱟᱛᱷᱟ, ᱩᱱᱤᱭᱟᱜ ᱦᱩᱫᱤᱥ, ᱤᱥᱚᱨᱟᱜ ᱦᱩᱫᱤᱥ ᱟᱨ ᱟᱵᱚᱣᱟᱜ ᱦᱩᱫᱤᱥ ᱯᱟᱱᱛᱮᱜ ᱡᱟᱹᱨᱩᱲ ᱠᱟᱱᱟ, ᱢᱤᱫᱩᱜ ᱡᱟᱹᱨᱩᱲ ᱠᱟᱱᱟ᱾ ᱛᱚᱵᱮ ᱜᱮ ᱟᱵᱚ ᱫᱚ ᱤᱥᱚᱨ ᱥᱟᱞᱟᱜ ᱵᱚᱱ ᱪᱤᱠᱟ ᱫᱟᱲᱮᱭᱟᱜᱼᱟ ᱵᱚᱱ, ᱛᱟᱲᱟᱢ ᱫᱟᱲᱮᱭᱟᱜᱼᱟ ᱵᱚᱱ᱾ ᱟᱨ ᱠᱟᱹᱭ ᱫᱚ ᱤᱥᱚᱨ ᱥᱟᱶᱛᱮ ᱵᱟᱭ ᱛᱟᱲᱟᱢ ᱦᱚᱪᱚ ᱵᱚᱱᱟ᱾ ᱠᱟᱹᱭ ᱫᱚ ᱤᱥᱚᱨ ᱵᱤᱨᱩᱫᱽ ᱨᱮ ᱪᱟᱞᱟᱜ ᱞᱟᱹᱜᱤᱫ ᱮ ᱪᱤᱠᱟᱹᱭᱮᱫ ᱵᱚᱱᱟ? ᱩᱥᱠᱩᱨᱮᱫ ᱵᱚᱱᱟ, ᱩᱥᱠᱩᱨ ᱵᱚᱱᱟ᱾ ᱢᱮᱱᱠᱷᱟᱱ ᱡᱩᱫᱤ ᱟᱵᱚ ᱫᱚ ᱫᱷᱚᱨᱚᱢ ᱡᱤᱭᱚᱱ ᱨᱮ ᱦᱟᱨᱟ ᱵᱩᱨᱩᱜ ᱵᱚᱱ ᱢᱮᱱᱮᱫ ᱠᱟᱱ ᱠᱷᱟᱱ, ᱫᱷᱚᱨᱚᱢ ᱡᱤᱭᱚᱱ ᱨᱮ ᱡᱚ ᱵᱟᱦᱟᱜ ᱵᱚᱱ ᱢᱮᱱᱮᱫ ᱠᱟᱱ ᱠᱷᱟᱱ, ᱟᱵᱚ ᱫᱚ ᱚᱱᱟ ᱠᱟᱹᱭ ᱛᱤᱸᱜᱩ ᱫᱟᱨᱟᱢ ᱡᱟᱹᱨᱩᱲᱟ᱾ ᱦᱤᱱᱫᱤ ᱛᱮᱵᱚᱱ ᱢᱮᱱ ᱞᱮᱠᱷᱟᱱ, "पाप से निपटना जानना होगा।" हमें उस पाप से जो हमें परमेश्वर से, ᱤᱥᱚᱨ ᱥᱚᱸᱜᱮ ᱛᱮ ᱛᱟᱲᱟᱢ ᱨᱮ, ᱤᱥᱚᱨ ᱥᱚᱸᱜᱮ ᱦᱮᱞᱢᱮᱞᱚᱜ ᱨᱮ ᱨᱚᱠᱟᱣᱮᱫ ᱵᱚᱱ, ᱟᱵᱚ ᱫᱚ ᱚᱱᱟ ᱠᱟᱹᱭ ᱛᱤᱸᱜᱩ ᱫᱟᱨᱟᱢ ᱥᱮ ᱚᱱᱟ ᱥᱟᱞᱟᱜ ᱱᱤᱯᱚᱴᱱᱟ, ᱚᱱᱟ ᱱᱤᱯᱴᱟᱹᱵ ᱡᱟᱹᱨᱩᱲ ᱜᱮᱛᱟ ᱵᱚᱱᱟ᱾ ᱱᱚᱣᱟ ᱚᱠᱟᱴᱟᱜ ᱟᱵᱚ ᱥᱚᱱᱫᱚᱨᱵᱷ ᱵᱚᱱ ᱦᱟᱛᱟᱣ ᱟᱠᱟᱫ, ᱯᱟᱹᱦᱤᱞ ᱡᱚᱦᱚᱱᱟᱜ ᱪᱤᱴᱷᱤ, ᱯᱟᱹᱦᱤᱞ ᱦᱟᱹᱴᱤᱧ ᱨᱮᱭᱟᱜ 5 ᱠᱟᱹᱞᱤ ᱠᱷᱚᱱ ᱫᱚᱥᱟᱨ ᱦᱟᱹᱴᱤᱧ ᱨᱮᱭᱟᱜ 6 ᱠᱟᱹᱞᱤ ᱦᱟᱹᱵᱤᱡ, ᱚᱸᱰᱮ ᱡᱚᱦᱚᱱ ᱫᱚ ᱱᱚᱰᱮᱭ ᱞᱟᱹᱭ ᱵᱚᱱ ᱠᱟᱱᱟ ᱡᱮ ᱢᱤᱫ ᱵᱤᱥᱣᱟᱥᱤ ᱠᱚ ᱱᱚᱣᱟ ᱠᱟᱹᱭ ᱫᱚ ᱪᱮᱫ ᱞᱮᱠᱟ ᱠᱚ ᱚᱱᱟ ᱛᱩᱞᱩᱡ ᱠᱚ ᱱᱤᱯᱴᱟᱜᱼᱟ᱾ ᱦᱤᱱᱫᱤ ᱥᱚᱵᱫ ᱠᱟᱱᱟ ᱱᱤᱯᱚᱴᱱᱟ, ᱥᱟᱱᱛᱷᱟᱞᱤ ᱛᱮ ᱥᱚᱴᱷᱤᱠ ᱥᱚᱵᱫ ᱵᱟᱹᱧ ᱧᱟᱢᱮᱫ ᱛᱟᱵᱚᱱᱟ᱾ ᱢᱮᱱᱠᱷᱟᱱ ᱚᱱᱟ ᱠᱟᱹᱭ ᱪᱮᱫ ᱞᱮᱠᱟ ᱵᱚᱱ ᱛᱤᱸᱜᱩ ᱫᱟᱨᱟᱢ ᱠᱮᱭᱟ ᱥᱮ ᱚᱱᱟ ᱪᱮᱫ ᱞᱮᱠᱟ ᱵᱚᱱ ᱱᱤᱯᱴᱟᱹᱣ ᱫᱟᱲᱮ ᱠᱚᱜᱼᱟ, ᱚᱱᱟ ᱨᱮᱭᱟᱜ ᱠᱚᱢ ᱥᱮ ᱠᱚᱢ ᱯᱮ ᱛᱟᱹᱨᱤᱠᱟ ᱠᱚ ᱟᱯᱱᱟᱣᱟ᱾ ᱚᱠᱚᱭ ᱫᱚ ᱠᱷᱨᱤᱥᱴᱟᱱ ᱦᱚᱲ ᱠᱟᱱ ᱠᱚ, ᱩᱱᱠᱩ ᱠᱟᱹᱭ ᱛᱩᱞᱩᱡ ᱱᱤᱯᱴᱟᱹᱣ ᱨᱮ ᱯᱮ ᱞᱮᱠᱟᱱ ᱛᱟᱹᱨᱤᱠᱟ ᱠᱚ ᱟᱯᱱᱟᱣᱟ᱾ ᱟᱨ ᱯᱟᱹᱦᱤᱞᱟᱜ ᱛᱟᱹᱨᱤᱠᱟ ᱫᱚ ᱪᱮᱫ ᱠᱟᱱᱟ? ᱯᱟᱹᱦᱤᱞᱟᱜ ᱛᱟᱹᱨᱤᱠᱟ ᱫᱚ 5ᱭᱟᱜ ᱠᱟᱹᱞᱤ ᱨᱮ ᱢᱮᱱᱫᱟ, ᱥᱮᱵᱚᱱ ᱢᱮᱱ ᱠᱷᱟᱱ ᱚᱸᱰᱮ ᱞᱟᱛᱟᱨ ᱥᱮᱫ ᱵᱚᱱ ᱧᱮᱞ ᱤᱫᱤᱭᱟ ᱱᱟᱦᱟᱜ᱾ ᱯᱟᱹᱦᱤᱞᱟᱜ ᱛᱟᱹᱨᱤᱠᱟ ᱫᱚ ᱠᱟᱱᱟ ᱡᱮ ᱟᱵᱚ ᱫᱚ ᱟᱵᱚᱣᱟᱜ ᱠᱟᱹᱭ ᱠᱚᱵᱚᱱ ᱩᱠᱩ ᱫᱟᱱᱟᱝ ᱫᱟᱲᱮᱭᱟᱜᱼᱟ᱾ ᱦᱮᱸ? ᱥᱮᱵᱚᱱ ᱢᱮᱱᱟ, ᱟᱫᱚᱢ ᱵᱤᱥᱣᱟᱹᱥᱤ ᱠᱚ ᱥᱮ ᱠᱷᱨᱤᱥᱴᱟᱱ ᱠᱚ ᱟᱠᱚᱣᱟᱜ ᱠᱟᱹᱭ ᱠᱚᱠᱚ ᱩᱠᱩᱭ ᱛᱟᱠᱚᱣᱟ᱾ ᱦᱮᱸ? ᱢᱮᱛᱟᱜ ᱢᱮ, ᱱᱚᱝᱠᱟ ᱞᱮᱠᱟᱛᱮ ᱠᱟᱹᱭ ᱠᱷᱚᱱ ᱠᱚ ᱱᱤᱯᱴᱟᱜᱼᱟ᱾ ᱚᱱᱟ ᱠᱟᱹᱭ ᱫᱚᱭ ᱩᱠᱩᱭ ᱛᱟᱭᱟ᱾ 5ᱭᱟᱜ ᱠᱟᱹᱞᱤ ᱨᱮ, ᱯᱟᱹᱦᱤᱞ ᱡᱚᱦᱚᱱᱟᱜ ᱪᱤᱴᱷᱤ, ᱯᱟᱹᱦᱤᱞ ᱦᱟᱹᱴᱤᱧ, 5ᱭᱟᱜ ᱠᱟᱹᱞᱤ ᱢᱮᱱᱫᱟ, ᱤᱥᱥᱚᱨ ᱫᱚᱭ ᱢᱟᱨᱥᱟᱞ ᱠᱟᱱᱟ ᱟᱨ ᱩᱱᱤ ᱨᱮ ᱧᱩᱛ ᱫᱚ ᱵᱟᱹᱱᱩᱜ ᱟᱱᱟᱝ᱾ ᱛᱤᱱᱨᱮ ᱟᱵᱚ ᱫᱚ ᱵᱟᱧᱪᱟᱣ ᱵᱚᱱ ᱧᱟᱢ ᱠᱮᱫᱟ, ᱛᱚᱵᱮ ᱤᱥᱥᱚᱨ ᱫᱚ ᱟᱵᱚ ᱧᱩᱛ ᱠᱷᱚᱱ ᱢᱟᱨᱥᱟᱞ ᱨᱮ ᱦᱚᱦᱚᱣᱟᱫ ᱵᱚᱱᱟ᱾ ᱟᱨ ᱧᱩᱛ ᱠᱷᱚᱱ ᱢᱟᱨᱥᱟᱞ ᱨᱮ ᱦᱚᱦᱚ ᱵᱚᱱ ᱛᱮ ᱟᱵᱚ ᱫᱚ ᱢᱟᱨᱥᱟᱞ ᱨᱮᱱ ᱜᱤᱫᱽᱨᱟᱹ ᱵᱚᱱ ᱦᱩᱭᱱᱟ, ᱥᱮ ᱢᱟᱨᱥᱟᱞ ᱨᱮᱱ ᱦᱚᱯᱚᱱ ᱠᱚᱵᱚᱱ ᱦᱩᱭᱱᱟ᱾ ᱯᱟᱹᱦᱤᱞ ᱛᱷᱮᱥᱟᱞᱳᱱᱤ 5ᱭᱟᱜ ᱦᱟᱹᱴᱤᱧ 5 ᱠᱟᱹᱞᱤ ᱨᱮ ᱚᱱᱟ ᱡᱤᱱᱤᱥ ᱵᱚᱱ ᱧᱮᱞᱮᱫ ᱠᱟᱱᱟ᱾ ᱡᱟᱦᱟᱸᱭ ᱦᱚᱲ, ᱚᱠᱚᱭ ᱦᱚᱲ ᱵᱟᱹᱲᱤᱡᱟᱜ ᱨᱮ ᱡᱤᱭᱚᱱᱮ ᱠᱷᱮᱢᱟᱣᱮᱫ ᱠᱟᱱ, ᱩᱱᱤ ᱫᱚ ᱢᱟᱨᱥᱟᱞᱮ ᱦᱤᱨᱠᱷᱟᱹᱣᱟᱜᱼᱟ, ᱟᱹᱲᱤᱥᱟᱜᱼᱟ᱾ ᱦᱮᱸ? ᱟᱨ ᱡᱩᱫᱤ ᱟᱵᱚ ᱫᱚ ᱢᱟᱨᱥᱟᱞ ᱨᱮᱵᱚᱱ ᱛᱟᱲᱟᱢ ᱠᱷᱟᱱ, ᱛᱚᱵᱮ ᱟᱵᱚ ᱫᱚ ᱵᱟᱹᱲᱤᱡᱟᱜ ᱵᱚᱱ ᱦᱤᱨᱠᱷᱟᱹᱣᱟᱜᱼᱟ᱾ ᱢᱟᱱᱮ ᱩᱞᱴᱟᱹ ᱠᱟᱱᱟ᱾ ᱵᱟᱹᱲᱤᱡ ᱨᱮ ᱛᱟᱲᱟᱢ ᱦᱚᱲ ᱫᱚ ᱢᱟᱨᱥᱟᱞᱮ ᱦᱤᱨᱠᱷᱟᱹᱣᱟᱜᱼᱟ, ᱢᱟᱨᱥᱟᱞ ᱨᱮ ᱛᱟᱲᱟᱢ ᱦᱚᱲ ᱫᱚ ᱵᱟᱹᱲᱤᱡᱟᱜ ᱮ ᱦᱤᱨᱠᱷᱟᱹᱣᱟᱜᱼᱟ᱾ ᱟᱫᱚ ᱡᱩᱫᱤ ᱢᱟᱨᱥᱟᱞ ᱨᱮ ᱟᱵᱚ ᱵᱚᱱ ᱛᱟᱲᱟᱢ ᱠᱷᱟᱱ, ᱛᱚᱵᱮ ᱠᱷᱟᱱ ᱚᱱᱟ ᱢᱟᱨᱥᱟᱞ ᱫᱚ ᱟᱵᱚ ᱨᱮ ᱪᱤᱠᱟᱹᱜᱼᱟ? ᱟᱵᱚ ᱨᱮ ᱚᱱᱟ ᱫᱚ ᱢᱟᱨᱥᱟᱞᱚᱜᱼᱟ᱾ ᱟᱨ ᱟᱵᱚᱣᱟᱜ ᱡᱤᱭᱚᱱ ᱥᱮ ᱟᱵᱚᱣᱟᱜ ᱢᱤᱫᱴᱮᱱ ᱢᱚᱡᱽ ᱥᱚᱵᱷᱟᱣ ᱮ ᱪᱤᱠᱟᱹᱭᱟ, ᱮ ᱥᱚᱫᱚᱨᱟ᱾ ᱟᱫᱚ ᱧᱩᱛ ᱟᱨ ᱢᱟᱨᱥᱟᱞ ᱵᱟᱱᱟᱨ ᱫᱚ ᱢᱤᱫ ᱛᱮ ᱵᱟᱹᱠᱤᱱ ᱛᱟᱦᱮᱸ ᱫᱟᱲᱮᱭᱟᱜᱼᱟ᱾ ᱡᱩᱫᱤ ᱟᱵᱚ ᱢᱟᱨᱥᱟᱞ ᱨᱮᱵᱚᱱ ᱛᱟᱲᱟᱢ ᱠᱷᱟᱱ, ᱛᱚᱵᱮ ᱠᱷᱟᱱ ᱟᱵᱚ ᱫᱚ ᱧᱩᱛ ᱠᱷᱚᱱ ᱥᱟᱺᱜᱤᱧ ᱨᱮᱵᱚᱱ ᱛᱟᱦᱮᱱᱟ᱾ ᱢᱮᱱᱠᱷᱟᱱ ᱡᱩᱫᱤ ᱟᱵᱚ ᱫᱚ ᱧᱩᱛ ᱨᱮᱵᱚᱱ ᱛᱟᱦᱮᱱ ᱠᱷᱟᱱ, ᱧᱩᱛ ᱨᱮᱵᱚᱱ ᱛᱟᱲᱟᱢ ᱠᱷᱟᱱ, ᱛᱚ ᱢᱟᱨᱥᱟᱞ ᱫᱚ ᱟᱵᱚ ᱠᱷᱚᱱ ᱮ ᱥᱟᱺᱜᱤᱧᱚᱜᱼᱟ᱾ ᱛᱚᱵᱮ ᱛᱟᱞᱟᱢᱟᱞᱟ ᱨᱮᱭᱟᱜ ᱴᱷᱟᱹᱭ ᱫᱚ ᱵᱟᱹᱱᱩᱜᱼᱟ᱾ ᱧᱩᱛ ᱟᱨ ᱢᱟᱨᱥᱟᱞ ᱫᱚ ᱢᱤᱫ ᱛᱮ ᱵᱟᱹᱠᱤᱱ ᱛᱟᱦᱮᱸ ᱫᱟᱲᱮᱭᱟᱜᱼᱟ᱾ ᱟᱫᱚ ᱵᱚᱱ ᱧᱮᱞ ᱮᱫᱟ ᱡᱮ ᱠᱷᱨᱤᱥᱴᱟᱱ ᱦᱚᱲ ᱠᱚ ᱱᱚᱣᱟ ᱠᱟᱹᱭ ᱛᱩᱞᱩᱡ ᱪᱮᱫ ᱞᱮᱠᱟ ᱠᱚ ᱱᱤᱯᱴᱟᱹᱜᱼᱟ? ᱟᱫᱚ ᱵᱚᱱ ᱧᱮᱞᱮᱫ ᱠᱟᱱᱟ ᱡᱮ ᱩᱱᱠᱩ ᱫᱚᱠᱚ ᱠᱟᱹᱭ ᱠᱚ ᱩᱠᱩᱭ ᱛᱟᱠᱚᱣᱟ ᱥᱮᱠᱚ ᱫᱟᱱᱟᱝ ᱛᱟᱠᱚᱣᱟ᱾ ᱟᱫᱚ ᱪᱤᱠᱟ ᱞᱮᱠᱟ ᱛᱮᱠᱚ ᱩᱠᱩᱭᱟ ᱠᱟᱹᱭ ᱫᱚ? ᱮᱲᱮ ᱨᱚᱲ ᱛᱮ᱾ ᱦᱮᱸ? ᱪᱤᱠᱟ ᱞᱮᱠᱟᱛᱮ ᱢᱤᱫᱴᱮᱱ ᱦᱚᱲ, ᱢᱤᱫᱴᱮᱱ ᱠᱷᱨᱤᱥᱴᱟᱱ ᱟᱭᱟᱜ ᱠᱟᱹᱭ ᱮ ᱫᱟᱯᱟᱞ ᱫᱟᱲᱮᱭᱟᱛᱟᱭᱟ? ᱮᱲᱮ ᱨᱚᱲ ᱛᱮ᱾ ᱚᱠᱚᱭ ᱛᱩᱞᱩᱡ ᱮᱲᱮ ᱨᱚᱲᱟ? ᱯᱮ ᱞᱮᱠᱟᱱ ᱦᱚᱲ ᱛᱩᱞᱩᱡ ᱮᱲᱮ ᱨᱚᱲ ᱫᱟᱲᱮᱭᱟᱜᱼᱟ᱾ ᱯᱟᱹᱦᱤᱞ, ᱚᱠᱚᱭ ᱛᱩᱞᱩᱡ ᱮᱲᱮ ᱨᱚᱲ ᱫᱟᱲᱮᱭᱟᱜᱼᱟ? ᱮᱴᱟᱜ ᱦᱚᱲ ᱛᱩᱞᱩᱡ ᱮᱲᱮ, दूसरों से झूठ बोलता है᱾ ᱯᱟᱹᱦᱤᱞ ᱡᱚᱦᱚᱱᱟᱜ ᱪᱤᱴᱷᱤ, ᱯᱟᱹᱦᱤᱞ ᱦᱟᱹᱴᱤᱧ ᱨᱮᱭᱟᱜ 6 ᱠᱟᱹᱞᱤ ᱢᱮᱱᱫᱟᱭ, ᱩᱱᱤ ᱛᱩᱞᱩᱡ ᱦᱮᱞᱢᱮᱞ ᱢᱮᱱᱟᱜ ᱛᱟᱵᱚᱱ ᱵᱚᱱ ᱢᱮᱱ ᱞᱮᱠᱷᱟᱱ ᱟᱨ ᱧᱩᱛ ᱨᱮᱜᱮ ᱵᱚᱱ ᱛᱟᱲᱟᱢᱮᱫ ᱠᱷᱟᱱ, ᱮᱸᱰᱮᱠᱷᱟᱱ ᱮᱲᱮ ᱵᱚ ᱨᱚᱲᱮᱫᱟ ᱟᱨ ᱥᱟᱹᱨᱤᱭᱟᱜ ᱫᱚ ᱵᱟᱵᱚᱱ ᱠᱟᱹᱢᱤᱭᱮᱫᱟ᱾ ᱦᱮᱸ, ᱢᱮᱱᱫᱟᱭ, ᱡᱩᱫᱤ ᱩᱱᱤ ᱛᱩᱞᱩᱡ ᱦᱮᱞᱢᱮᱞ ᱢᱮᱱᱟᱜ ᱛᱟᱵᱚᱱ ᱵᱚᱱ ᱢᱮᱱ ᱞᱮᱠᱷᱟᱱ, ᱦᱤᱱᱫᱤ ᱛᱮ ᱢᱮᱱᱫᱟᱭ, यदि हम कहें᱾ ᱟᱫᱚ कहें ᱫᱚ ᱪᱮᱫ? ᱚᱠᱚᱭ? ᱮᱴᱟᱜ ᱦᱚᱲ ᱵᱚᱱ ᱢᱮᱛᱟᱣ ᱠᱚᱣᱟ᱾ ᱦᱮᱸ, ᱮᱴᱟᱜ ᱦᱚᱲ ᱵᱚᱱ ᱢᱮᱛᱟᱣ ᱠᱚᱣᱟ ᱡᱮ ᱤᱧ ᱫᱚ ᱠᱷᱨᱤᱥᱴᱟᱱ ᱠᱟᱹᱱᱟᱹᱧ, ᱤᱧ ᱫᱚ ᱢᱟᱨᱥᱟᱞ ᱨᱮ ᱛᱟᱲᱟᱢ ᱦᱚᱲ ᱠᱟᱹᱱᱟᱹᱧ᱾ ᱟᱵᱚ ᱫᱚ ᱮᱴᱟᱜ ᱦᱚᱲ ᱴᱷᱮᱱ ᱮᱲᱮ ᱪᱮᱫᱟᱜ ᱵᱚᱱ ᱨᱚᱲᱟ? ᱢᱤᱫᱴᱮᱱ ᱠᱷᱨᱤᱥᱴᱟᱱ ᱮᱴᱟᱜ ᱦᱚᱲ ᱴᱷᱮᱱ ᱮᱲᱮ ᱪᱮᱫᱟᱜ ᱮ ᱨᱚᱲᱟ? ᱱᱚᱣᱟ ᱤᱭᱟᱹᱛᱮ, ᱡᱮᱢᱚᱱ ᱟᱡ ᱨᱮᱱ ᱜᱟᱛᱮ ᱠᱚ ᱚᱠᱚᱭ ᱛᱩᱞᱩᱡ ᱫᱩᱲᱩᱵ ᱛᱤᱸᱜᱩᱱ ᱠᱟᱱ, ᱚᱠᱚᱭ ᱛᱩᱞᱩᱡ ᱜᱟᱞᱢᱟᱨᱟᱜ ᱠᱟᱱ, ᱚᱠᱚᱭ ᱴᱷᱮᱱ ᱨᱚᱲᱮᱫ ᱠᱟᱱ, ᱩᱱᱠᱩ ᱡᱮᱢᱚᱱ ᱱᱚᱣᱟ ᱠᱚ ᱵᱟᱰᱟᱭ, ᱱᱩᱭ ᱫᱚ ᱢᱚᱡᱽ ᱟᱛᱢᱤᱠ ᱦᱚᱲ ᱠᱟᱱᱟᱭ ᱢᱮᱱᱛᱮ᱾ ᱟᱵᱚ ᱫᱚ ᱟᱵᱚ ᱵᱟᱵᱚᱫ ᱛᱮ ᱮᱲᱮ ᱵᱚᱱ ᱨᱚᱲᱟ ᱩᱱᱠᱩ ᱥᱟᱢᱟᱝ ᱨᱮ, ᱡᱮᱢᱚᱱ ᱟᱵᱚ ᱫᱚ ᱢᱚᱡᱽ ᱦᱚᱲ ᱠᱚ ᱵᱩᱡᱷᱟᱹᱣ ᱵᱚᱱ, ᱟᱯᱱᱟᱨ ᱛᱮ ᱩᱱᱠᱩ ᱥᱟᱢᱟᱝ ᱨᱮ ᱢᱚᱡᱽ ᱥᱚᱫᱚᱨᱚᱜ ᱨᱮᱭᱟᱜ ᱵᱚᱱ ᱠᱩᱨᱩᱢᱩᱴᱩᱭᱮᱫᱟ᱾ ᱡᱮᱢᱚᱱ ᱟᱵᱚ ᱫᱚ ᱱᱚᱣᱟ ᱵᱚᱱ ᱠᱩᱨᱩᱢᱩᱴᱩᱭᱟ, ᱡᱮᱢᱚᱱ ᱩᱱᱠᱩ ᱠᱚ ᱵᱟᱰᱟᱭ ᱟᱵᱚ ᱫᱚ ᱫᱷᱚᱨᱚᱢ ᱡᱤᱭᱚᱱ ᱵᱚᱱ ᱠᱷᱮᱢᱟᱣᱮᱫ ᱠᱟᱱᱟ, ᱢᱮᱛᱟᱜ ᱢᱮ ᱢᱟᱨᱥᱟᱞ ᱨᱮ ᱛᱟᱲᱟᱢ ᱦᱚᱲ ᱠᱟᱱᱟ ᱵᱚᱱ᱾ ᱡᱚᱵᱠᱤ ᱚᱱᱟ ᱨᱮᱭᱟᱜ ᱥᱟᱹᱨᱤ ᱛᱮᱫ ᱫᱚ ᱠᱟᱱᱟ ᱚᱱᱟ ᱨᱮᱭᱟᱜ ᱩᱞᱴᱟᱹ, ᱟᱵᱚ ᱫᱚ ᱧᱩᱛ ᱨᱮᱜᱮ ᱵᱚᱱ ᱛᱟᱲᱟᱢᱟ᱾ ᱛᱚᱵᱮ ᱢᱤᱫᱴᱮᱱ ᱦᱚᱲ ᱮᱴᱟᱜ ᱦᱚᱲ ᱴᱷᱮᱱ ᱮᱲᱮᱭ ᱨᱚᱲᱟ, दूसरों से झूठ बोलकर अपने पाप को छिपाता। ᱛᱚ ᱥᱟᱨᱟ, ᱟᱨ ᱚᱠᱚᱭ ᱴᱷᱮᱱ ᱮᱲᱮ ᱨᱚᱲᱟ? ᱟᱡ ᱛᱩᱞ ᱟᱡ ᱴᱷᱮᱱ, ᱢᱟᱱᱮ खुद से झूठ बोलना। ᱦᱮᱸ, ᱯᱟᱹᱦᱤᱞ ᱡᱚᱦᱚᱱᱟᱜ ᱪᱤᱴᱷᱤ 1 ᱨᱮᱭᱟᱜ 8 ᱠᱟᱹᱞᱤ ᱨᱮ ᱢᱮᱱᱫᱟ, ᱟᱨ ᱟᱵᱚᱨᱮ ᱠᱟᱹᱭ ᱵᱟᱹᱱᱩᱜᱼᱟ ᱢᱮᱱᱛᱮ ᱵᱚᱱ ᱢᱮᱱ ᱞᱮᱠᱷᱟᱱ, ᱮᱸᱰᱮᱠᱷᱟᱱ ᱟᱵᱚ ᱫᱚ ᱟᱯᱱᱟᱨ ᱜᱮᱵᱚᱱ ᱵᱩᱞᱟᱹᱜ ᱠᱟᱱᱟ᱾ ᱚᱱᱟᱛᱮ ᱱᱚᱣᱟ ᱜᱮ ᱵᱩᱡᱷᱟᱹᱜ ᱠᱟᱱᱟ ᱡᱮ ᱟᱵᱚᱣᱟᱜ ᱚᱱᱛᱚᱨ ᱨᱮ ᱤᱥᱚᱨᱟᱜ ᱥᱟᱹᱨᱤ ᱛᱮᱫ ᱫᱚ ᱵᱟᱹᱱᱩᱜᱼᱟ᱾ ᱢᱤᱫᱴᱮᱱ ᱦᱚᱲ ᱡᱩᱫᱤ ᱮᱴᱟᱜ ᱦᱚᱲ ᱴᱷᱮᱱ ᱮᱲᱮ ᱨᱚᱲ ᱠᱷᱟᱱ, ᱛᱚᱵᱮ ᱵᱟᱹᱭ ᱵᱟᱹᱭ ᱛᱮ ᱩᱱᱤ ᱫᱚ ᱟᱡ ᱛᱩᱞᱩᱡ ᱦᱚᱸ, ᱟᱡ ᱵᱟᱵᱚᱛ ᱦᱚᱸ ᱟᱡᱛᱮ ᱮᱲᱮ ᱨᱚᱲᱮ ᱮᱦᱚᱵᱚᱜᱼᱟ᱾ ᱱᱚᱣᱟ ᱚᱠᱟᱴᱟᱜ ᱵᱚᱱ ᱯᱟᱲᱦᱟᱣ ᱠᱮᱫ, ᱱᱚᱰᱮ ᱨᱮ ᱟᱵᱚ ᱫᱚ ᱱᱚᱣᱟ ᱵᱚᱱ ᱧᱮᱞᱮᱫ ᱠᱟᱱᱟ ᱡᱮ ᱩᱱᱤ ᱫᱚ ᱟᱡ ᱛᱮᱫ ᱮ ᱮᱲᱮᱜᱼᱟ, ᱦᱮᱸ? ᱟᱡ ᱛᱮᱫ ᱮ ᱵᱩᱞᱟᱹᱜᱼᱟ᱾ ᱦᱤᱱᱫᱤ ᱛᱮ ᱚᱞ ᱠᱟᱱᱟ, दूसरों को धोखा देने की, ᱢᱟᱭ ᱫᱷᱳᱠᱷᱟᱭ ᱮᱢᱟ ᱠᱚᱜᱮ, ᱟᱡ ᱛᱮᱫ ᱦᱚᱸᱭ ᱩᱱᱤ ᱫᱚᱭ ᱫᱷᱳᱠᱷᱟ, वो बल्कि खुद को भी धोखा देगा। ᱦᱮᱸ, ᱛᱚᱵᱮ ᱢᱤᱫᱴᱮᱱ ᱦᱚᱲ ᱚᱠᱚᱭ ᱫᱚ ᱠᱷᱨᱤᱥᱴᱟᱱ ᱠᱟᱱᱮ, ᱵᱤᱥᱣᱟᱥᱤ ᱠᱟᱱᱮ, ᱢᱮᱱᱠᱷᱟᱱ ᱩᱱᱤ ᱱᱚᱝᱠᱟ ᱦᱩᱭ ᱫᱟᱲᱮᱭᱟᱜᱼᱟ, ᱥᱮᱵᱚᱱ ᱢᱮᱱᱟ, ᱛᱤᱨᱮ ᱩᱱᱤ ᱫᱚ ᱟᱡ ᱛᱮᱫ ᱴᱷᱮᱱ, ᱟᱡ ᱵᱟᱵᱚᱫ ᱛᱮ ᱟᱡ ᱛᱮᱜᱮ ᱮᱲᱮ ᱨᱚᱲᱟ, ᱟᱡ ᱛᱮᱫ ᱴᱷᱮᱡ ᱜᱮ, ᱛᱚᱵᱮ ᱩᱱᱤ ᱫᱚ ᱠᱟᱹᱭ ᱨᱮ ᱡᱤᱣᱮᱫᱚᱜ ᱨᱮᱦᱚᱸ, ᱵᱟᱹᱲᱤᱡᱟᱜ ᱨᱮ ᱡᱤᱵᱚᱱᱮ ᱠᱷᱮᱢᱟᱣ ᱨᱮᱦᱚᱸ, ᱟᱭᱟᱜ ᱚᱱᱛᱚᱨ ᱨᱮ ᱟᱡ ᱛᱮ ᱱᱚᱣᱟᱭ ᱢᱮᱱ ᱦᱚᱪᱚᱜᱼᱟ, ᱥᱮ ᱢᱮᱱᱟ, अपने को, ᱦᱤᱱᱫᱤ ᱛᱮ ᱢᱮᱱᱟ, अपने को यकीन दिलाएगा ᱡᱮ ᱩᱱᱤ ᱫᱚᱭ ᱴᱷᱤᱠ ᱦᱚᱨ ᱨᱮᱜᱮ ᱛᱟᱲᱟᱢᱮᱫ ᱠᱟᱱᱟ ᱢᱮᱱᱛᱮ, ᱩᱱᱤ ᱫᱚ ᱢᱚᱡᱽ ᱦᱚᱨ ᱨᱮ ᱪᱤᱠᱟᱹᱭᱮᱫ ᱠᱟᱱᱟᱭ, ᱛᱟᱲᱟᱢᱮᱫ ᱠᱟᱱᱟ᱾ ᱡᱩᱫᱤ ᱨᱮᱦᱚᱸ ᱠᱟᱹᱭ ᱨᱮ ᱡᱤᱵᱚᱱᱮ ᱠᱷᱮᱢᱟᱣᱮᱫ ᱠᱟᱱᱟ, ᱢᱮᱱᱠᱷᱟᱱ ᱟᱡᱛᱮ ᱟᱭᱟᱜ ᱢᱚᱱᱮ ᱨᱮ ᱢᱤᱫᱴᱮᱱ ᱥᱚᱱᱛᱳᱥ ᱥᱮ ᱵᱚ ᱢᱮᱱᱟ ᱢᱤᱫᱴᱮᱱ ᱥᱚᱱᱛᱩᱥᱴᱤ ᱵᱩᱡᱷᱟᱹᱣᱟ, ᱦᱮᱸ ᱵᱟᱝ, ᱤᱧ ᱫᱚ ᱢᱚᱡᱽ ᱦᱚᱨ ᱨᱮᱜᱮᱧ ᱪᱤᱠᱟᱹᱭᱮᱫ ᱠᱟᱱᱟ, ᱛᱟᱲᱟᱢᱮᱫ ᱠᱟᱱᱟ᱾ ᱵᱟᱭᱵᱮᱞ ᱨᱮ ᱢᱤᱫᱴᱮᱱ ᱩᱫᱟᱦᱚᱨᱚᱱ ᱢᱮᱱᱟᱜᱼᱟ, ᱟᱨ ᱚᱱᱟ ᱫᱚ ᱠᱟᱱᱟ ᱫᱟᱣᱩᱫᱟᱜ ᱩᱫᱟᱦᱚᱨᱚᱱ᱾ ᱟᱵᱚ ᱫᱚ ᱫᱚᱥᱟᱨ ᱥᱟᱢᱩᱭᱮᱞᱟᱜ ᱯᱩᱛᱷᱤ ᱟᱨ ᱚᱱᱟᱨᱮ 11 ᱦᱟᱹᱴᱤᱧ ᱟᱨ 12 ᱦᱟᱹᱴᱤᱧ ᱨᱮ ᱟᱵᱚ ᱫᱚᱵᱚᱱ ᱧᱮᱞᱮᱫ ᱠᱟᱱᱟ, ᱚᱸᱰᱮ ᱵᱚᱱ ᱯᱟᱲᱦᱟᱣᱮᱫ ᱠᱟᱱᱟ ᱡᱮ ᱩᱱᱤ ᱫᱚ ᱢᱤᱫᱴᱮᱱ ᱵᱟᱛᱥᱮᱵᱟ ᱧᱩᱛᱩᱢᱟᱱ ᱢᱟᱹᱭᱡᱤ ᱛᱩᱞᱩᱡ ᱞᱟᱴ ᱜᱷᱟᱴ ᱨᱮᱭᱟᱜ ᱠᱟᱹᱭ ᱨᱮ ᱧᱩᱨᱦᱟᱹᱭᱮᱱᱟ᱾ ᱢᱮᱱᱠᱷᱟᱱ ᱩᱱᱤ ᱫᱚ ᱠᱟᱹᱭ ᱨᱮ ᱧᱩᱨᱦᱟᱹᱭᱮᱱ ᱛᱟᱭᱚᱢ, ᱤᱱᱟᱹ ᱛᱟᱭᱚᱢ ᱦᱚᱸ ᱩᱱᱤ ᱫᱚ ᱟᱭᱟᱜ ᱠᱟᱹᱭ ᱫᱚ ᱵᱟᱭ ᱟᱸᱜᱚᱪ ᱞᱮᱫᱟ᱾ ᱵᱤᱪᱠᱚᱢ ᱩᱱᱤ ᱫᱚ ᱫᱟᱯᱟᱞ ᱨᱮᱭᱟᱜ ᱠᱩᱨᱩᱢᱩᱴᱩ ᱠᱮᱫᱟ᱾ ᱩᱱᱤ ᱫᱚ ᱩᱱᱤ ᱨᱮᱱ ᱡᱟᱶᱟᱭ, ᱚᱠᱚᱭ ᱛᱟᱦᱮᱸ ᱠᱟᱱ, ᱩᱱᱤ ᱦᱚᱸ ᱫᱷᱳᱠᱷᱟ ᱮᱢᱟᱭ ᱨᱮᱭᱟᱜ ᱠᱩᱨᱩᱢᱩᱴᱩ ᱠᱮᱫᱟ᱾ ᱩᱱᱤ ᱫᱚᱭ ᱧᱩ ᱵᱩᱞ ᱦᱚᱪᱚ ᱠᱮᱫᱮᱭᱟ ᱟᱨ ᱤᱱᱟᱹ ᱠᱟᱛᱮ ᱩᱱᱤ ᱫᱚᱭ ᱜᱚᱡ ᱦᱚᱪᱚ ᱠᱮᱫᱮᱭᱟ᱾ ᱦᱮᱸ, ᱩᱱᱤ ᱫᱚ ᱟᱡ ᱛᱮ, ᱦᱤᱱᱫᱤ ᱛᱮᱵᱚᱱ ᱢᱮᱱ ᱞᱮᱠᱷᱟᱱ, उसने खुद से झूठ बोला᱾ ᱟᱨ ᱟᱡ ᱛᱮᱫ ᱛᱮ ᱮᱲᱮᱭ ᱨᱚᱲ ᱠᱮᱫᱟ᱾ ᱟᱨ ᱩᱱᱤ ᱫᱚ ᱪᱮᱫ ᱞᱮᱠᱟ ᱞᱟᱦᱟᱛᱮ ᱨᱟᱡᱽᱯᱟᱴ ᱨᱮᱭᱟᱜ ᱮ ᱠᱟᱹᱢᱤ ᱟᱹᱜᱩᱭᱮᱫ ᱠᱟᱱ ᱛᱟᱦᱮᱸᱜᱼᱟ, ᱚᱱᱠᱟ ᱜᱮ ᱩᱱᱤ ᱫᱚ ᱠᱟᱹᱢᱤ ᱫᱷᱩᱨᱟᱹᱣ ᱮᱱᱟ᱾ ᱩᱱ ᱦᱟᱹᱵᱤᱡ ᱟᱭᱟᱜ ᱠᱟᱹᱭ ᱵᱟᱭ ᱟᱸᱜᱚᱪ ᱠᱟᱫ ᱛᱟᱦᱮᱸᱜᱼᱟ᱾ ᱢᱮᱱᱠᱷᱟᱱ ᱵᱚᱱ ᱯᱟᱲᱦᱟᱜ ᱠᱟᱱᱟ, ᱱᱟᱛᱟᱱ ᱧᱩᱛᱩᱢᱟᱱ ᱢᱤᱫᱴᱮᱱ ᱤᱥᱚᱨ ᱨᱮᱱ ᱱᱟᱵᱤ ᱦᱮᱡ ᱮᱱᱟ ᱟᱨ ᱩᱱᱤ ᱚᱱᱟ ᱫᱚᱭ ᱯᱩᱥᱴᱟᱹᱣ ᱟᱫᱮᱭᱟ᱾ ᱟᱨ ᱤᱱᱟᱹ ᱠᱟᱛᱮ ᱩᱱᱤ ᱫᱚ ᱠᱟᱹᱭ ᱟᱸᱜᱚᱪ ᱠᱮᱫᱟ᱾ ᱚᱱᱟ ᱠᱟᱹᱦᱱᱤ ᱟᱯᱮ ᱯᱮ ᱵᱟᱰᱟᱭ ᱛᱟᱵᱚᱱᱟ, ᱟᱫᱚ ᱚᱱᱟᱛᱮ ᱡᱟᱹᱥᱛᱤ ᱫᱚ ᱵᱟᱹᱧ ᱞᱟᱹᱭᱮᱫ ᱠᱟᱱᱟ ᱚᱱᱟ ᱫᱚ᱾ ᱟᱫᱚ ᱱᱚᱰᱮ ᱵᱚᱱ ᱪᱮᱫ ᱵᱚᱱ ᱧᱮᱞᱮᱫ ᱠᱟᱱᱟ ᱡᱮ ᱚᱱᱠᱟ ᱦᱩᱭ ᱫᱟᱲᱮᱭᱟᱜᱼᱟ, ᱢᱤᱫᱴᱮᱱ ᱦᱚᱲ ᱟᱡ ᱛᱮ खुद से वो झूठ बोले ᱟᱨ ᱟᱡ ᱛᱮᱫ ᱜᱮ ᱟᱯᱱᱟᱨ ᱜᱮ ᱫᱷᱳᱠᱷᱟ, ᱟᱯᱱᱟᱨ ᱜᱮ ᱚᱱᱟ ᱫᱚ ᱪᱤᱠᱟ ᱫᱟᱲᱮᱭᱟᱜᱼᱟ, ᱵᱩᱞᱟᱹᱣ ᱫᱟᱲᱮᱭᱟᱜᱼᱟ᱾ ᱤᱱᱟᱹ ᱠᱟᱛᱮ ᱛᱮᱥᱟᱨᱟᱜ ᱫᱚ ᱥᱮ ᱱᱚᱰᱮ ᱜᱮ ᱟᱡ ᱛᱮᱫ ᱮᱲᱮ ᱠᱟᱛᱮ ᱩᱱᱤ ᱫᱚ ᱟᱭᱟᱜ ᱠᱟᱹᱭᱮ ᱫᱟᱯᱟᱞᱟ, ᱚᱸᱰᱮ ᱵᱚᱱ ᱧᱮᱞ ᱠᱮᱫᱟ᱾ ᱛᱮᱥᱟᱨᱟᱜ ᱫᱚ ᱚᱠᱚᱭ ᱛᱩᱞᱩᱡ ᱮᱲᱮ ᱨᱚᱲᱟ? ᱚᱠᱚᱭ ᱴᱷᱮᱱ ᱮᱲᱮ ᱨᱚᱲᱟ? ᱤᱥᱚᱨ ᱴᱷᱮᱱ ᱮᱲᱮ ᱨᱚᱲᱟ᱾ ᱦᱮᱸ, ᱯᱟᱹᱦᱤᱞ ᱡᱚᱦᱚᱱᱟᱜ ᱪᱤᱴᱷᱤ ᱟᱨ ᱯᱟᱹᱦᱤᱞ ᱦᱟᱹᱴᱤᱧ 10 ᱠᱟᱹᱞᱤ ᱢᱮᱱᱫᱟᱭ, ᱟᱨ ᱵᱟᱵᱚᱱ ᱠᱟᱹᱭ ᱟᱠᱟᱫᱟ ᱢᱮᱱᱛᱮᱵᱚᱱ ᱢᱮᱱ ᱞᱮᱠᱷᱟᱱ, ᱮᱸᱰᱮᱠᱷᱟᱱ ᱩᱱᱤᱜᱮ ᱮᱲᱮᱭᱤᱡ ᱵᱚᱱ ᱵᱮᱱᱟᱣ ᱤᱫᱤ ᱠᱟᱱᱟ, ᱟᱨ ᱩᱱᱤᱭᱟᱜ ᱠᱟᱛᱷᱟ ᱟᱵᱚᱣᱟᱜ ᱚᱱᱛᱚᱨ ᱨᱮᱫᱚ ᱵᱟᱹᱱᱩᱜ ᱟᱱᱟᱝ᱾ ᱦᱮᱸ? ᱟᱵᱚ ᱫᱚ ᱟᱯᱱᱟᱨ ᱛᱮᱫ ᱦᱚᱸ, ᱮᱴᱟᱜ ᱦᱚᱲ ᱵᱚᱱ ᱮᱲᱮᱭᱮᱫ ᱠᱚᱣᱟ, ᱟᱨ ᱤᱱᱟᱹ ᱠᱟᱛᱮ ᱟᱯᱱᱟᱨ ᱴᱷᱮᱱ ᱦᱚᱸ ᱟᱯᱱᱟᱨ ᱛᱮᱫ ᱦᱚᱸᱵᱚᱱ ᱮᱲᱮᱜ ᱠᱟᱱᱟ᱾ ᱟᱨ ᱤᱱᱟᱹ ᱠᱟᱛᱮ ᱱᱤᱛᱚᱜ ᱫᱚ ᱪᱮᱫ ᱵᱚᱱ ᱪᱤᱠᱟᱹᱭᱮᱫ ᱠᱟᱱᱟ? ᱤᱥᱥᱚᱨ ᱦᱚᱸ ᱮᱲᱮᱭᱮ ᱨᱮᱭᱟᱜ ᱵᱚᱱ ᱠᱩᱨᱩᱢᱩᱴᱩᱭᱮᱫᱟ᱾ ᱱᱚᱣᱟ ᱞᱮᱠᱟᱛᱮ ᱠᱷᱨᱤᱥᱴᱟᱱ ᱦᱚᱲ ᱦᱚᱭᱮ, ᱵᱤᱥᱣᱟᱥᱤ ᱦᱚᱭᱮ ᱟᱵᱚᱣᱟᱜ ᱠᱟᱹᱭ ᱠᱚᱵᱚᱱ ᱫᱟᱯᱟᱞ ᱫᱟᱲᱮᱭᱟᱜᱼᱟ᱾ ᱵᱟᱭᱵᱮᱞ ᱨᱮ ᱚᱞ ᱠᱟᱱᱟ, ᱡᱚᱛᱚ ᱠᱚᱠᱚ ᱠᱟᱹᱭ ᱠᱟᱫᱟ᱾ ᱟᱫᱚ ᱟᱵᱚ ᱫᱚ ᱱᱚᱣᱟ ᱠᱟᱛᱷᱟ ᱵᱚᱱ ᱢᱮᱱᱟ, ᱱᱚᱣᱟ ᱫᱚ ᱚᱞ ᱠᱟᱱᱟ, ᱢᱮᱱᱠᱷᱟᱱ ᱱᱚᱣᱟ ᱫᱚ ᱤᱧ ᱨᱮᱫᱚ ᱵᱟᱝ ᱞᱟᱹᱜᱩᱜ ᱠᱟᱱᱟ᱾ ᱤᱧ ᱵᱟᱵᱚᱫ ᱛᱮᱫᱚ ᱱᱚᱣᱟ ᱫᱚ ᱵᱟᱝ ᱠᱟᱱᱟ᱾ ᱟᱨ ᱚᱱᱠᱟᱛᱮ ᱟᱵᱚ ᱫᱚ ᱠᱟᱹᱭ ᱨᱮ ᱡᱤᱭᱚᱱ ᱨᱮᱭᱟᱜ ᱵᱚᱱ ᱠᱩᱨᱩᱢᱩᱴᱩᱭᱟ᱾ ᱤᱥᱚᱨᱟᱜ ᱠᱟᱛᱷᱟ ᱟᱵᱚ ᱫᱚ ᱮᱴᱟᱜ ᱦᱚᱲ ᱠᱚ ᱨᱮᱵᱚᱱ ᱞᱟᱹᱜᱩᱭᱟ, ᱚᱱᱟ ᱵᱚᱱ ᱞᱟᱲᱪᱟᱲᱟ᱾ ᱢᱮᱱᱠᱷᱟᱱ ᱟᱯᱱᱟᱨ ᱨᱮᱫᱚ ᱚᱱᱟ ᱵᱟᱵᱚᱱ ᱞᱟᱲᱪᱟᱲᱟ᱾ ᱟᱵᱚ ᱫᱚ ᱜᱤᱨᱡᱟᱹ ᱵᱚᱱ ᱪᱟᱞᱟᱜᱼᱟ, ᱠᱟᱛᱷᱟ ᱠᱚᱵᱚᱱ ᱟᱸᱡᱚᱢᱟ, ᱢᱮᱱᱠᱷᱟᱱ ᱚᱱᱟ ᱫᱚ, ᱚᱱᱟ ᱪᱤᱪᱤᱱᱟᱜ ᱫᱚ ᱟᱵᱚ ᱵᱟᱭ ᱵᱚᱫᱚᱞ ᱵᱚᱱᱟ, ᱟᱵᱚ ᱵᱟᱭ ᱯᱨᱚᱵᱷᱟᱵᱤᱛ ᱵᱚᱱᱟ᱾ ᱦᱮᱸ, ᱟᱨ ᱱᱩᱱᱟᱹᱜ ᱦᱟᱹᱵᱤᱡ ᱡᱮ ᱟᱵᱚ ᱫᱚ ᱛᱟᱭᱚᱢ ᱛᱮᱫᱚ ᱪᱮᱫ ᱵᱚᱱ ᱫᱷᱩᱨᱟᱹᱜᱼᱟ? ᱮᱴᱟᱜ ᱦᱚᱲ ᱠᱚᱣᱟᱜ ᱵᱟᱹᱲᱤᱡᱟᱜ ᱨᱚᱲ ᱠᱚᱵᱚᱱ ᱫᱷᱩᱨᱟᱹᱜᱼᱟ, ᱮᱴᱟᱜ ᱦᱚᱲ ᱠᱚ ᱵᱟᱵᱚᱫ ᱛᱮ ᱵᱟᱹᱲᱤᱡ ᱵᱚᱱ ᱨᱚᱲᱟ, ᱟᱞᱳᱪᱚᱱᱟ ᱵᱚᱱ ᱪᱮᱠᱟᱜ ᱵᱚᱱ, ᱫᱷᱩᱨᱟᱹᱜ ᱟᱵᱚᱱ᱾ ᱟᱨ ᱤᱥᱚᱨᱟᱜ ᱠᱟᱛᱷᱟ ᱦᱚᱸ ᱛᱟᱭᱚᱢ ᱛᱮᱫᱚ ᱚᱱᱟ ᱵᱤᱨᱳᱫᱷ ᱨᱮ ᱨᱚᱨᱚᱲ ᱵᱚᱱ ᱪᱮᱠᱟᱜ ᱟᱵᱚᱱ, ᱫᱷᱩᱨᱟᱹᱜ ᱟᱵᱚᱱ᱾ ᱟᱫᱚ ᱱᱚᱣᱟ ᱫᱚ ᱪᱮᱫ ᱠᱟᱱᱟ? ᱢᱤᱫᱴᱮᱱ ᱢᱟᱱᱣᱟᱣᱟᱜ ᱚᱱᱛᱚᱨ ᱨᱮᱭᱟᱜ ᱢᱤᱫᱴᱮᱱ ᱵᱟᱹᱲᱤᱡᱟᱜ ᱮ ᱥᱚᱫᱚᱨᱮᱫ ᱠᱟᱱᱟ᱾ ᱟᱵᱚ ᱫᱚ ᱪᱮᱫ ᱵᱚᱱ ᱪᱤᱠᱟᱹᱭᱮᱫ ᱠᱟᱱᱟ? ᱟᱵᱚᱣᱟᱜ ᱦᱮᱞᱢᱮᱞ ᱛᱮ, ᱟᱵᱚᱣᱟᱜ ᱥᱚᱵᱷᱟᱣ ᱵᱟᱵᱚᱫ ᱛᱮ ᱟᱨ ᱟᱵᱚᱣᱟᱜ ᱠᱟᱹᱢᱤ ᱵᱟᱵᱚᱫ ᱨᱮ ᱮᱲᱮ ᱵᱚᱱ ᱨᱚᱲᱮᱫ ᱠᱟᱱᱟ᱾ ᱱᱚᱣᱟ ᱫᱚ ᱢᱟᱱᱣᱟ ᱚᱱᱛᱚᱨ ᱨᱮ ᱱᱚᱝᱠᱟ ᱢᱮᱱᱟᱜᱼᱟ᱾ ᱛᱚᱵᱮ ᱱᱚᱝᱠᱟ ᱞᱮᱠᱟᱛᱮ ᱟᱵᱚ ᱫᱚ ᱪᱮᱫ ᱵᱚᱱ ᱪᱤᱠᱟᱹᱭᱮᱫ ᱠᱟᱱᱟ? ᱟᱵᱚᱣᱟᱜ ᱠᱟᱹᱭ ᱠᱚᱵᱚᱱ ᱫᱟᱯᱟᱞᱮᱫ ᱠᱟᱱᱟ ᱵᱚᱱ᱾ ᱱᱚᱝᱠᱟ ᱞᱮᱠᱟᱛᱮ ᱠᱟᱹᱭ ᱨᱮᱭᱟᱜ ᱛᱩᱞᱩᱡ ᱵᱚᱱ ᱱᱤᱯᱴᱟᱹᱜ ᱠᱟᱱᱟ᱾ ᱛᱚᱵᱮ ᱱᱚᱣᱟ ᱨᱮᱭᱟᱜ ᱥᱚᱢᱟᱫᱷᱟᱱ ᱫᱚ ᱪᱮᱫ? ᱪᱮᱫ ᱩᱯᱟᱹᱭ ᱱᱚᱣᱟ ᱨᱮᱭᱟᱜ ᱫᱚ? ᱱᱚᱣᱟ ᱨᱮᱭᱟᱜ ᱩᱯᱟᱹᱭ ᱫᱚ ᱱᱚᱣᱟ ᱜᱮ ᱡᱮ ᱟᱵᱚ ᱫᱚ ᱤᱢᱟᱱᱫᱟᱨ ᱦᱩᱭᱩᱜ ᱡᱟᱹᱨᱩᱲ ᱠᱟᱱ ᱛᱟᱵᱚᱱᱟ᱾ ᱦᱮᱸ? ᱢᱤᱫᱴᱮᱱ ᱯᱟᱹᱛᱭᱟᱹᱨ ᱦᱩᱭᱩᱜ ᱡᱟᱹᱨᱩᱲ ᱠᱟᱱ ᱛᱟᱵᱚᱱᱟ᱾ ᱡᱩᱫᱤ ᱟᱵᱚ ᱫᱚ ᱟᱯᱱᱟᱨ ᱯᱨᱚᱛᱤ ᱛᱮ, ᱮᱴᱟᱜ ᱦᱚᱲ ᱠᱚ ᱥᱟᱢᱟᱝ ᱨᱮ ᱟᱨ ᱤᱥᱚᱨ ᱥᱟᱢᱟᱝ ᱨᱮ ᱟᱵᱚ ᱫᱚ ᱤᱢᱟᱱᱫᱟᱨ ᱵᱚᱱ ᱦᱩᱭ ᱞᱮᱱᱠᱷᱟᱱ, ᱛᱚᱵᱮ ᱟᱵᱚ ᱫᱚ ᱱᱚᱣᱟ ᱠᱟᱹᱭ ᱠᱷᱚᱱ ᱟᱵᱚ ᱫᱚ ᱪᱷᱩᱴᱠᱟᱨᱟ ᱵᱚᱱ ᱧᱟᱢ ᱫᱟᱲᱮᱭᱟᱜᱼᱟ, ᱥᱚᱢᱟᱫᱷᱟᱱ ᱵᱚᱱ ᱧᱟᱢ ᱫᱟᱲᱮᱭᱟᱜᱼᱟ᱾ ᱟᱵᱚ ᱫᱚ ᱮᱠᱮᱱ ᱮᱠᱴᱤᱝ ᱣᱟᱞᱟ ᱦᱚᱲ ᱫᱚ ᱵᱟᱝ, ᱮᱠᱴᱤᱝ ᱵᱤᱥᱣᱟᱥᱤ ᱫᱚ ᱵᱟᱝ, ᱮᱠᱴᱤᱝ ᱠᱷᱨᱤᱥᱴᱟᱱ ᱫᱚ ᱵᱟᱝ, ᱵᱤᱪᱠᱚᱢ ᱠᱷᱟᱹᱴᱤ, ᱵᱤᱱ ᱯᱷᱟᱹᱥᱭᱟᱹᱨᱟ ᱣᱟᱞᱟ ᱠᱷᱨᱤᱥᱴᱟᱱ ᱦᱩᱭᱩᱜ ᱡᱟᱹᱨᱩᱲ ᱠᱟᱱ ᱛᱟᱵᱚᱱᱟ᱾ ᱡᱩᱫᱤ ᱤᱢᱟᱱᱫᱟᱨ ᱵᱟᱵᱚᱱ ᱦᱩᱭ ᱞᱮᱱᱠᱷᱟᱱ, ᱛᱚᱵᱮ ᱪᱮᱫ ᱦᱩᱭᱩᱜᱼᱟ? ᱵᱤᱱ ᱯᱷᱟᱹᱥᱭᱟᱹᱨᱟ ᱠᱷᱨᱤᱥᱴᱟᱱ ᱵᱟᱵᱚᱱ ᱦᱩᱭ ᱞᱮᱱᱠᱷᱟᱱ, ᱯᱷᱟᱹᱥᱭᱟᱹᱨᱟ ᱨᱮᱜᱮ ᱡᱤᱵᱚᱱ ᱵᱚᱱ ᱠᱷᱮᱢᱟᱣ ᱠᱷᱟᱱ ᱪᱮᱫ ᱦᱩᱭᱩᱜᱼᱟ? ᱟᱭᱢᱟ ᱩᱛᱟᱹᱨ ᱱᱩᱠᱥᱟᱱ ᱟᱵᱚ ᱫᱚ ᱥᱟᱦᱟᱣ ᱦᱩᱭᱩᱜ ᱛᱟᱵᱚᱱᱟ᱾ ᱡᱮᱞᱮᱠᱟ, ᱤᱥᱚᱨᱟᱜ ᱠᱟᱛᱷᱟ ᱟᱵᱚ ᱫᱚᱵᱚᱱ ᱟᱫᱟ᱾ ᱯᱟᱹᱦᱤᱞ ᱱᱩᱠᱥᱟᱱ ᱫᱚ ᱱᱚᱣᱟ ᱠᱟᱱᱟ, ᱤᱥᱚᱨᱟᱜ ᱠᱟᱛᱷᱟ ᱵᱚᱱ ᱟᱫᱟ᱾ ᱤᱥᱚᱨᱟᱜ ᱠᱟᱛᱷᱟ ᱚᱠᱟᱴᱟᱜ ᱫᱚ ᱥᱟᱹᱨᱤᱭᱟᱜ ᱠᱟᱱ, ᱚᱱᱟ ᱥᱟᱹᱨᱤᱭᱟᱜ ᱫᱚ ᱟᱵᱚᱨᱮ ᱵᱟᱝ ᱛᱟᱦᱮᱱᱟ᱾ ᱵᱟᱭᱵᱮᱞ ᱮ ᱢᱮᱱᱮᱫ ᱠᱟᱱᱟ, "ᱛᱮᱨᱟ ᱣᱟᱪᱚᱱ ᱥᱚᱛᱭᱚ", ᱟᱢᱟᱜ ᱠᱟᱛᱷᱟ ᱫᱚ ᱥᱟᱹᱨᱤᱭᱟᱜ ᱠᱟᱱᱟ᱾ ᱟᱨ ᱟᱵᱚ ᱫᱚ ᱚᱱᱟ ᱠᱟᱛᱷᱟ ᱟᱵᱚᱨᱮ ᱵᱟᱝ ᱛᱟᱦᱮᱱᱟ᱾ ᱟᱨ ᱤᱥᱥᱚᱨᱟᱜ ᱠᱟᱛᱷᱟ ᱨᱮ ᱚᱠᱟᱴᱟᱜ ᱵᱷᱚᱨ ᱠᱚ ᱢᱮᱱᱟᱜ, ᱚᱱᱟ ᱵᱷᱚᱨ ᱠᱚ ᱟᱵᱚ ᱫᱚ ᱵᱟᱵᱚᱱ ᱯᱟᱲᱟᱜᱼᱟ᱾ ᱤᱱᱟᱹ ᱠᱟᱛᱮ ᱪᱮᱫ ᱱᱩᱠᱥᱟᱱ ᱦᱩᱭ ᱫᱟᱲᱮᱭᱟᱜᱼᱟ? ᱟᱵᱚ ᱫᱚ ᱤᱥᱥᱚᱨ ᱛᱩᱞᱩᱡ ᱟᱨ ᱤᱥᱥᱚᱨ ᱨᱮᱱ ᱦᱚᱲ ᱠᱚ ᱛᱩᱞᱩᱡ ᱦᱮᱞᱢᱮᱞ ᱦᱚᱸᱵᱚᱱ ᱟᱫᱟ᱾ ᱛᱟᱭᱚᱢ ᱛᱮᱫᱚ ᱟᱵᱚ ᱮᱲᱮ ᱨᱚᱲ ᱦᱚᱲ ᱵᱚᱱ ᱦᱩᱭ ᱞᱮᱱᱠᱷᱟᱱ, ᱤᱢᱟᱱᱫᱟᱨ ᱦᱚᱲ ᱵᱟᱵᱚᱱ ᱦᱩᱭ ᱞᱮᱱᱠᱷᱟᱱ, ᱯᱟᱹᱛᱭᱟᱹᱨ ᱦᱚᱲ ᱵᱟᱵᱚᱱ ᱦᱩᱭ ᱞᱮᱱᱠᱷᱟᱱ, ᱤᱥᱥᱚᱨ ᱛᱩᱞᱩᱡ ᱦᱚᱸ ᱵᱟᱵᱚᱱ ᱦᱮᱞᱢᱮᱞ ᱫᱟᱲᱮᱭᱟᱜᱼᱟ ᱟᱨ ᱤᱥᱥᱚᱨ ᱨᱮᱱ ᱦᱚᱲ ᱠᱚ ᱛᱩᱞᱩᱡ ᱦᱚᱸ ᱵᱟᱵᱚᱱ ᱦᱮᱞᱢᱮᱞ ᱫᱟᱲᱮᱭᱟᱜᱼᱟ᱾ ᱪᱮᱫᱟᱜ ᱡᱮ ᱚᱠᱚᱭ ᱦᱚᱲ ᱢᱟᱨᱥᱟᱞ ᱨᱮᱠᱚ ᱛᱟᱲᱟᱢᱮᱫ ᱠᱟᱱ, ᱩᱱᱠᱩ ᱛᱩᱞᱩᱡ ᱜᱟᱛᱮᱜ ᱛᱟᱭᱚᱢ ᱛᱮᱫᱚ ᱵᱟᱝ ᱥᱟᱱᱟ ᱵᱚᱱᱟ᱾ ᱛᱟᱭᱚᱢ ᱛᱮᱫᱚ ᱜᱤᱨᱡᱟᱹ ᱪᱟᱞᱟᱜ ᱦᱚᱸ ᱵᱟᱝ ᱥᱟᱱᱟ ᱵᱚᱱᱟ᱾ ᱠᱚᱭᱡᱚᱝ ᱢᱤᱴᱤᱝ ᱨᱮ ᱫᱩᱲᱩᱵ ᱦᱚᱸ ᱵᱟᱝ ᱥᱟᱱᱟ ᱵᱚᱱᱟ᱾ ᱱᱚᱣᱟ ᱱᱩᱠᱥᱟᱱ ᱦᱩᱭᱩᱜ ᱛᱟᱵᱚᱱᱟ᱾ ᱟᱨ ᱢᱤᱫᱴᱮᱱ ᱱᱩᱠᱥᱟᱱ ᱫᱚ ᱪᱮᱫ? ᱟᱵᱚᱣᱟᱜ ᱪᱚᱨᱤᱛᱨᱚ ᱵᱚᱱ ᱟᱫᱟ᱾ ᱢᱤᱫᱴᱮᱱ ᱦᱚᱲ ᱚᱠᱚᱭ ᱟᱭᱟᱜ ᱠᱟᱹᱭ ᱮ ᱫᱟᱯᱟᱞ ᱛᱟᱭ, ᱮᱲᱮ ᱨᱚᱲ, ᱩᱱᱤ ᱫᱚ ᱛᱟᱭᱚᱢ ᱛᱮ ᱦᱚᱲ ᱵᱟᱠᱚ ᱯᱟᱹᱛᱭᱟᱹᱣᱟᱭᱟ᱾ ᱩᱱᱤ ᱫᱚ, ᱯᱟᱹᱦᱤᱞ ᱡᱚᱦᱚᱱᱟᱜ ᱪᱤᱴᱷᱤ ᱫᱚᱥᱟᱨ ᱦᱟᱹᱴᱤᱧ ᱨᱮᱭᱟᱜ 4ᱟᱜ ᱠᱟᱹᱞᱤ ᱨᱮ ᱢᱮᱱᱫᱟ, ᱟᱨ ᱚᱠᱚᱭᱮ ᱢᱮᱱᱮᱫ ᱠᱟᱱ, "ᱤᱧ ᱫᱚ ᱩᱱᱤᱧ ᱵᱟᱰᱟᱭ ᱟᱠᱟᱫᱮᱭᱟ", ᱢᱮᱱᱠᱷᱟᱱ ᱩᱱᱤᱭᱟᱜ ᱦᱩᱠᱩᱢ ᱠᱚ ᱵᱟᱭ ᱵᱟᱛᱟᱣᱮᱫ ᱛᱟᱭ, ᱮᱸᱰᱮᱠᱷᱟᱱ ᱩᱱᱤ ᱫᱚᱭ ᱮᱲᱮᱭᱤᱡ ᱠᱟᱱᱟ, ᱩᱱᱤ ᱨᱮ ᱥᱟᱹᱨᱤᱭᱟᱜ ᱫᱚ ᱵᱟᱹᱱᱩᱜ ᱟᱱᱟ᱾ ᱢᱮᱛᱟᱜ ᱢᱮ, ᱦᱮᱸ, ᱩᱱᱤ ᱫᱚᱭ ᱮᱲᱮ ᱜᱮᱭᱟ᱾ ᱟᱫᱚ ᱟᱵᱚᱣᱟᱜ ᱪᱚᱨᱤᱛᱨᱚ ᱫᱚ ᱪᱤᱠᱟᱹᱭᱮᱱᱟ? ᱦᱮᱸ, ᱮᱲᱮᱭᱟᱜ ᱪᱚᱨᱤᱛᱨᱚ ᱦᱩᱭᱮᱱ ᱛᱟᱵᱚᱱᱟ᱾ ᱟᱵᱚ ᱫᱚ, ᱪᱮᱫᱟᱜ ᱡᱮ ᱥᱟᱹᱨᱤᱭᱟᱜ ᱫᱚ ᱵᱟᱠᱚ ᱧᱮᱞ ᱛᱟᱵᱚᱱᱟ ᱟᱨ ᱟᱵᱚ ᱫᱚ ᱵᱟᱠᱚ ᱯᱟᱹᱛᱭᱟᱹᱣ ᱵᱚᱱᱟ᱾ ᱡᱟᱦᱟᱱᱟᱜ ᱜᱮᱵᱚᱱ ᱨᱚᱲ, ᱢᱚᱡᱽ ᱠᱟᱛᱷᱟ ᱵᱚᱱ ᱨᱚᱲ ᱨᱮᱦᱚᱸ, ᱩᱱ ᱨᱮᱫᱚ ᱵᱟᱠᱚ ᱯᱟᱹᱛᱭᱟᱹᱣ ᱛᱟᱵᱚᱱᱟ᱾ ᱚᱱᱟ ᱛᱮᱜᱮ ᱵᱟᱭᱵᱮᱞ ᱫᱚᱭ ᱢᱮᱱᱮᱫ ᱠᱟᱱᱟ, ᱡᱩᱫᱤ ᱠᱟᱹᱦᱛᱩᱠ ᱠᱚᱣᱟᱜ ᱯᱩᱛᱷᱤ ᱟᱨ ᱚᱱᱟ ᱨᱮᱭᱟᱜ 28 ᱦᱟᱹᱴᱤᱧ ᱨᱮᱭᱟᱜ 13 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱚᱠᱚᱭ ᱦᱚᱲ ᱟᱡ ᱟᱜ ᱠᱟᱹᱭᱮ ᱫᱟᱱᱟᱝ ᱠᱟᱜ, ᱩᱱᱤ ᱫᱚ ᱵᱟᱭ ᱡᱚ ᱵᱟᱦᱟ ᱫᱟᱲᱮᱭᱟᱜᱼᱟ᱾ ᱢᱮᱱᱠᱷᱟᱱ ᱚᱠᱚᱭ ᱚᱱᱟᱭ ᱟᱸᱜᱚᱪ ᱟᱨᱮ ᱵᱟᱹᱜᱤᱭᱟ, ᱩᱱᱤ ᱫᱚ ᱫᱟᱭᱟᱭ ᱧᱟᱢᱟ᱾ ᱫᱟᱣᱩᱫ ᱛᱤᱱ ᱦᱟᱹᱵᱤᱡ ᱟᱭᱟᱜ ᱠᱟᱹᱭ ᱫᱟᱯᱟᱞ ᱟᱠᱟᱭ ᱫᱚᱦᱚ ᱠᱮᱫᱟ, ᱛᱚᱵᱮ ᱩᱱᱤ ᱫᱚ ᱟᱭᱢᱟ ᱱᱩᱠᱥᱟᱱ ᱥᱟᱦᱟᱣ ᱦᱩᱭᱮᱱ ᱛᱟᱭᱟ᱾ ᱦᱮᱸ? ᱟᱭᱟᱜ ᱥᱣᱟᱥᱛᱷ ᱵᱟᱹᱲᱤᱡ ᱮᱱ ᱛᱟᱭᱟ᱾ ᱟᱵᱚ ᱫᱚ ᱵᱷᱚᱡᱚᱱ 32 ᱨᱮᱵᱚᱱ ᱯᱟᱲᱦᱟᱣ ᱞᱮᱠᱷᱟᱱ ᱚᱱᱟ ᱵᱚᱱ ᱵᱩᱡᱷᱟᱹᱣ ᱫᱟᱲᱮᱭᱟᱜᱼᱟ᱾ ᱩᱱᱤ ᱫᱚ ᱟᱭᱟᱜ ᱨᱟᱹᱥᱠᱟᱹᱭ ᱟᱫ ᱠᱮᱫᱟ᱾ ᱟᱵᱚ ᱫᱚ ᱥᱮᱨᱮᱧ ᱠᱚ 51 ᱦᱟᱹᱴᱤᱧ ᱵᱚᱱ ᱯᱟᱲᱦᱟᱣ ᱞᱮᱠᱷᱟᱱ ᱚᱸᱰᱮ ᱵᱚᱱ ᱵᱩᱡᱷᱟᱹᱣ ᱫᱟᱲᱮᱭᱟᱜᱼᱟ᱾ ᱟᱨ ᱨᱟᱡᱟ ᱠᱚᱣᱟᱜ ᱯᱩᱛᱷᱤ, ᱤᱛᱤᱦᱟᱥ ᱯᱩᱛᱷᱤ ᱠᱚᱨᱮ, ᱵᱤᱵᱚᱨᱚᱱ ᱯᱩᱛᱷᱤ ᱠᱚᱨᱮ ᱵᱚᱱ ᱯᱟᱲᱦᱟᱣ ᱞᱮᱠᱷᱟᱱ ᱟᱭᱟᱜ ᱜᱷᱟᱨᱚᱸᱡᱽ ᱵᱚᱨᱵᱟᱫ ᱮᱱ ᱛᱟᱭᱟ᱾ ᱦᱮᱸ, ᱩᱱᱤᱭᱟᱜ ᱨᱟᱡᱽ ᱯᱟᱴ ᱨᱮ ᱚᱱᱟ ᱠᱚ ᱪᱤᱠᱟᱹ ᱦᱩᱭᱱᱟ, ᱟᱥᱟᱨ ᱦᱩᱭᱱᱟ᱾ ᱢᱮᱱᱠᱷᱟᱱ ᱛᱤᱨᱮ ᱩᱱᱤ ᱫᱚᱭ ᱠᱟᱥᱛᱟᱣ ᱮᱱᱟ, ᱛᱤᱨᱮ ᱤᱥᱥᱚᱨ ᱴᱷᱮᱱ ᱟᱭᱟᱜ ᱠᱟᱹᱭ ᱠᱚᱭ ᱟᱸᱜᱚᱪ ᱠᱮᱫᱟ, ᱤᱥᱥᱚᱨ ᱵᱟᱵᱟ ᱫᱚ ᱟᱨᱦᱚᱸ ᱚᱱᱟ ᱨᱟᱹᱥᱠᱟᱹᱭ ᱮᱢᱟᱣᱟᱫᱮᱭᱟ, ᱚᱱᱟ ᱵᱷᱚᱨ ᱩᱱᱤ ᱪᱤᱠᱟᱣᱟᱫᱮᱭᱟᱭ, ᱮᱢᱟᱣᱟᱫᱮᱭᱟ᱾ ᱚᱱᱟ ᱤᱭᱟᱹ ᱛᱮᱜᱮ ᱟᱵᱚ ᱠᱚᱫᱚ ᱪᱤᱠᱟᱹᱭ ᱡᱟᱹᱨᱩᱲ ᱠᱟᱱ ᱛᱟᱵᱚᱱᱟ? ᱟᱵᱚᱣᱟᱜ ᱠᱟᱹᱭ ᱠᱚ ᱵᱟᱝ ᱩᱠᱩᱭ ᱡᱟᱹᱨᱩᱲ ᱠᱟᱱ ᱛᱟᱵᱚᱱᱟ, ᱵᱟᱝ ᱫᱟᱱᱟᱝ ᱡᱟᱹᱨᱩᱲ ᱠᱟᱱ ᱛᱟᱵᱚᱱᱟ᱾ ᱫᱚᱥᱟᱨᱟᱜ, ᱠᱷᱨᱤᱥᱴᱟᱱ ᱦᱚᱲ ᱠᱚ ᱱᱚᱣᱟ ᱠᱟᱹᱭ ᱛᱩᱞᱩᱡ ᱪᱮᱫ ᱞᱮᱠᱟ ᱠᱚ ᱱᱤᱯᱴᱟᱹᱜ ᱠᱟᱱᱟ, ᱪᱮᱫ ᱞᱮᱠᱟ ᱠᱚ ᱛᱤᱸᱜᱩ ᱫᱟᱨᱟᱢᱮᱫ ᱠᱟᱱᱟ? ᱫᱚᱥᱟᱨᱟᱜ ᱫᱚᱵᱚᱱ ᱧᱮᱞᱮᱫ ᱠᱟᱱᱟ ᱟᱠᱚᱣᱟᱜ ᱠᱟᱹᱭ ᱟᱸᱜᱚᱪ ᱠᱟᱛᱮ, ᱦᱮᱸ? ᱦᱤᱱᱫᱤ ᱛᱮᱵᱚᱱ ᱢᱮᱱᱟ, अपने पापों का अंगीकार कर सकते हैं या अंगीकार करने के द्वारा। ᱟᱵᱚ ᱫᱚ ᱯᱟᱹᱦᱤᱞ ᱡᱚᱦᱟᱱᱟᱜ ᱪᱤᱴᱷᱤ, ᱯᱟᱹᱦᱤᱞ ᱦᱟᱹᱴᱤᱧ, 7 ᱠᱟᱹᱞᱤ ᱟᱨ 9 ᱠᱟᱹᱞᱤ ᱨᱮ ᱚᱱᱟ ᱡᱤᱱᱤᱥ ᱵᱚᱱ ᱯᱟᱲᱦᱟᱣ ᱫᱟᱲᱮᱭᱟᱜᱼᱟ᱾ ᱟᱫᱚ 9 ᱠᱟᱹᱞᱤᱧ ᱯᱟᱲᱦᱟᱣ ᱛᱟᱵᱚᱱᱟ᱾ ᱢᱮᱱᱫᱟᱭ, ᱟᱵᱚ ᱫᱚ ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱩᱱ ᱨᱮᱜᱮ ᱟᱵᱚᱣᱟᱜ ᱠᱟᱹᱭ ᱠᱚᱭ ᱤᱠᱟᱹᱭ ᱛᱟᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱮᱱᱛᱮ ᱩᱱᱤ ᱫᱚᱭ ᱯᱟᱹᱛᱭᱟᱹᱨ ᱜᱮᱭᱟ ᱟᱨ ᱛᱤᱥ ᱦᱚᱸ ᱵᱟᱭ ᱵᱮᱫᱷᱚᱨᱚᱢᱟ᱾ ᱫᱚᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱢᱮᱱᱫᱟ, ᱡᱮᱢᱚᱱ ᱟᱞᱚ ᱯᱮ ᱠᱟᱹᱭ᱾ ᱡᱚᱦᱚᱱᱮ ᱢᱮᱱᱫᱟ, ᱡᱮᱢᱚᱱ ᱟᱞᱚ ᱯᱮ ᱠᱟᱹᱭ᱾ ᱴᱷᱤᱠ ᱜᱮᱭᱟ, ᱛᱚᱵᱮ ᱡᱚᱦᱚᱱ ᱱᱚᱰᱮᱭ ᱚᱞᱮᱫ ᱠᱟᱱ, ᱩᱱᱤ ᱫᱚ ᱱᱚᱣᱟᱭ ᱯᱟᱹᱛᱭᱟᱹᱜ ᱠᱟᱱ ᱛᱟᱦᱮᱸᱜᱼᱟ ᱡᱮ ᱢᱤᱫᱴᱮᱱ ᱱᱟᱣᱟ ᱡᱚᱱᱚᱢ ᱧᱟᱢ ᱟᱠᱟᱫ ᱵᱤᱥᱣᱟᱹᱥᱤ ᱥᱮ ᱱᱟᱣᱟ ᱡᱚᱱᱚᱢ ᱧᱟᱢ ᱟᱠᱟᱫ ᱠᱷᱨᱤᱥᱴᱟᱱ ᱦᱚᱸ ᱠᱟᱹᱭ ᱨᱮᱠᱚ ᱧᱩᱨᱦᱟᱹ ᱫᱟᱲᱮᱭᱟᱜᱼᱟ᱾ ᱡᱩᱫᱤ ᱨᱮᱦᱚᱸ ᱩᱱᱤ ᱫᱚ ᱱᱚᱣᱟ ᱫᱚ ᱵᱟᱭ ᱪᱮᱫ ᱟᱵᱚᱱ ᱠᱟᱱᱟ ᱥᱮ ᱵᱟᱭ ᱪᱮᱫ ᱟᱠᱚ ᱠᱟᱱᱟ ᱡᱮ ᱢᱤᱫᱴᱮᱱ ᱠᱷᱨᱤᱥᱴᱟᱱ ᱫᱚ, ᱢᱤᱫᱴᱮᱱ ᱵᱤᱥᱣᱟᱹᱥᱤ ᱫᱚ ᱠᱟᱹᱭ ᱡᱟᱹᱨᱩᱲ ᱠᱟᱱ ᱛᱟᱭᱟ ᱢᱮᱱᱛᱮ᱾ ᱵᱤᱥᱠᱚᱢ ᱩᱱᱤ ᱫᱚ ᱱᱚᱣᱟ ᱥᱤᱠᱷᱱᱟᱹᱛ ᱮ ᱮᱢᱚᱜ ᱠᱟᱱᱟ ᱡᱮ ᱢᱤᱫᱴᱮᱱ ᱠᱷᱨᱤᱥᱴᱟᱱ ᱫᱚ ᱠᱟᱹᱭ ᱠᱷᱚᱱ ᱥᱟᱦᱟᱲ ᱨᱮ ᱡᱤᱵᱚᱱ ᱠᱷᱮᱢᱟᱣ ᱡᱟᱹᱨᱩᱲ ᱠᱟᱱ ᱛᱟᱭᱟ᱾ ᱢᱮᱱᱠᱷᱟᱱ ᱦᱩᱭ ᱫᱟᱲᱮᱭᱟᱜᱼᱟ ᱢᱤᱫᱴᱮᱱ ᱵᱤᱥᱣᱟᱹᱥᱤ ᱵᱟᱯᱛᱤᱥᱢᱟ ᱦᱟᱛᱟᱣ ᱟᱠᱟᱫ ᱤᱡ ᱦᱚᱸ ᱠᱟᱹᱭ ᱨᱮᱭ ᱧᱩᱨᱦᱟᱹ ᱫᱟᱲᱮᱭᱟᱜᱼᱟ᱾ ᱟᱫᱚ ᱚᱱᱟ ᱨᱮᱭᱟᱜ ᱩᱯᱟᱹᱭ ᱮ ᱞᱟᱹᱭᱮᱫ ᱠᱟᱱᱟ᱾ ᱟᱵᱚ ᱫᱚ ᱚᱱᱟ ᱵᱚᱱ ᱯᱟᱲᱦᱟᱣ ᱧᱟᱢᱮᱫ ᱠᱟᱱᱟ᱾ ᱟᱫᱚ ᱚᱱᱟ ᱫᱚ ᱪᱮᱫ ᱠᱟᱱᱟ ᱩᱯᱟᱹᱭ ᱫᱚ? ᱟᱸᱜᱚᱪ᱾ ᱡᱩᱫᱤ ᱚᱱᱟ ᱠᱟᱹᱭ ᱮ ᱟᱸᱜᱚᱪ ᱞᱮᱠᱷᱟᱱ ᱟᱨ ᱮ ᱵᱟᱹᱜᱤᱭᱟᱜ ᱠᱷᱟᱱ, ᱛᱚᱵᱮ ᱩᱱᱤ ᱫᱚ ᱤᱠᱟᱹᱭ ᱧᱟᱢᱟ᱾ ᱴᱷᱤᱠ ᱜᱮᱭᱟ? ᱛᱚᱵᱮ ᱱᱚᱣᱟ ᱡᱚᱦᱚᱱ, ᱯᱟᱹᱦᱤᱞ ᱡᱚᱦᱚᱱ ᱟᱨ ᱚᱱᱟ ᱫᱚᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮ ᱡᱚᱦᱚᱱ ᱫᱚ ᱱᱚᱰᱮ ᱡᱤᱥᱩ ᱢᱟᱹᱥᱤ ᱵᱟᱨᱭᱟ ᱩᱯᱟᱫᱷᱤ ᱮᱢᱟᱣᱟᱭ ᱠᱟᱱᱟ᱾ ᱵᱟᱨᱭᱟ ᱡᱤᱥᱩ ᱵᱟᱵᱚᱫ ᱛᱮ ᱜᱟᱞᱢᱟᱨᱟᱜ ᱠᱟᱱᱟ᱾ ᱥᱮᱵᱚᱱ ᱢᱮᱱᱟ, यूहन्ना ने यीशु मसीह को दो उपाधियां दी, ᱚᱱᱟ ᱵᱚᱱ ᱦᱤᱱᱫᱤ ᱛᱮᱵᱚᱱ ᱢᱮᱱ ᱫᱟᱲᱮᱭᱟᱜᱼᱟ᱾ ᱯᱟᱹᱦᱤᱞᱟ ᱫᱚ ᱪᱮᱫ ᱠᱟᱱᱟ? ᱯᱟᱹᱦᱤᱞᱟ ᱫᱚ ᱠᱟᱱᱟ ᱜᱚᱲᱚᱭᱤᱡ, ᱥᱮᱵᱚᱱ ᱢᱮᱱᱟ ᱥᱚᱦᱚᱫᱤᱡ᱾ ᱫᱚᱥᱟᱨᱟᱜ ᱫᱚ ᱪᱮᱫ ᱠᱟᱱᱟ? ᱯᱩᱨᱩᱪᱷᱩᱱᱤ ᱥᱮ ᱟᱵᱚ ᱵᱚᱫᱚᱞ ᱛᱮ ᱟᱭᱟᱜ ᱫᱟᱲᱮ᱾ ᱱᱚᱣᱟ ᱵᱟᱱᱟᱨ ᱩᱯᱟᱫᱷᱤ ᱫᱚ ᱵᱟᱨ ᱞᱮᱠᱟᱱ ᱠᱟᱹᱢᱤᱭᱮ ᱥᱚᱫᱚᱨᱮᱫ ᱠᱟᱱᱟ᱾ ᱚᱠᱟᱭ ᱫᱚ ᱯᱨᱚᱵᱷᱩ ᱡᱤᱥᱩ ᱢᱟᱹᱥᱤᱭᱮ ᱪᱤᱠᱟ ᱠᱮᱫ, ᱡᱤᱥᱩ ᱢᱟᱹᱥᱤᱭᱟᱜ ᱵᱟᱨ ᱞᱮᱠᱟᱱ ᱠᱟᱹᱢᱤᱭᱮ ᱥᱚᱫᱚᱨᱮᱫ ᱠᱟᱱᱟ᱾ ᱯᱟᱹᱦᱤᱞᱟᱜ ᱫᱚᱵᱚᱱ ᱧᱮᱞ ᱠᱮᱫᱟ, ᱪᱮᱫ ᱩᱯᱟᱫᱷᱤ ᱡᱤᱥᱩ ᱢᱟᱹᱥᱤ ᱱᱩᱭ ᱡᱚᱦᱚᱱ ᱫᱚᱭ ᱮᱢᱟᱣᱟᱭ ᱠᱟᱱᱟ? ᱜᱚᱲᱚᱭᱤᱡ, ᱥᱮᱵᱚᱱ ᱢᱮᱱᱟ ᱥᱚᱦᱚᱫᱤᱡ᱾ BSI Santali Bible ᱫᱚ ᱚᱞ ᱠᱟᱱᱟ ᱥᱚᱦᱚᱫᱤᱡ᱾ ᱱᱚᱣᱟ ᱥᱚᱦᱚᱫᱤᱡ ᱨᱮᱭᱟᱜ ᱫᱚ ᱤᱝᱞᱤᱥ ᱵᱟᱭᱵᱮᱞ ᱨᱮᱵᱚᱱ ᱯᱟᱲᱦᱟᱣ ᱞᱮᱠᱷᱟᱱ ᱚᱞ ᱠᱟᱱᱟ ᱮᱰᱵᱷᱳᱠᱮᱴ, ᱭᱟᱱᱤ ᱡᱤᱥᱩ ᱢᱟᱹᱥᱤ ᱫᱚ ᱥᱚᱦᱚᱫᱤᱡ ᱠᱟᱱᱟᱭ᱾ ᱟᱨ ᱤᱝᱞᱤᱥ ᱵᱟᱭᱵᱮᱞ ᱞᱮᱠᱟᱛᱮ ᱵᱚᱱ ᱧᱮᱞ ᱞᱮᱠᱷᱟᱱ ᱩᱱᱤ ᱫᱚ ᱩᱠᱤᱞ ᱠᱟᱱᱟᱭ᱾ ᱦᱮᱸ, ᱟᱫᱚᱧ ᱯᱟᱲᱦᱟᱣ ᱛᱟᱵᱚᱱᱟ ᱯᱟᱹᱦᱤᱞ ᱡᱚᱦᱚᱱᱟᱜ ᱪᱤᱴᱷᱤ ᱫᱚᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱯᱩᱨᱟᱹᱧ ᱯᱟᱲᱦᱟᱣ ᱛᱟᱵᱚᱱᱟ᱾ ᱮ ᱵᱟᱪᱷᱟ ᱠᱚᱛᱤᱧ, ᱱᱚᱣᱟ ᱠᱚᱧ ᱚᱞ ᱟᱯᱮ ᱠᱟᱱᱟ ᱡᱮᱢᱚᱱ ᱟᱞᱚᱯᱮ ᱠᱟᱹᱭ᱾ ᱟᱨ ᱡᱟᱦᱟᱸᱭᱮ ᱠᱟᱹᱭ ᱞᱮᱠᱷᱟᱱ ᱵᱟᱵᱟ ᱴᱷᱮᱱ ᱥᱚᱦᱚᱫᱤᱡ ᱢᱮᱱᱟᱭ ᱛᱟᱵᱚᱱᱟ, ᱫᱷᱚᱨᱚᱢᱤᱡ ᱡᱤᱥᱩ ᱢᱟᱹᱥᱤ ᱜᱮ᱾ ᱦᱮᱸ, ᱢᱮᱱᱫᱟᱭ, ᱟᱞᱚᱯᱮ ᱠᱟᱹᱭ, ᱡᱮᱢᱚᱱ ᱟᱞᱚᱯᱮ ᱠᱟᱹᱭ, ᱚᱱᱟ ᱞᱟᱹᱜᱤᱫ ᱮ ᱚᱞᱮᱫ ᱠᱟᱱᱟ᱾ ᱟᱨ ᱡᱩᱫᱤ ᱡᱟᱦᱟᱸᱭᱮ ᱠᱟᱹᱭ ᱞᱮᱠᱷᱟᱱ ᱵᱟᱵᱟ ᱴᱷᱮᱱ ᱢᱤᱫᱴᱮᱱ ᱥᱚᱦᱚᱫᱤᱡ, ᱟᱨ ᱮᱴᱟᱜ ᱥᱟᱱᱛᱟᱞᱤ ᱚᱱᱩᱵᱟᱫ ᱨᱮᱫᱚ ᱚᱞ ᱠᱟᱱᱟ ᱜᱚᱲᱚᱭᱤᱡ, ᱦᱮᱸ, ᱢᱮᱱᱟᱭ ᱛᱟᱵᱚᱱᱟ᱾ ᱟᱨ ᱩᱱᱤ ᱫᱚ ᱚᱠᱚᱭ ᱠᱟᱱᱟ? ᱫᱷᱚᱨᱚᱢᱤᱡ ᱡᱤᱥᱩ ᱢᱟᱹᱥᱤ ᱜᱮ᱾ ᱛᱚᱵᱮ ᱡᱤᱥᱩ ᱢᱟᱹᱥᱤ ᱫᱚ ᱟᱵᱚᱨᱮᱱ ᱜᱚᱲᱚᱭᱤᱡ ᱥᱮ ᱥᱚᱦᱚᱫᱤᱡ ᱠᱟᱱᱟᱭ, ᱥᱮᱵᱚᱱ ᱢᱮᱱᱟ ᱩᱠᱤᱞ ᱠᱟᱱ ᱛᱟᱵᱚᱱᱟᱭ᱾ ᱩᱠᱤᱞ ᱫᱚ ᱪᱮᱫ ᱠᱚ ᱠᱟᱹᱢᱤᱭᱟ? ᱩᱠᱤᱞ ᱫᱚ ᱠᱳᱨᱴ ᱨᱮ ᱢᱤᱫᱴᱮᱱ ᱢᱩᱡᱨᱤᱢ ᱯᱚᱠᱥ ᱨᱮ, ᱢᱩᱡᱨᱤᱢ ᱵᱟᱜᱟᱞ ᱨᱮ ᱮ ᱛᱤᱸᱜᱩᱱᱟ, ᱥᱮ ᱩᱱᱤ ᱥᱮᱡ ᱠᱷᱚᱱ ᱩᱱᱤ ᱫᱚ ᱩᱱᱤ ᱵᱤᱪᱟᱹᱨᱤᱡ ᱴᱷᱮᱱ ᱮ ᱨᱚᱲᱟ᱾ ᱟᱨ ᱩᱱᱤ ᱫᱚ ᱱᱚᱣᱟᱭ ᱨᱚᱲᱟ ᱡᱮ ᱱᱩᱭ ᱨᱮ ᱚᱠᱟᱴᱟᱜ ᱟᱨᱳᱯ ᱞᱟᱜᱟᱣ ᱟᱠᱟᱱ, ᱚᱱᱟ ᱫᱚ ᱟᱹᱣᱲᱤᱭᱟᱜ ᱜᱮᱭᱟ, ᱮᱲᱮ ᱜᱮᱭᱟ ᱢᱮᱱᱛᱮ᱾ ᱢᱮᱛᱟᱜ ᱢᱮ, ᱩᱱᱤ ᱵᱟᱧᱪᱟᱣᱤ ᱨᱮᱭᱟᱜ ᱠᱟᱛᱷᱟᱭ ᱨᱚᱲᱟ᱾ ᱡᱤᱥᱩ ᱢᱟᱹᱥᱤ ᱫᱚ ᱟᱵᱚᱨᱮᱱ ᱜᱚᱲᱚᱭᱤᱡ ᱠᱟᱱᱟᱭ, ᱟᱵᱚᱨᱮᱱ ᱥᱚᱦᱚᱨᱤᱡ ᱠᱟᱱᱟᱭ, ᱟᱵᱚᱨᱮᱱ ᱩᱠᱤᱞ ᱠᱟᱱᱟᱭ, ᱟᱨ ᱩᱱᱤ ᱫᱚ ᱤᱥᱥᱚᱨ ᱚᱠᱚᱭ ᱫᱚ ᱵᱤᱪᱟᱹᱨᱤᱡ ᱠᱟᱱ, ᱩᱱᱤ ᱥᱟᱢᱟᱝ ᱨᱮ ᱟᱵᱚᱭ ᱨᱚᱲ ᱫᱩᱜ ᱮᱫ ᱵᱚᱱ ᱠᱟᱱᱟ, ᱟᱵᱚᱭ ᱜᱚᱲᱚ ᱟᱵᱚᱱ ᱠᱟᱱᱟ, ᱟᱵᱚᱭ ᱥᱚᱦᱚᱫ ᱟᱵᱚᱱ ᱠᱟᱱᱟ᱾ ᱦᱮᱸ, ᱟᱨ ᱚᱱᱠᱟ ᱞᱮᱠᱟᱛᱮ ᱟᱵᱚ ᱫᱚᱭ ᱪᱤᱠᱟᱹᱭᱮᱫ ᱵᱚᱱ ᱠᱟᱱᱟᱭ? ᱵᱟᱧᱪᱟᱣᱮᱫ ᱵᱚᱱ ᱠᱟᱱᱟᱭ, ᱤᱠᱟᱹᱭ ᱧᱟᱢ ᱦᱚᱪᱚᱭᱮᱫ ᱵᱚᱱ ᱠᱟᱱᱟ᱾ ᱫᱚᱥᱟᱨᱟᱜ ᱩᱯᱟᱫᱷᱤ ᱚᱠᱟᱴᱟᱜ ᱡᱚᱦᱚᱱ ᱡᱤᱥᱩ ᱢᱟᱹᱥᱤ ᱵᱟᱵᱚᱫ ᱛᱮ ᱨᱚᱲ ᱠᱮᱫ, ᱚᱱᱟ ᱫᱚ ᱠᱟᱱᱟ ᱯᱩᱨᱩᱪᱷᱩᱱ᱾ ᱦᱮᱸ, ᱫᱚᱥᱟᱨ ᱦᱟᱹᱴᱤᱧ ᱨᱮᱭᱟᱜ, ᱯᱟᱹᱦᱤᱞ ᱡᱚᱦᱚᱱᱟᱜ ᱪᱤᱴᱷᱤ ᱫᱚᱥᱟᱨ ᱦᱟᱹᱴᱤᱧ ᱨᱮᱭᱟᱜ ᱫᱚᱥᱟᱨ ᱠᱟᱹᱞᱤ ᱢᱮᱱᱫᱟᱭ, ᱟᱨ ᱩᱱᱤ ᱫᱚ ᱟᱵᱚᱣᱟᱜ ᱠᱟᱹᱭ ᱠᱚ ᱧᱩᱛᱩᱢ ᱛᱮ ᱯᱩᱨᱩᱪᱷᱩᱱ ᱠᱟᱱᱟᱭ᱾ ᱟᱨ ᱮᱠᱮᱱ ᱟᱵᱚᱣᱟᱜ ᱧᱩᱛᱩᱢ ᱛᱮᱫᱚ ᱵᱟᱝ, ᱢᱮᱱᱠᱷᱟᱱ ᱜᱚᱴᱟ ᱫᱷᱟᱹᱨᱛᱤ ᱨᱮᱱ ᱠᱚᱣᱟᱜ ᱧᱩᱛᱩᱢ ᱛᱮᱦᱚᱸ᱾ ᱟᱨ ᱢᱤᱫᱴᱮᱡ ᱚᱱᱩᱣᱟᱫ ᱨᱮᱭᱟᱜ ᱥᱟᱱᱛᱟᱲ ᱫᱚ ᱚᱞ ᱠᱟᱱᱟ, ᱟᱵᱚᱣᱟᱜ ᱠᱟᱹᱭ ᱠᱚ ᱚᱪᱚᱜ ᱜᱤᱰᱤ ᱛᱟᱵᱚᱱ ᱞᱟᱹᱜᱤᱫ ᱢᱟᱹᱥᱤ ᱫᱚ ᱟᱡᱟᱜ ᱡᱤᱣᱤ ᱟᱞᱟᱭ ᱠᱟᱛᱮ ᱤᱥᱥᱚᱨᱮ ᱠᱩᱥᱤ ᱚᱪᱚ ᱠᱮᱫᱮᱭᱟ᱾ ᱮᱠᱮᱱ ᱟᱵᱚᱣᱟᱜ ᱠᱟᱹᱭ ᱤᱭᱟᱹ ᱛᱮᱫᱚ ᱵᱟᱝ, ᱢᱮᱱᱠᱷᱟᱱ ᱥᱟᱱᱟᱢ ᱢᱟᱱᱣᱟ ᱠᱚᱣᱟᱜ ᱠᱟᱹᱭ ᱧᱩᱛᱩᱢ ᱛᱮ ᱩᱱᱤ ᱫᱚᱭ ᱚᱱᱠᱟ ᱠᱮᱫᱟ᱾ ᱛᱚᱵᱮ ᱡᱤᱥᱩ ᱢᱟᱹᱥᱤ ᱫᱚ ᱟᱵᱚᱨᱮᱱ ᱥᱚᱦᱚᱨᱤᱡ ᱠᱟᱱᱟᱭ, ᱜᱚᱲᱚᱭᱤᱡ ᱠᱟᱱᱟᱭ, ᱩᱠᱤᱞ ᱠᱟᱱᱟᱭ, ᱚᱱᱟ ᱵᱚᱱ ᱧᱮᱞ ᱠᱮᱫᱟ᱾ ᱫᱚᱥᱟᱨᱟᱜ ᱫᱚᱵᱚᱱ ᱧᱮᱞᱮᱫ ᱠᱟᱱᱟ, ᱩᱱᱤ ᱫᱚ ᱟᱵᱚᱣᱟᱜ ᱯᱩᱨᱩᱪᱷᱩᱱ ᱠᱟᱱᱟᱭ᱾ ᱯᱩᱨᱩᱪᱷᱩᱱ ᱨᱮᱭᱟᱜ ᱢᱚᱛᱞᱚᱵ ᱫᱚ ᱠᱟᱱᱟ, ᱟᱵᱚ ᱵᱚᱫᱚᱞ ᱛᱮ ᱩᱱᱤ ᱫᱚᱭ ᱫᱟᱲᱮᱭᱮᱱᱟ᱾ ᱩᱱᱤ ᱫᱚ ᱟᱵᱚᱣᱟᱜ ᱫᱟᱲᱮ ᱠᱟᱱᱟᱭ᱾ ᱟᱵᱚ ᱵᱚᱫᱚᱞ ᱛᱮ ᱟᱵᱚᱣᱟᱜ ᱡᱟᱭᱜᱟ ᱨᱮ, ᱟᱵᱚᱣᱟᱜ ᱴᱷᱟᱹᱭ ᱨᱮ ᱩᱱᱤ ᱫᱚᱭ ᱪᱤᱠᱟᱹᱭᱮᱱᱟᱭ? ᱫᱟᱲᱮᱭᱮᱱᱟᱭ᱾ ᱦᱮᱸ, ᱚᱠᱟᱴᱟᱜ ᱜᱩᱡᱩᱜ ᱟᱵᱚ ᱥᱟᱦᱟ ᱡᱩᱲ ᱛᱟᱦᱮᱸ ᱠᱟᱱ ᱛᱟᱵᱚᱱᱟ, ᱩᱱᱤ ᱚᱱᱟ ᱫᱚᱭ ᱪᱤᱠᱟ ᱠᱮᱫᱟᱭ? ᱩᱱᱤ ᱫᱚᱭ ᱚᱱᱟᱭ ᱜᱩᱡᱩᱜ ᱫᱚ ᱟᱡ ᱮ ᱥᱟᱦᱟᱣ ᱠᱮᱫᱟ᱾ ᱱᱚᱝᱠᱟ ᱞᱮᱠᱟᱛᱮ ᱤᱥᱥᱚᱨ ᱵᱟᱵᱟᱣᱟᱜ ᱫᱷᱚᱨᱚᱢ ᱨᱮᱭᱟᱜ ᱚᱠᱟᱴᱟᱜ ᱰᱤᱢᱟᱱᱰ ᱛᱟᱦᱮᱸ ᱠᱟᱱ, ᱫᱷᱚᱨᱚᱢ ᱚᱠᱟᱴᱟᱜ ᱫᱷᱟᱨᱢᱤᱠ ᱢᱟᱝ ᱛᱟᱦᱮᱸ ᱠᱟᱱ, ᱚᱱᱟᱭ ᱯᱩᱨᱟᱹᱣ ᱠᱮᱫᱟ᱾ ᱟᱨ ᱩᱱᱤ ᱫᱚ ᱟᱵᱚ ᱞᱟᱹᱜᱤᱫ ᱯᱩᱨᱩᱪᱷᱩᱱᱮ ᱦᱩᱭᱮᱱ ᱤᱭᱟᱹᱛᱮ ᱚᱱᱟᱭ ᱯᱩᱨᱟᱹᱣ ᱠᱮᱫᱟ᱾ ᱟᱨ ᱟᱵᱚ ᱫᱚ ᱤᱥᱥᱚᱨ ᱵᱟᱵᱟ ᱥᱟᱢᱟᱝ ᱨᱮ ᱫᱷᱚᱨᱚᱢ ᱦᱚᱲ ᱢᱮᱱ ᱠᱟᱛᱮ ᱥᱚᱫᱚᱨ ᱠᱮᱫ ᱵᱚᱱᱟ, ᱥᱮ ᱱᱚᱝᱠᱟ ᱵᱚᱱ ᱢᱮᱱᱟ, ᱟᱵᱚ ᱫᱚ ᱡᱟᱦᱟᱸᱭ ᱡᱤᱥᱩ ᱢᱟᱹᱥᱤ ᱠᱚ ᱟᱸᱜᱚᱪ ᱤᱫᱤ ᱠᱟᱱᱟ, ᱩᱱᱤ ᱨᱮᱠᱚ ᱯᱟᱹᱛᱭᱟᱹᱜ ᱠᱟᱱᱟ, ᱤᱥᱥᱚᱨ ᱵᱟᱵᱟ ᱫᱚ ᱡᱤᱥᱩ ᱢᱟᱹᱥᱤ ᱨᱮᱱ ᱠᱚᱣᱟᱜ ᱠᱟᱹᱭ ᱤᱠᱟᱹᱭᱮᱫ ᱛᱟᱠᱚᱣᱟ, ᱟᱨ ᱩᱱᱠᱩ ᱫᱚ ᱫᱷᱚᱨᱚᱢ ᱦᱚᱲ, ᱢᱮᱛᱟᱜ ᱢᱮ, ᱵᱤᱱ ᱠᱟᱹᱭᱟᱱ, ᱵᱤᱱ ᱫᱩᱥᱤᱭᱟᱱ ᱦᱚᱲ ᱞᱮᱠᱟ ᱩᱱᱠᱩ ᱫᱚᱭ ᱧᱮᱞᱮᱫ ᱠᱚᱣᱟ, ᱥᱮᱵᱚᱱ ᱢᱮᱱᱟ ᱡᱤᱥᱩ ᱢᱟᱹᱥᱤ ᱨᱮ ᱯᱟᱹᱛᱭᱟᱹᱣ ᱠᱟᱱ ᱦᱚᱲ ᱫᱚ ᱵᱤᱱ ᱫᱩᱥᱤ, ᱢᱮᱛᱟᱜ ᱢᱮ, ᱫᱷᱚᱨᱚᱢ ᱠᱚ ᱞᱮᱠᱷᱟ ᱚᱪᱚᱭᱮᱱᱟ᱾ ᱟᱵᱚ ᱫᱚ ᱚᱱᱟ ᱵᱚᱱ ᱦᱩᱭ ᱚᱪᱚᱭᱮᱱᱟ᱾ ᱛᱚᱵᱮ ᱡᱤᱥᱩ ᱢᱟᱹᱥᱤ ᱫᱚ ᱟᱵᱚᱣᱟᱜ ᱠᱟᱹᱭ ᱠᱚ ᱞᱟᱹᱜᱤᱫ ᱛᱮ ᱫᱟᱲᱮᱭᱮᱱᱟ, ᱢᱮᱛᱟᱜ ᱢᱮ ᱟᱵᱚᱣᱟᱜ ᱠᱟᱹᱭ ᱨᱮ ᱯᱩᱨᱩᱪᱷᱩᱱ ᱠᱮᱫᱟ, ᱟᱵᱚᱣᱟᱜ ᱠᱟᱹᱭ ᱠᱚᱭ ᱯᱩᱨᱩᱪᱷᱩᱱ ᱠᱮᱫ ᱛᱟᱵᱚᱱᱟ᱾ ᱥᱚᱸᱜᱮ ᱛᱮ ᱩᱱᱤ ᱫᱚ ᱟᱵᱚᱨᱮᱱ ᱜᱚᱲᱚᱭᱤᱡ ᱦᱚᱸ ᱠᱟᱱᱟ᱾ ᱦᱮᱸ, ᱟᱫᱚ ᱱᱚᱰᱮ ᱢᱤᱫᱴᱮᱱ ᱠᱟᱛᱷᱟ ᱫᱚ ᱱᱚᱣᱟ ᱠᱟᱱᱟ ᱡᱮ ᱡᱤᱥᱩ ᱢᱟᱹᱥᱤ ᱫᱚ ᱜᱚᱴᱟ ᱫᱷᱟᱹᱨᱛᱤ ᱨᱮᱱ ᱠᱚᱣᱟᱜ ᱠᱟᱹᱭ ᱞᱟᱹᱜᱤᱫ ᱯᱩᱨᱩᱪᱷᱩᱱᱤᱡ ᱠᱟᱱᱟᱭ, ᱯᱩᱨᱩᱪᱷᱩᱱ ᱠᱟᱱᱟᱭ, ᱥᱮᱵᱚᱱ ᱢᱮᱱᱟ ᱯᱨᱟᱭᱥᱪᱤᱛ ᱠᱟᱱᱟᱭ, ᱥᱮ ᱵᱚᱞᱤᱫᱟᱱ ᱠᱟᱱᱟᱭ᱾ ᱢᱮᱱᱠᱷᱟᱱ ᱮᱠᱮᱱ ᱵᱤᱥᱣᱟᱹᱥᱤ ᱠᱚ ᱞᱟᱹᱜᱤᱫ ᱜᱚᱲᱚᱭᱤᱡ ᱠᱟᱱᱟᱭ, ᱮᱠᱮᱱ ᱵᱤᱥᱣᱟᱹᱥᱤ ᱠᱚ ᱞᱟᱹᱜᱤᱫ ᱥᱚᱦᱚᱰᱤᱡ ᱠᱟᱱᱟᱭ, ᱮᱠᱮᱱ ᱵᱤᱥᱣᱟᱹᱥᱤ ᱠᱚ ᱞᱟᱹᱜᱤᱫ ᱩᱱᱤ ᱫᱚ ᱪᱤᱞᱤ ᱠᱟᱱᱟᱭ? ᱩᱠᱤᱞ ᱠᱟᱱᱟᱭ᱾ ᱟᱨ ᱩᱱᱤ ᱫᱚ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱦᱮᱡ ᱠᱟᱛᱮ ᱚᱱᱟ ᱠᱚ ᱠᱟᱹᱢᱤ ᱩᱱᱤ ᱫᱚᱭ ᱯᱩᱨᱟᱹᱣ ᱠᱮᱫᱟ᱾ ᱢᱮᱱᱠᱷᱟᱱ ᱱᱤᱛ ᱦᱚᱸ ᱩᱱᱤ ᱫᱚᱭ ᱠᱟᱹᱢᱤ ᱛᱮᱜᱮ ᱢᱮᱱᱟᱭᱟ᱾ ᱦᱮᱸ, ᱱᱤᱛ ᱦᱚᱸ ᱚᱱᱟ ᱠᱟᱹᱢᱤ, ᱩᱱᱤ ᱫᱚ ᱠᱟᱹᱢᱤ ᱛᱮᱜᱮ ᱢᱮᱱᱟᱭᱟ᱾ ᱟᱨ ᱚᱱᱟ ᱠᱟᱹᱢᱤ ᱫᱚ ᱪᱮᱫ ᱠᱟᱱᱟ? ᱩᱱᱤ ᱫᱚ ᱪᱮᱫ ᱪᱤᱠᱟᱹᱭᱮᱫ ᱠᱟᱱᱟ? ᱵᱟᱵᱟᱣᱟᱜ ᱮᱛᱚᱢ ᱥᱮᱫ ᱨᱮ ᱢᱮᱱᱟᱭᱟ᱾ ᱟᱨ ᱚᱸᱰᱮ ᱟᱵᱚ ᱵᱤᱨᱩᱫᱽ ᱨᱮ ᱥᱚᱭᱛᱟᱱ ᱛᱤᱨᱮ ᱡᱟᱦᱟᱱᱟᱜ ᱫᱳᱥ ᱠᱚᱭ ᱞᱟᱜᱟᱣᱟ, ᱚᱱᱟ ᱚᱠᱛᱮ ᱨᱮ ᱩᱱᱤ ᱫᱚ ᱟᱵᱚᱭ, ᱪᱮᱫ ᱵᱚᱱ ᱢᱮᱱᱟ, ᱨᱚᱲ ᱫᱚ ᱮᱫ ᱵᱚᱱᱟᱭ, ᱥᱮᱵᱚᱱ ᱢᱮᱱᱟ ᱟᱵᱚᱭ ᱜᱚᱲᱚ ᱟᱵᱚᱱ ᱠᱟᱱᱟᱭ᱾ ᱟᱨ ᱟᱵᱚ ᱚᱱᱠᱟᱱᱟᱜ ᱤᱭᱟᱹ ᱠᱷᱚᱱ, ᱚᱠᱟ ᱥᱚᱭᱛᱟᱱᱮ ᱫᱳᱥ ᱮ ᱞᱟᱜᱟᱣ, ᱚᱱᱟ ᱠᱚ ᱟᱵᱚᱨᱮ ᱵᱟᱭ ᱯᱟᱲᱟᱣ ᱦᱚᱪᱚᱣᱟᱜ ᱠᱟᱱᱟ᱾ ᱥᱚᱭᱛᱟᱱ ᱫᱚ ᱫᱳᱥ ᱞᱟᱜᱟᱣᱤᱡ ᱠᱟᱱᱟᱭ᱾ ᱟᱵᱚ ᱫᱚ ᱡᱚᱦᱚᱱ ᱥᱚᱫᱚᱨ ᱯᱩᱛᱷᱤ ᱨᱮ ᱚᱱᱟ ᱡᱤᱱᱤᱥ ᱵᱚᱱ ᱧᱮᱞᱮᱫ ᱠᱟᱱᱟ᱾ ᱢᱟᱨᱮ ᱱᱤᱭᱚᱢ ᱨᱮ ᱟᱵᱚ ᱫᱚ ᱥᱟᱠᱟᱨᱤᱭᱟ ᱣᱟᱜ ᱯᱩᱛᱷᱤ 3 ᱦᱟᱹᱴᱤᱧ, ᱯᱟᱹᱦᱤᱞ ᱠᱟᱹᱞᱤ ᱠᱷᱚᱱ 7 ᱠᱟᱹᱞᱤ ᱨᱮᱵᱚᱱ ᱧᱮᱞ ᱠᱷᱟᱱ, ᱚᱸᱰᱮ ᱢᱤᱫᱴᱮᱱ ᱩᱫᱟᱦᱚᱨᱚᱱ ᱢᱮᱱᱟᱜᱼᱟ᱾ ᱚᱠᱚᱭ ᱫᱚ ᱡᱚᱦᱳᱥᱩ ᱢᱟᱨᱟᱝ ᱧᱩᱛᱩᱢᱟᱱ ᱢᱤᱫᱴᱮᱱ ᱡᱤᱦᱩᱫᱤ ᱠᱚᱨᱮᱱ ᱢᱟᱨᱟᱝ ᱱᱟᱭᱠᱮ ᱵᱟᱵᱚᱫ ᱛᱮ ᱚᱸᱰᱮ ᱫᱚ ᱚᱞ ᱠᱟᱱᱟ᱾ ᱟᱨ ᱩᱱᱤ ᱫᱚ ᱢᱟᱹᱭᱞᱟᱹ ᱜᱮᱸᱫᱽᱨᱮᱡ, ᱢᱟᱹᱭᱞᱟᱹ ᱠᱤᱪᱨᱤᱡ ᱦᱚᱨᱚᱜ ᱠᱟᱛᱮ ᱚᱸᱰᱮᱭ ᱛᱟᱦᱮᱸ ᱠᱟᱱᱟ᱾ ᱱᱚᱣᱟ ᱫᱚ ᱩᱱ ᱚᱠᱛᱮ ᱨᱮᱭᱟᱜ ᱠᱟᱛᱷᱟ ᱠᱟᱱᱟ, ᱛᱤᱨᱮ ᱱᱩᱠᱩ ᱡᱤᱦᱩᱫᱤ ᱠᱚ ᱵᱟᱵᱩᱞ ᱫᱤᱥᱚᱢ ᱨᱮᱭᱟᱜ ᱪᱟᱞᱚᱱ ᱠᱷᱚᱱ ᱠᱚ ᱪᱷᱟᱰᱟᱣ ᱠᱟᱛᱮ ᱟᱠᱚᱣᱟᱜ ᱫᱤᱥᱚᱢ ᱛᱮᱠᱚ ᱨᱩᱣᱟᱹᱲ ᱦᱮᱡ ᱮᱱᱟ᱾ ᱟᱨ ᱤᱱᱟᱹ ᱛᱟᱭᱚᱢ ᱨᱮᱭᱟᱜ ᱠᱟᱛᱷᱟ ᱠᱟᱱᱟ, ᱩᱱᱠᱩ ᱫᱚᱠᱚ ᱠᱟᱹᱭ ᱠᱮᱫᱟ᱾ ᱩᱱᱠᱩᱣᱟᱜ ᱠᱟᱹᱭ ᱠᱚ ᱥᱚᱫᱚᱨ ᱞᱟᱹᱜᱤᱫ ᱱᱩᱭ ᱡᱚᱦᱳᱥᱩ ᱫᱚ ᱢᱤᱫᱴᱮᱱ ᱢᱟᱹᱭᱞᱟᱹ ᱠᱤᱪᱨᱤᱡ ᱤᱭᱟᱹ ᱦᱚᱨᱚᱜ ᱠᱟᱛᱮ ᱤᱥᱥᱚᱨ ᱥᱟᱢᱟᱝ ᱨᱮ ᱛᱤᱸᱜᱩ ᱠᱟᱱ ᱛᱟᱦᱮᱸᱜᱼᱟ᱾ ᱥᱚᱭᱛᱟᱱ ᱫᱳᱥ ᱮ ᱞᱟᱜᱟᱣᱮᱫ ᱠᱟᱱ ᱛᱟᱦᱮᱸᱜᱼᱟ᱾ ᱢᱮᱱᱠᱷᱟᱱ ᱚᱠᱚᱭ ᱵᱟᱵᱟ ᱫᱚᱭ ᱵᱤᱪᱟᱹᱨᱤᱡ ᱠᱟᱱ, ᱛᱚᱵᱮ ᱯᱨᱚᱵᱷᱩ ᱫᱚ ᱩᱱᱤ ᱪᱤᱠᱟ ᱠᱮᱫᱮᱭᱟ? ᱨᱚᱲ ᱫᱩᱜ ᱠᱮᱫᱮᱭᱟ᱾ ᱥᱚᱭᱛᱟᱱ ᱫᱚ ᱩᱱᱤ ᱵᱤᱨᱩᱫᱽ ᱨᱮ ᱫᱳᱥ ᱮ ᱞᱟᱜᱟᱣᱮᱫ ᱠᱟᱱ ᱛᱟᱦᱮᱸᱜᱼᱟ᱾ ᱟᱨ ᱛᱟᱭᱚᱢ ᱛᱮᱵᱚᱱ ᱧᱮᱞᱮᱫ ᱠᱟᱱᱟ, ᱛᱟᱭᱚᱢ ᱛᱮ ᱩᱱᱤ ᱫᱚ ᱩᱱᱤᱭᱟᱜ ᱚᱱᱟ ᱠᱚ ᱵᱮᱥᱟᱯᱷᱟᱣᱟᱜ ᱠᱚ, ᱚᱱᱟ ᱠᱚ ᱠᱤᱪᱨᱤᱡ ᱠᱚ ᱠᱚ ᱵᱚᱫᱚᱞ ᱠᱮᱫ ᱛᱟᱭᱟ, ᱟᱨ ᱩᱱᱤ ᱫᱚ ᱚᱱᱟ ᱠᱷᱚᱱᱮ ᱥᱟᱹᱫᱷᱤᱱ ᱮᱱᱟ ᱢᱮᱱᱛᱮ ᱚᱱᱟ ᱵᱚᱱ ᱧᱮᱞᱮᱫ ᱠᱟᱱᱟ᱾ ᱛᱚ ᱯᱨᱚᱵᱷᱩ ᱡᱤᱥᱩ ᱢᱟᱹᱥᱤ ᱛᱮᱦᱮᱧ ᱦᱚᱸ ᱟᱵᱚ ᱞᱟᱹᱜᱤᱫ ᱱᱚᱣᱟᱭ ᱪᱤᱠᱟᱭᱮᱫ ᱠᱟᱱᱟ᱾ ᱵᱟᱵᱟ ᱮᱛᱚᱢ ᱥᱮᱫ ᱨᱮ ᱤᱭᱟᱹ ᱠᱟᱛᱮ ᱟᱵᱚ ᱵᱤᱨᱩᱫᱽ ᱨᱮ ᱥᱚᱭᱛᱟᱱ ᱫᱚ ᱫᱳᱥ ᱮ ᱞᱟᱜᱟᱣᱮᱫ ᱠᱟᱱᱟ᱾ ᱟᱵᱚ ᱫᱚ ᱛᱟᱠ ᱛᱟᱠ ᱨᱮᱵᱚᱱ ᱵᱷᱩᱞᱮᱫ ᱠᱟᱱᱟ, ᱛᱟᱠ ᱛᱟᱠ ᱨᱮᱵᱚᱱ ᱠᱟᱹᱭᱮᱫ ᱠᱟᱱᱟ, ᱟᱨ ᱜᱷᱟᱱᱮ ᱜᱷᱟᱱᱮ ᱥᱚᱭᱛᱟᱱ ᱩᱱᱤ ᱫᱚ ᱟᱵᱚ ᱵᱤᱨᱩᱫᱽ ᱨᱮ ᱫᱳᱥ ᱮ ᱞᱟᱜᱟᱣᱮᱫ᱾ ᱢᱮᱱᱠᱷᱟᱱ ᱟᱵᱚᱨᱮᱱ ᱯᱨᱚᱵᱷᱩ ᱫᱚ ᱚᱱᱟ ᱠᱷᱚᱱ ᱟᱵᱚᱭ ᱵᱟᱧᱪᱟᱣᱮᱫ ᱵᱚᱱ ᱠᱟᱱᱟ᱾ ᱛᱚᱵᱮ ᱟᱵᱚ ᱫᱚ ᱛᱮᱦᱮᱧ ᱪᱮᱫ ᱪᱤᱠᱟᱭ ᱡᱟᱹᱨᱩᱲ ᱠᱟᱱ ᱛᱟᱵᱚᱱᱟ? ᱟᱵᱚ ᱫᱚ ᱟᱵᱚᱣᱟᱜ ᱠᱟᱹᱭ ᱠᱚ ᱟᱸᱜᱚᱪ ᱡᱟᱹᱨᱩᱲ ᱠᱟᱱ ᱛᱟᱵᱚᱱᱟ᱾ ᱛᱤᱱᱨᱮ ᱟᱵᱚ ᱫᱚ ᱠᱟᱹᱭ ᱠᱚᱵᱚᱱ ᱟᱸᱜᱚᱪᱟ, ᱟᱵᱚ ᱫᱚ ᱤᱠᱟᱹ ᱵᱚᱱ ᱧᱟᱢᱟ᱾ ᱠᱟᱹᱭ ᱟᱸᱜᱚᱪ ᱨᱮᱭᱟᱜ ᱢᱟᱱᱮ ᱫᱚ ᱪᱮᱫ ᱠᱟᱱᱟ? ᱥᱮ ᱟᱸᱜᱤᱠᱟᱨ ᱟᱸᱜᱚᱪ ᱨᱮᱭᱟᱜ ᱢᱟᱱᱮ ᱫᱚ ᱪᱮᱫ ᱠᱟᱱᱟ? ᱟᱸᱜᱚᱪ ᱨᱮᱭᱟᱜ ᱢᱟᱱᱮ ᱫᱚ ᱠᱟᱱᱟ ᱡᱮ ᱟᱢ ᱚᱠᱟᱢ ᱠᱟᱹᱭ ᱠᱟᱫ, ᱚᱱᱟ ᱠᱟᱹᱭ ᱫᱚ ᱧᱩᱛᱩᱢ ᱧᱩᱢ ᱠᱟᱛᱮ ᱚᱱᱟ ᱫᱚ ᱩᱨᱩᱢ, ᱚᱱᱟ ᱧᱩᱛᱩᱢ ᱧᱩᱢ ᱠᱟᱛᱮ ᱟᱸᱜᱚᱪ᱾ ᱡᱮᱞᱮᱠᱟ ᱮᱫᱽᱨᱮ, ᱡᱮᱞᱮᱠᱟ ᱵᱟᱹᱲᱤᱡ ᱦᱩᱫᱤᱥ, ᱯᱷᱟᱹᱥᱭᱟᱹᱨᱟ, ᱞᱟᱞᱚᱪ, ᱪᱮᱫ ᱠᱚᱵᱚᱱ ᱪᱤᱠᱟᱭᱮᱫ ᱠᱟᱱᱟ, ᱚᱱᱟ ᱨᱮᱭᱟᱜ ᱧᱩᱛᱩᱢ ᱧᱩᱢ ᱠᱟᱛᱮ ᱟᱸᱜᱚᱪ᱾ ᱱᱚᱣᱟ ᱜᱮ ᱟᱸᱜᱚᱪ ᱫᱚᱠᱚ ᱢᱮᱛᱟᱣᱟᱜᱼᱟ᱾ ᱤᱱᱟᱹ ᱠᱟᱛᱮ ᱟᱸᱜᱚᱪ ᱨᱮᱭᱟᱜ ᱢᱟᱱᱮ ᱫᱚ ᱱᱚᱣᱟ ᱦᱚᱸ ᱠᱟᱱᱟ ᱡᱮ ᱤᱥᱚᱨ ᱥᱟᱢᱟᱝ ᱨᱮ ᱟᱨ ᱟᱯᱱᱟᱨᱟᱜ ᱚᱱᱛᱚᱨ ᱨᱮ ᱟᱵᱚ ᱫᱚ ᱯᱩᱨᱟᱹᱯᱩᱨᱤ ᱤᱢᱟᱱᱫᱟᱨ ᱦᱩᱭᱩᱜ᱾ ᱚᱱᱟ ᱡᱮ ᱤᱥᱚᱨ ᱥᱟᱢᱟᱝ ᱨᱮ ᱢᱤᱫᱴᱮᱱ ᱟᱵᱚᱣᱟᱜ ᱯᱩᱨᱟᱹ ᱚᱱᱛᱚᱨ ᱨᱮᱭᱟᱜ ᱵᱚᱱ ᱥᱚᱫᱚᱨ, ᱠᱟᱛᱷᱟ ᱵᱚᱱ ᱥᱚᱫᱚᱨ᱾ ᱟᱨ ᱛᱤᱨᱮᱵᱚᱱ ᱚᱱᱠᱟᱭᱟ, ᱚᱱᱠᱟ ᱠᱟᱛᱮ ᱟᱵᱚ ᱫᱚ ᱵᱚᱱ ᱟᱸᱜᱚᱪᱟ ᱟᱵᱚᱣᱟᱜ ᱠᱟᱹᱭ ᱠᱚ᱾ ᱵᱟᱭᱵᱮᱞᱮ ᱢᱮᱱᱮᱫ ᱠᱟᱱᱟ, ᱟᱵᱚ ᱫᱚ ᱤᱠᱟᱹ ᱵᱚᱱ ᱧᱟᱢᱟ᱾ ᱯᱟᱹᱦᱤᱞ ᱡᱚᱦᱟᱱᱟᱜ ᱪᱤᱴᱷᱤ ᱟᱨ ᱱᱚᱣᱟ ᱨᱮᱭᱟᱜ ᱯᱟᱹᱦᱤᱞ ᱦᱟᱹᱴᱤᱧ ᱨᱮᱭᱟᱜ 9 ᱠᱟᱹᱞᱤ ᱫᱚᱭ ᱢᱮᱱᱫᱟ, ᱟᱵᱚ ᱫᱚ ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱩᱱ ᱨᱮᱜᱮ ᱟᱵᱚᱣᱟᱜ ᱠᱟᱹᱭ ᱠᱚᱭ ᱤᱠᱟᱹᱭ ᱛᱟᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱮᱱᱛᱮ ᱩᱱᱤ ᱫᱚᱭ ᱯᱟᱹᱛᱭᱟᱹᱨ ᱜᱮᱭᱟ ᱟᱨ ᱛᱤᱥ ᱦᱚᱸ ᱵᱟᱭ ᱵᱮᱫᱷᱚᱨᱚᱢᱟ᱾ ᱟᱵᱚ ᱫᱚ ᱛᱤᱨᱮᱵᱚᱱ ᱟᱸᱜᱚᱪᱟ, ᱩᱱ ᱨᱮᱜᱮ ᱟᱵᱚ ᱫᱚ ᱤᱠᱟᱹ ᱵᱚᱱ ᱧᱟᱢᱟ᱾ ᱛᱚᱵᱮ ᱛᱤᱨᱮ ᱟᱸᱜᱚᱪ ᱡᱟᱹᱨᱩᱲ ᱠᱟᱱ ᱛᱟᱵᱚᱱᱟ ᱟᱵᱚ ᱫᱚ? ᱛᱤᱨᱮᱵᱚᱱ ᱵᱟᱰᱟᱭ ᱠᱮᱫᱟ, ᱛᱤᱨᱮᱵᱚᱱ ᱟᱴᱠᱟᱨ ᱠᱮᱫᱟ, ᱵᱩᱡᱷᱟᱹᱣ ᱠᱮᱫᱟ ᱡᱮ ᱤᱧ ᱫᱚᱧ ᱠᱟᱹᱭ ᱠᱮᱫᱟ, ᱩᱱ ᱜᱷᱟᱹᱲᱤᱡ ᱜᱮ ᱟᱵᱚ ᱫᱚ ᱪᱤᱠᱟ ᱡᱟᱹᱨᱩᱲ ᱠᱟᱱ ᱛᱟᱵᱚᱱᱟ? ᱟᱸᱜᱚᱪ ᱡᱟᱹᱨᱩᱲ ᱠᱟᱱ ᱛᱟᱵᱚᱱᱟ, ᱡᱮᱢᱚᱱ ᱟᱵᱚᱣᱟᱜ ᱵᱷᱚᱨ ᱠᱚ ᱟᱞᱚ ᱨᱟᱠᱟᱵ᱾ ᱮᱱᱛᱮ ᱠᱟᱹᱦᱛᱩᱠᱟᱜ ᱯᱩᱛᱷᱤ 28 ᱦᱟᱹᱴᱤᱧ ᱨᱮᱭᱟᱜ 13 ᱠᱟᱹᱞᱤ ᱨᱮᱵᱚᱱ ᱯᱟᱲᱦᱟᱣ ᱠᱮᱫᱟ, ᱟᱵᱚᱣᱟᱜ ᱠᱟᱹᱭ ᱠᱚᱵᱚᱱ ᱫᱟᱯᱟᱞ ᱛᱟᱵᱚᱱ ᱠᱷᱟᱱ ᱟᱵᱚ ᱫᱚ ᱵᱟᱵᱚᱱ ᱡᱚ ᱵᱟᱦᱟᱜᱼᱟ᱾ ᱢᱮᱱᱠᱷᱟᱱ ᱚᱱᱟ ᱵᱚᱱ ᱟᱸᱜᱚᱪ ᱞᱮᱠᱷᱟᱱ ᱟᱵᱚ ᱫᱚ ᱫᱟᱭᱟ ᱵᱚᱱ ᱧᱟᱢᱟ ᱟᱨ ᱤᱥᱚᱨᱟᱜ ᱵᱷᱚᱨ ᱵᱚᱱ ᱧᱟᱢᱟ᱾ ᱟᱨ ᱟᱵᱚ ᱫᱚ ᱢᱟᱨᱥᱟᱞ ᱨᱮ ᱛᱟᱲᱟᱢ ᱦᱚᱲ ᱠᱚᱵᱚᱱ ᱦᱩᱭᱩᱜᱼᱟ᱾ ᱴᱷᱤᱠ ᱜᱮᱭᱟ, ᱛᱮᱥᱟᱨᱟᱜ, ᱠᱟᱹᱭ ᱠᱷᱚᱱ ᱱᱤᱯᱴᱟᱹᱣ ᱞᱟᱹᱜᱤᱫ ᱠᱷᱨᱤᱥᱴᱟᱱ ᱠᱚᱫᱚ ᱪᱮᱫ ᱠᱚ ᱪᱤᱠᱟᱹᱭᱟ? ᱯᱳᱭᱞᱟ ᱵᱚᱱ ᱧᱮᱞ ᱠᱮᱫᱟ, ᱩᱱᱠᱩ ᱫᱚ ᱟᱠᱚᱣᱟᱜ ᱠᱟᱹᱭ ᱠᱚᱠᱚ ᱫᱟᱯᱟᱞ ᱫᱟᱲᱮ ᱛᱟᱠᱚᱣᱟ, ᱥᱮ ᱠᱟᱹᱭ ᱠᱚᱵᱚᱱ ᱫᱟᱯᱟᱞ ᱫᱟᱲᱮᱭᱟᱜᱼᱟ᱾ ᱫᱚᱥᱟᱨᱟᱜ ᱫᱚᱵᱚᱱ ᱧᱮᱞ ᱠᱮᱫᱟ, ᱟᱵᱚᱣᱟᱜ ᱠᱟᱹᱭ ᱠᱚᱵᱚᱱ ᱟᱸᱜᱚᱪ ᱫᱟᱲᱮᱭᱟᱜᱼᱟ᱾ ᱛᱮᱥᱟᱨᱟᱜ ᱫᱚ ᱠᱟᱱᱟ, ᱟᱵᱚ ᱫᱚ ᱠᱟᱹᱭ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱟᱵᱚ ᱫᱚ ᱟᱵᱚᱣᱟᱜ ᱠᱟᱹᱭ ᱠᱚ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱯᱟᱹᱦᱤᱞ ᱡᱚᱦᱟᱱᱟᱜ ᱪᱤᱴᱷᱤ ᱫᱚᱥᱟᱨ ᱦᱟᱹᱴᱤᱧ, ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱟᱨ 5 ᱠᱟᱹᱞᱤ ᱠᱷᱚᱱ 6 ᱠᱟᱹᱞᱤ ᱨᱮ ᱟᱵᱚ ᱫᱚ ᱚᱱᱟ ᱡᱤᱱᱤᱥ ᱵᱚᱱ ᱧᱮᱞᱮᱫ ᱠᱟᱱᱟ ᱡᱮ ᱱᱚᱰᱮ ᱫᱚ ᱡᱚᱦᱚᱱᱮ ᱢᱮᱱᱮᱫ ᱠᱟᱱᱟ ᱡᱮ ᱵᱤᱥᱣᱟᱥᱤ ᱠᱚᱫᱚ ᱠᱟᱹᱭ ᱨᱮ ᱡᱤᱵᱚᱱ ᱠᱷᱮᱢᱟᱣ ᱨᱮᱭᱟᱜ ᱡᱟᱹᱨᱩᱲ ᱫᱚ ᱵᱟᱹᱱᱩᱜᱼᱟ᱾ ᱫᱚᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱫᱚ ᱢᱮᱱᱫᱟ, ᱮ ᱵᱟᱪᱷᱟ ᱠᱚ ᱛᱤᱧ, ᱱᱚᱣᱟ ᱠᱚᱧ ᱚᱞ ᱟᱯᱮ ᱠᱟᱱᱟ ᱡᱮᱢᱚᱱ ᱟᱞᱚ ᱯᱮ ᱠᱟᱹᱭ᱾ ᱛᱚᱵᱮ ᱟᱵᱚ ᱚᱠᱚᱭ ᱫᱚ ᱠᱷᱨᱤᱥᱴᱟᱱ ᱠᱚ ᱠᱟᱱ ᱵᱚᱱ, ᱡᱤᱥᱩ ᱨᱮᱱ ᱦᱚᱲ ᱠᱚ ᱠᱟᱱ ᱵᱚᱱ, ᱟᱵᱚ ᱫᱚ ᱠᱟᱹᱭ ᱪᱮᱛᱟᱱ ᱨᱮ ᱡᱤᱛ ᱵᱚᱱ ᱧᱟᱢ ᱫᱟᱲᱮᱭᱟᱜᱼᱟ᱾ ᱠᱟᱹᱭ ᱪᱮᱛᱟᱱ ᱨᱮ ᱡᱤᱛ ᱫᱚ ᱪᱤᱠᱟᱛᱮ ᱧᱟᱢᱚᱜᱼᱟ? ᱛᱤᱨᱮ ᱟᱵᱚ ᱫᱚ ᱢᱟᱨᱥᱟᱞ ᱨᱮᱵᱚᱱ ᱛᱟᱲᱟᱢᱟ᱾ जब हम ज्योति में चलेंगे᱾ ᱢᱟᱨᱥᱟᱞ ᱨᱮ ᱛᱟᱲᱟᱢ ᱨᱮᱭᱟᱜ ᱢᱟᱱᱮ ᱫᱚ ᱠᱟᱱᱟ ᱤᱢᱟᱱᱫᱟᱨ ᱡᱤᱵᱚᱱ ᱠᱷᱮᱢᱟᱣ, ᱵᱤᱱ ᱯᱷᱟᱹᱥᱭᱟᱹᱨᱟ ᱡᱤᱵᱚᱱ ᱠᱷᱮᱢᱟᱣ᱾ ᱦᱮᱸ? ᱟᱯᱚᱥᱛᱚᱞ ᱯᱚᱞ ᱫᱚ ᱯᱷᱤᱞᱤᱯᱯᱤ ᱢᱟᱱᱰᱤ ᱨᱮᱱ ᱠᱚ ᱞᱟᱹᱜᱤᱫ ᱱᱚᱣᱟᱭ ᱠᱚᱭᱮᱜ ᱠᱟᱱᱟ, ᱡᱮᱢᱚᱱ ᱩᱱᱠᱩ ᱫᱚ ᱵᱤᱱ ᱯᱷᱟᱹᱥᱭᱟᱹᱨᱟ, ᱱᱤᱥᱠᱟᱯᱟᱴ ᱡᱤᱵᱚᱱ ᱠᱚ ᱠᱷᱮᱢᱟᱣ᱾ ᱤᱝᱨᱮᱡᱤ ᱵᱟᱭᱵᱮᱞ ᱨᱮᱫᱚ ᱢᱤᱫᱴᱮᱱ ᱥᱚᱵᱫᱚ ᱦᱮᱡ ᱠᱟᱱᱟ, ᱥᱤᱱᱥᱤᱭᱟᱨ᱾ ᱥᱤᱱᱥᱤᱭᱟᱨ ᱨᱮᱭᱟᱜ ᱢᱟᱱᱮ ᱫᱚ, ᱥᱤᱱᱥᱤᱭᱟᱨ ᱫᱚ ᱞᱮᱴᱤᱱ ᱥᱚᱵᱫᱚ ᱠᱟᱱᱟ, ᱟᱨ ᱵᱟᱨᱭᱟ ᱞᱮᱴᱤᱱ ᱥᱚᱵᱫᱚ ᱛᱮ ᱵᱮᱱᱟᱣ ᱠᱟᱱᱟ, ᱥᱟᱭᱤᱱ ᱟᱨ ᱥᱮᱨᱟ᱾ ᱱᱚᱣᱟ ᱫᱚ ᱥᱤᱱᱥᱤᱭᱟᱨ ᱚᱠᱟᱴᱟᱜ ᱤᱝᱨᱮᱡᱤ ᱵᱟᱭᱵᱮᱞ ᱨᱮ ᱥᱚᱵᱫᱚ ᱦᱮᱡ ᱠᱟᱱᱟ᱾ ᱚᱱᱟ ᱨᱮᱭᱟᱜ ᱢᱟᱱᱮ ᱫᱚ ᱠᱟᱱᱟ ᱵᱤᱱᱟ ᱢᱚᱢ ᱠᱮ, ᱢᱚᱢᱵᱟᱹᱛᱤ ᱚᱠᱟᱴᱟᱜ ᱠᱟᱱ, ᱟᱫᱚ ᱚᱱᱟ ᱵᱤᱱᱟ ᱢᱚᱢ, ᱢᱮᱛᱟᱜ ᱢᱮ, ᱩᱱ ᱚᱠᱛᱮ ᱨᱮ ᱚᱱᱟ ᱢᱟᱨᱵᱚᱞ ᱨᱮᱱ ᱢᱩᱨᱛᱤ ᱠᱚᱠᱚ ᱵᱮᱱᱟᱣᱮᱫ ᱠᱚ ᱛᱟᱦᱮᱸᱫ᱾ ᱟᱫᱚ ᱛᱷᱚᱲᱟ ᱜᱟᱱ ᱨᱚᱪᱚᱜ ᱠᱚ, ᱡᱟᱦᱟᱸ ᱴᱷᱮᱡ ᱴᱩᱠᱨᱟᱹ ᱠᱚ ᱛᱟᱦᱮᱱ ᱠᱟᱱ ᱛᱟᱦᱮᱸᱫ, ᱚᱱᱟ ᱫᱚ ᱚᱱᱟ ᱢᱚᱢ ᱛᱮᱠᱚ ᱮᱥᱮᱫ ᱠᱟᱜ ᱠᱟᱱ ᱛᱟᱦᱮᱸᱫ᱾ ᱟᱫᱚ ᱥᱤᱛᱩᱝ ᱨᱮ ᱵᱟᱝ ᱫᱚᱦᱚ ᱦᱟᱹᱵᱤᱡ ᱚᱱᱟ ᱫᱚ ᱵᱟᱝ ᱵᱟᱰᱟᱭᱚᱜᱼᱟ ᱡᱮ ᱱᱚᱰᱮ ᱫᱚ ᱡᱟᱦᱟᱱᱟᱜ, ᱚᱱᱟ ᱠᱟᱞᱟᱠᱟᱨ ᱨᱮ ᱡᱟᱦᱟᱱᱟᱜ ᱡᱤᱱᱤᱥ ᱠᱚ ᱵᱮᱱᱟᱣ ᱠᱟᱜ, ᱚᱱᱟ ᱨᱮ ᱡᱟᱦᱟᱱᱟᱜ ᱵᱟᱹᱲᱤᱡ ᱤᱭᱟᱹ ᱢᱮᱱᱟᱜᱼᱟ, ᱛᱨᱩᱴᱤ ᱢᱮᱱᱟᱜᱼᱟ ᱢᱮᱱᱛᱮ ᱫᱚ᱾ ᱢᱮᱱᱠᱷᱟᱱ ᱥᱤᱛᱩᱝ ᱨᱮ ᱫᱚᱦᱚ ᱞᱮᱠᱷᱟᱱ ᱚᱱᱟ ᱫᱚ ᱜᱟᱞᱟᱜᱼᱟ᱾ ᱢᱮᱱᱠᱷᱟᱱ ᱩᱱ ᱚᱠᱛᱮ ᱨᱮᱦᱚᱸ ᱱᱚᱝᱠᱟᱱ ᱠᱟᱹᱨᱤᱜᱚᱨ ᱠᱚᱠᱚ ᱛᱟᱦᱮᱸ ᱠᱟᱱᱟ, ᱱᱚᱝᱠᱟᱱ ᱢᱩᱨᱛᱤᱠᱟᱨ ᱠᱚᱠᱚ ᱛᱟᱦᱮᱸ ᱠᱟᱱᱟ, ᱚᱠᱚᱭ ᱫᱚ ᱟᱠᱚᱨᱮᱱ ᱚᱠᱟᱴᱟᱜ ᱜᱨᱟᱦᱚᱠ ᱠᱚᱠᱚ ᱛᱟᱦᱮᱱ ᱠᱟᱱ ᱛᱟᱦᱮᱸᱫ, ᱠᱤᱨᱤᱧ ᱦᱟᱛᱟᱣ ᱦᱚᱲ ᱠᱚᱠᱚ ᱛᱟᱦᱮᱸ ᱠᱟᱱ ᱛᱟᱦᱮᱸᱫ, ᱩᱱᱠᱩ ᱠᱚ ᱯᱟᱹᱛᱭᱟᱹᱣ ᱦᱚᱪᱚᱭᱮᱫ ᱠᱚ ᱛᱟᱦᱮᱸᱫᱼᱟ ᱡᱮ ᱚᱠᱟ ᱞᱮ ᱵᱮᱱᱟᱣ ᱠᱟᱫ ᱱᱚᱣᱟ ᱫᱚ ᱵᱤᱱᱟᱹ ᱢᱚᱢ ᱣᱟᱞᱟ ᱠᱟᱱᱟ᱾ ᱢᱮᱛᱟᱜ ᱢᱮ, ᱱᱚᱣᱟ ᱨᱮᱫᱚ ᱢᱚᱢ ᱵᱟᱹᱱᱩᱜᱼᱟ, ᱯᱩᱨᱟᱹᱯᱩᱨᱤ ᱢᱚᱡᱽ ᱜᱮᱭᱟ᱾ ᱟᱫᱚ ᱥᱤᱱᱥᱤᱭᱟᱨ ᱨᱮᱭᱟᱜ ᱫᱚ ᱱᱚᱜᱼᱚ ᱱᱚᱣᱟ ᱢᱟᱱᱮ ᱠᱟᱱᱟ, ᱢᱮᱛᱟᱜ ᱢᱮ ᱵᱤᱱ ᱯᱷᱟᱹᱥᱤᱭᱟᱹᱨ᱾ ᱛᱮᱦᱮᱧ ᱤᱧᱟᱹᱜ ᱢᱟᱹᱰᱤᱨ, ᱛᱮᱦᱮᱧ ᱱᱤᱭᱟᱹ ᱚᱠᱛᱮ ᱨᱮᱱ ᱠᱷᱨᱤᱥᱴᱟᱱ ᱦᱚᱲ ᱠᱚᱣᱟᱜ ᱡᱤᱭᱚᱱ ᱞᱟᱹᱜᱤᱫ ᱥᱮ ᱟᱵᱚ ᱞᱟᱹᱜᱤᱫ ᱱᱚᱣᱟ ᱫᱚ ᱟᱹᱰᱤ ᱡᱟᱹᱨᱩᱲᱚᱜ ᱠᱟᱱᱟ᱾ ᱥᱤᱱᱥᱤᱭᱟᱨ ᱦᱩᱭᱩᱜ, ᱵᱤᱱ ᱯᱷᱟᱹᱥᱤᱭᱟᱹᱨᱟ ᱡᱤᱵᱚᱱ ᱦᱩᱭᱩᱜ, ᱤᱢᱟᱱᱫᱟᱨ ᱡᱤᱵᱚᱱ ᱦᱩᱭᱩᱜ ᱫᱚ ᱟᱹᱰᱤ ᱡᱟᱹᱨᱩᱲ ᱠᱟᱱᱟ᱾ ᱟᱫᱚ ᱠᱟᱹᱭ ᱪᱮᱛᱟᱱ ᱨᱮ ᱡᱤᱛ ᱧᱟᱢ ᱞᱟᱹᱜᱤᱫ ᱫᱚ ᱢᱟᱨᱥᱟᱞ ᱨᱮ ᱛᱟᱲᱟᱢ ᱦᱩᱭᱩᱜᱼᱟ᱾ ᱢᱟᱨᱥᱟᱞ ᱨᱮ ᱛᱟᱲᱟᱢ ᱨᱮᱭᱟᱜ ᱢᱟᱱᱮ ᱫᱚ ᱪᱮᱫ ᱠᱟᱱᱟ? ᱟᱵᱚ ᱫᱚ ᱟᱯᱱᱟᱨ ᱯᱨᱚᱛᱤ ᱛᱮ ᱟᱨ ᱮᱴᱟᱜ ᱦᱚᱲ ᱥᱟᱢᱟᱝ ᱨᱮ ᱟᱨ ᱤᱥᱥᱚᱨ ᱥᱟᱢᱟᱝ ᱨᱮ ᱪᱮᱫ ᱪᱤᱠᱟᱹ ᱡᱟᱹᱨᱩᱲ ᱠᱟᱱ ᱛᱟᱵᱚᱱᱟ? ᱤᱢᱟᱱᱫᱟᱨ ᱦᱩᱭᱩᱜ ᱡᱟᱹᱨᱩᱲ ᱠᱟᱱ ᱛᱟᱵᱚᱱᱟ᱾ ᱢᱮᱛᱟᱜ ᱢᱮ ᱵᱤᱱ ᱯᱷᱟᱹᱥᱤᱭᱟᱹᱨᱟ ᱡᱤᱵᱚᱱ ᱠᱷᱮᱢᱟᱣ ᱦᱩᱭᱩᱜ ᱛᱟᱵᱚᱱᱟ᱾ ᱴᱷᱤᱠ ᱜᱮᱭᱟ᱾ ᱛᱚ ᱢᱟᱨᱥᱟᱞ ᱨᱮ ᱛᱟᱲᱟᱢ ᱨᱮᱭᱟᱜ ᱫᱚᱥᱟᱨ ᱢᱟᱱᱮ ᱫᱚ ᱠᱟᱱᱟ ᱤᱥᱥᱚᱨᱟᱜ ᱠᱟᱛᱷᱟ ᱯᱨᱚᱛᱤ ᱛᱮ, ᱥᱮ ᱵᱚᱱ ᱢᱮᱱᱟ, ᱤᱥᱥᱚᱨᱟᱜ ᱠᱟᱛᱷᱟ ᱨᱮ ᱵᱟᱛᱟᱣ ᱠᱚ ᱦᱚᱲ ᱦᱩᱭᱩᱜ ᱡᱟᱹᱨᱩᱲ ᱠᱟᱱ ᱛᱟᱵᱚᱱᱟ᱾ ᱤᱥᱥᱚᱨᱟᱜ ᱠᱟᱛᱷᱟ ᱠᱚ ᱵᱟᱛᱟᱣ ᱦᱚᱲ ᱦᱩᱭᱩᱜ ᱡᱟᱹᱨᱩᱲ ᱠᱟᱱ ᱛᱟᱵᱚᱱᱟ᱾ ᱡᱩᱫᱤ ᱤᱥᱥᱚᱨᱟᱜ ᱠᱟᱛᱷᱟ ᱠᱚᱵᱚᱱ ᱵᱟᱛᱟᱣ ᱠᱷᱟᱱ, ᱟᱵᱚ ᱫᱚ ᱢᱟᱨᱥᱟᱞ ᱨᱮ ᱛᱟᱲᱟᱢ ᱦᱚᱲ ᱠᱟᱱᱟ ᱵᱚᱱ, ᱚᱱᱟ ᱛᱮᱵᱚᱱ ᱥᱚᱫᱚᱨᱚᱜ ᱠᱟᱱᱟ᱾ ᱟᱫᱚ ᱛᱤᱱ ᱵᱚᱱ ᱢᱮᱱᱟ ᱵᱟᱛᱟᱣ, ᱥᱮ ᱵᱚᱱ ᱢᱮᱱᱟ ᱦᱩᱠᱩᱢ ᱵᱟᱛᱟᱣ, ᱟᱫᱚ ᱡᱮᱱᱟᱨᱮᱞᱤ ᱯᱮᱭᱟ ᱠᱟᱨᱚᱱ ᱛᱮ ᱦᱚᱲ ᱫᱚ ᱦᱩᱠᱩᱢ ᱠᱚ ᱵᱟᱛᱟᱣᱟ᱾ ᱯᱟᱹᱦᱤᱞᱟᱜ ᱫᱚ ᱱᱚᱣᱟ ᱠᱟᱨᱚᱱ ᱛᱮ ᱦᱩᱠᱩᱢ ᱠᱚ ᱵᱟᱛᱟᱣᱟ, ᱥᱮ ᱱᱚᱣᱟ ᱠᱟᱨᱚᱱ ᱛᱮᱵᱚᱱ ᱵᱟᱛᱟᱣ ᱫᱟᱲᱮᱭᱟᱜᱼᱟ, ᱪᱮᱫᱟᱜ ᱡᱮ ᱟᱵᱚ ᱫᱚ ᱢᱟᱱᱟᱣ ᱦᱩᱭᱩᱜ ᱛᱟᱵᱚᱱ ᱜᱮᱭᱟ, ᱵᱟᱛᱟᱣ ᱦᱩᱭᱩᱜ ᱛᱟᱵᱚᱱ ᱜᱮᱭᱟ᱾ ᱫᱚᱥᱟᱨᱟᱜ ᱫᱚ ᱱᱚᱣᱟ ᱤᱭᱟᱹᱛᱮ ᱦᱩᱠᱩᱢ ᱵᱚᱱ ᱵᱟᱛᱟᱣᱟ, ᱪᱮᱫᱟᱜ ᱡᱮ ᱱᱚᱣᱟ ᱨᱮᱭᱟᱜ ᱡᱟᱹᱨᱩᱲ ᱢᱮᱱᱟᱜᱼᱟ, ᱦᱩᱠᱩᱢ ᱵᱟᱛᱟᱣ ᱨᱮᱭᱟᱜ ᱡᱟᱹᱨᱩᱲ ᱢᱮᱱᱟᱜᱼᱟ᱾ ᱛᱮᱥᱟᱨᱟᱜ ᱫᱚ ᱱᱚᱣᱟ ᱤᱭᱟᱹᱛᱮ, ᱪᱮᱫᱟᱜ ᱡᱮ ᱟᱵᱚ ᱫᱚ ᱦᱩᱠᱩᱢ ᱵᱟᱛᱟᱣ ᱥᱟᱱᱟᱭᱮᱫ ᱵᱚᱱ ᱠᱟᱱᱟ, ᱚᱱᱟ ᱤᱭᱟᱹᱛᱮ ᱦᱩᱠᱩᱢ ᱵᱚᱱ ᱵᱟᱛᱟᱣᱟ᱾ ᱟᱫᱚ ᱢᱤᱫᱴᱮᱱ ᱜᱩᱞᱟᱢ ᱚᱠᱚᱭ ᱠᱟᱱ, ᱩᱱᱤ ᱫᱚ ᱦᱩᱠᱩᱢ ᱵᱟᱛᱟᱣ ᱦᱩᱭᱩᱜ ᱛᱟᱭᱟ, ᱚᱱᱟ ᱤᱭᱟᱹᱛᱮ ᱦᱩᱠᱩᱢᱮ ᱵᱟᱛᱟᱣᱟ᱾ ᱡᱩᱫᱤ ᱵᱟᱭ ᱦᱩᱠᱩᱢᱮ ᱵᱟᱛᱟᱣ ᱠᱷᱟᱱ, ᱥᱟᱹᱡᱟᱹᱭᱮ ᱯᱟᱲᱟᱣᱟ᱾ ᱢᱮᱱᱠᱷᱟᱱ ᱢᱤᱫᱴᱮᱱ ᱱᱚᱠᱨᱤ ᱣᱟᱞᱟ ᱦᱚᱲ ᱫᱚ ᱩᱱᱤ ᱫᱚ ᱦᱩᱠᱩᱢ ᱵᱟᱛᱟᱣ ᱨᱮᱭᱟᱜ ᱡᱟᱹᱨᱩᱲ ᱢᱮᱱᱟᱜ ᱛᱟᱭᱟ᱾ ᱪᱮᱫᱟᱜ ᱡᱮ ᱚᱱᱟᱨᱮ ᱩᱱᱤ ᱫᱚ ᱯᱚᱭᱥᱟᱭ ᱧᱟᱢᱮᱫ ᱠᱟᱱᱟ, ᱯᱚᱭᱥᱟᱭ ᱧᱟᱢᱮᱫ ᱠᱟᱱᱟ, ᱟᱨ ᱜᱷᱟᱨᱚᱸᱡᱽ ᱚᱱᱟᱛᱮ ᱪᱟᱞᱟᱜ ᱠᱟᱱ ᱛᱟᱭᱟ᱾ ᱟᱫᱚ ᱚᱱᱟᱛᱮ ᱩᱱᱤ ᱫᱚ ᱦᱩᱠᱩᱢ ᱵᱟᱛᱟᱣ ᱨᱮᱭᱟᱜ ᱡᱟᱹᱨᱩᱲ ᱢᱮᱱᱟᱜ ᱛᱟᱭᱟ᱾ ᱢᱮᱱᱠᱷᱟᱱ ᱢᱤᱫᱴᱟᱝ ᱠᱷᱨᱤᱥᱴᱟᱱ ᱫᱚ ᱱᱚᱣᱟ ᱤᱭᱟᱹᱛᱮ ᱦᱩᱠᱩᱢ ᱵᱟᱝ ᱵᱟᱛᱟᱣᱟ, ᱪᱮᱫᱟᱜ ᱡᱮ ᱩᱱᱤ ᱫᱚ ᱤᱥᱥᱚᱨ ᱵᱟᱵᱟ ᱛᱩᱞᱩᱡ ᱩᱱᱤ ᱫᱚ ᱟᱭᱟᱜ ᱥᱚᱢᱵᱚᱱᱫᱷ ᱢᱚᱡᱽ ᱵᱮᱱᱟᱣ ᱥᱟᱱᱟᱭᱮᱫᱮ ᱠᱟᱱᱟ᱾ ᱦᱮᱸ? ᱩᱱᱤ ᱫᱚ ᱢᱚᱡᱽ ᱵᱮᱱᱟᱣ, ᱤᱥᱥᱚᱨ ᱛᱩᱞᱩᱡ ᱟᱭᱟᱜ ᱥᱚᱢᱵᱚᱱᱫᱷ ᱡᱩᱛ ᱞᱟᱹᱜᱤᱫ ᱩᱱᱤ ᱫᱚ ᱪᱮᱫ ᱪᱤᱠᱟᱹᱭᱮᱫᱮ ᱠᱟᱱᱟ? ᱩᱱᱤ ᱫᱚ ᱦᱩᱠᱩᱢᱮ ᱵᱟᱛᱟᱣᱟ᱾ ᱟᱫᱚ ᱚᱱᱟ ᱛᱮᱜᱮ ᱡᱩᱫᱤ ᱟᱵᱚ ᱫᱚᱵᱚᱱ ᱠᱷᱨᱤᱥᱴᱟᱱ ᱠᱚ ᱠᱟᱱ ᱠᱷᱟᱱ, ᱟᱵᱚ ᱫᱚ ᱱᱚᱣᱟ ᱤᱭᱟᱹᱛᱮ ᱟᱵᱚ ᱫᱚ ᱤᱥᱥᱚᱨᱟᱜ ᱦᱩᱠᱩᱢ ᱠᱚᱵᱚᱱ ᱵᱟᱛᱟᱣᱟ, ᱪᱮᱫᱟᱜ ᱡᱮ ᱟᱵᱚ ᱫᱚ ᱤᱥᱥᱚᱨ ᱛᱩᱞᱩᱡ ᱢᱚᱡᱽ ᱥᱚᱢᱵᱚᱱᱫᱷ ᱫᱚᱦᱚ ᱥᱟᱱᱟᱭᱮᱫ ᱵᱚᱱ ᱠᱟᱱᱟ᱾ ᱡᱚᱦᱚᱱᱟᱜ ᱵᱷᱟᱜᱮ ᱥᱚᱢᱵᱟᱫ 14 ᱦᱟᱹᱴᱤᱧ 15 ᱠᱟᱹᱞᱤ ᱛᱮ ᱢᱮᱱᱫᱟ, "ᱤᱧ ᱯᱮ ᱫᱩᱞᱟᱹᱲ ᱤᱫᱤᱧ ᱠᱷᱟᱱ ᱤᱧᱟᱹᱜ ᱥᱟᱱᱟᱢ ᱦᱩᱠᱩᱢ ᱠᱚᱯᱮ ᱫᱚᱦᱚᱭᱟ᱾" ᱡᱩᱫᱤ ᱟᱵᱚ ᱫᱚ ᱤᱥᱥᱚᱨ ᱵᱟᱵᱟ ᱵᱚᱱ ᱫᱩᱞᱟᱹᱲ ᱤᱫᱤ ᱠᱟᱱ ᱠᱷᱟᱱ, ᱛᱚᱵᱮ ᱤᱥᱥᱚᱨᱟᱜ ᱦᱩᱠᱩᱢ ᱠᱚᱵᱚᱱ ᱫᱚᱦᱚᱭᱟ᱾ ᱦᱮᱸ, ᱟᱫᱚ ᱚᱱᱠᱟ ᱞᱮᱠᱟᱛᱮ ᱟᱵᱚ ᱫᱚ ᱦᱩᱠᱩᱢ ᱵᱚᱱ ᱵᱟᱛᱟᱣᱟ᱾ ᱴᱷᱤᱠ ᱜᱮᱭᱟ, ᱛᱚᱵᱮ ᱢᱟᱨᱥᱟᱞ ᱨᱮ ᱛᱟᱲᱟᱢ ᱨᱮᱭᱟᱜ ᱫᱚᱥᱟᱨᱟᱜ ᱠᱟᱛᱷᱟ ᱫᱚᱵᱚᱱ ᱧᱮᱞᱮᱫ ᱠᱟᱱᱟ ᱦᱩᱠᱩᱢ ᱵᱟᱛᱟᱣ, ᱤᱥᱥᱚᱨᱟᱜ ᱠᱟᱛᱷᱟ ᱠᱚ ᱵᱟᱛᱟᱣ᱾ ᱛᱮᱥᱟᱨᱟᱜ ᱫᱚ ᱠᱟᱱᱟ ᱢᱟᱨᱥᱟᱞ ᱨᱮ ᱛᱟᱲᱟᱢ ᱨᱮᱭᱟᱜ ᱢᱚᱛᱞᱚᱵ ᱫᱚ ᱠᱟᱱᱟ ᱡᱤᱥᱩᱣᱟᱜ ᱱᱟᱢᱩᱱᱟ ᱯᱟᱸᱡᱟᱭ, ᱩᱥᱠᱮ ᱩᱫᱟᱦᱚᱨᱚᱱ ᱠᱟ ᱚᱱᱩᱥᱚᱨᱚᱱ ᱠᱟᱨᱱᱟ᱾ ᱦᱮᱸ, ᱛᱚᱵᱮ ᱡᱤᱥᱩ ᱢᱟᱥᱤᱭᱟᱜ ᱟᱵᱚ ᱫᱚ ᱱᱟᱢᱩᱱᱟ ᱯᱟᱸᱡᱟᱭ ᱡᱟᱹᱨᱩᱲ ᱜᱮ ᱛᱟᱵᱚᱱᱟ, ᱡᱩᱫᱤ ᱟᱵᱚ ᱫᱚ ᱢᱟᱨᱥᱟᱞ ᱨᱮᱵᱚᱱ ᱛᱟᱲᱟᱢᱮᱫ ᱠᱟᱱ ᱠᱷᱟᱱ᱾ ᱫᱚᱥᱟᱨ ᱦᱟᱹᱴᱤᱧ, ᱡᱚᱦᱚᱱᱟᱜ ᱯᱟᱹᱦᱤᱞ ᱪᱤᱴᱷᱤ ᱫᱚᱥᱟᱨ ᱦᱟᱹᱴᱤᱧ ᱨᱮ 6 ᱠᱟᱹᱞᱤ ᱢᱮᱱᱫᱟ, ᱚᱠᱚᱭ ᱩᱱᱤ ᱨᱮ ᱛᱟᱦᱮᱱ ᱠᱟᱱᱟ ᱢᱮᱱᱛᱮᱭᱮ ᱢᱮᱱᱮᱫ, ᱩᱱᱤ ᱫᱚ ᱩᱱᱤᱭᱮ ᱛᱟᱲᱟᱢ ᱞᱮᱫ ᱞᱮᱠᱟ ᱟᱡ ᱦᱚᱸ ᱛᱟᱲᱟᱢ ᱡᱟᱹᱨᱩᱲ ᱛᱟᱭᱟ᱾ ᱴᱷᱤᱠ ᱜᱮᱭᱟ? ᱛᱚᱵᱮ ᱱᱚᱰᱮ ᱟᱹᱰᱤ ᱯᱩᱥᱴᱟᱹᱣ ᱜᱮᱭᱟ᱾ ᱛᱚᱵᱮ ᱪᱮᱫ ᱵᱚᱱ ᱧᱮᱞᱮᱫ ᱠᱟᱱᱟ? ᱟᱵᱚ ᱫᱚᱵᱚᱱ ᱧᱮᱞ ᱠᱮᱫᱟ ᱡᱤᱥᱩ ᱢᱟᱹᱥᱤ ᱫᱚ ᱟᱵᱚᱨᱮᱱ ᱯᱩᱨᱩᱪᱷᱩᱱ ᱠᱟᱱᱟᱭ, ᱡᱤᱥᱩ ᱢᱟᱹᱥᱤ ᱫᱚ ᱟᱵᱚᱨᱮᱱ ᱥᱚᱦᱚᱱᱤᱡ ᱥᱮ ᱜᱚᱲᱚᱭᱤᱡ ᱠᱟᱱᱟᱭ᱾ ᱢᱮᱱᱠᱷᱟᱱ ᱥᱚᱸᱜᱮ ᱛᱮ ᱱᱚᱣᱟ ᱦᱚᱸᱵᱚᱱ ᱧᱮᱞᱮᱫ ᱠᱟᱱᱟ ᱡᱮ ᱡᱤᱥᱩ ᱢᱟᱹᱥᱤ ᱫᱚ ᱟᱵᱚᱨᱮᱱ ᱱᱟᱢᱩᱱᱟ ᱠᱟᱱᱟᱭ᱾ ᱦᱮᱸ, ᱡᱤᱥᱩ ᱢᱟᱹᱥᱤ ᱫᱚ ᱟᱵᱚᱨᱮᱱ ᱟᱫᱚᱨᱥ ᱠᱟᱱᱟᱭ, ᱟᱵᱚᱨᱮᱱ ᱮᱠᱡᱟᱢᱯᱚᱞ ᱠᱟᱱᱟᱭ, ᱟᱵᱚᱨᱮᱱ ᱱᱟᱢᱩᱱᱟ ᱠᱟᱱᱟᱭ᱾ ᱩᱱᱤ ᱫᱚᱭ ᱫᱷᱚᱨᱚᱢ ᱜᱮᱭᱟᱭ, ᱫᱷᱚᱨᱚᱢᱤᱡ ᱡᱤᱥᱩ ᱢᱟᱹᱥᱤ ᱠᱟᱱᱟᱭ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱡᱩᱫᱤ ᱩᱱᱤ ᱫᱚ ᱟᱵᱚᱨᱮᱱ ᱱᱟᱢᱩᱱᱟ ᱠᱟᱱ ᱠᱷᱟᱱ, ᱩᱱᱤ ᱚᱠᱟ ᱞᱮᱠᱟᱭ ᱛᱟᱲᱟᱢᱮᱫ ᱛᱟᱦᱮᱸᱜᱼᱟ, ᱚᱱᱠᱟ ᱜᱮ ᱟᱵᱚ ᱦᱚᱸ ᱛᱟᱲᱟᱢ ᱦᱩᱭᱩᱜ ᱛᱟᱵᱚᱱᱟ᱾ ᱩᱱᱤ ᱫᱚ ᱚᱠᱟ ᱞᱮᱠᱟ ᱢᱟᱨᱥᱟᱞ ᱨᱮᱭ ᱛᱟᱦᱮᱸ ᱠᱟᱱᱟ, ᱚᱱᱠᱟ ᱜᱮ ᱟᱵᱚ ᱦᱚᱸ ᱢᱟᱨᱥᱟᱞ ᱨᱮ ᱡᱤᱭᱚᱱ ᱠᱷᱮᱢᱟᱣ ᱦᱩᱭᱩᱜ ᱛᱟᱵᱚᱱᱟ᱾ ᱚᱠᱟ ᱞᱮᱠᱟ ᱩᱱᱤ ᱫᱚ ᱥᱚᱱᱚᱛ ᱜᱮ ᱛᱟᱦᱮᱸ ᱠᱟᱱᱟ, ᱚᱱᱠᱟ ᱜᱮ ᱟᱵᱚ ᱦᱚᱸ ᱥᱚᱱᱚᱛ ᱡᱤᱵᱚᱱ ᱠᱷᱮᱢᱟᱣ ᱦᱩᱭᱩᱜ ᱛᱟᱵᱚᱱᱟ᱾ ᱚᱠᱟ ᱞᱮᱠᱟ ᱫᱷᱚᱨᱚᱢᱮ ᱛᱟᱦᱮᱸ ᱠᱟᱱᱟ, ᱚᱱᱠᱟ ᱜᱮ ᱟᱵᱚ ᱫᱚ ᱫᱷᱚᱨᱚᱢ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱮᱞᱮᱠᱟ ᱩᱱᱤ ᱫᱚ ᱱᱚᱣᱟ ᱫᱷᱟᱹᱨᱛᱤ ᱨᱮ ᱛᱟᱦᱮᱸ ᱠᱟᱱ ᱚᱠᱛᱮ ᱨᱮ ᱢᱚᱡᱽ ᱡᱤᱵᱚᱱᱮ ᱠᱷᱮᱢᱟᱣ ᱞᱮᱫᱟ, ᱚᱱᱠᱟ ᱜᱮ ᱟᱵᱚ ᱦᱚᱸ ᱛᱮᱦᱮᱧ ᱫᱷᱟᱹᱨᱛᱤ ᱨᱮ ᱢᱮᱱᱟᱜ ᱵᱚᱱᱟ, ᱟᱵᱚ ᱦᱚᱸ ᱢᱚᱡᱽ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱱᱚᱣᱟ ᱠᱚ ᱢᱮᱛᱟᱜᱼᱟ ᱢᱟᱨᱥᱟᱞ ᱨᱮ ᱛᱟᱲᱟᱢ ᱨᱮᱭᱟᱜ ᱢᱟᱱᱮ᱾ ᱯᱩᱱᱟᱜ ᱠᱟᱛᱷᱟ, ᱢᱟᱨᱥᱟᱞ ᱨᱮ ᱛᱟᱲᱟᱢ ᱨᱮᱭᱟᱜ ᱢᱟᱱᱮ ᱫᱚ ᱠᱟᱱᱟ ᱩᱱᱤ ᱠᱩᱥᱤ ᱦᱚᱪᱚᱭ, ᱤᱥᱥᱚᱨ ᱵᱟᱵᱟ ᱠᱩᱥᱤ ᱦᱚᱪᱚᱭ᱾ ᱢᱤᱫᱴᱮᱱ ᱦᱚᱲ ᱚᱠᱚᱭ ᱫᱚ ᱡᱤᱥᱩ ᱢᱟᱹᱥᱤ ᱟᱸᱜᱚᱪ ᱠᱟᱫᱮᱭᱟ, ᱠᱷᱨᱤᱥᱴᱟᱱᱮ ᱧᱩᱢᱩᱜ ᱠᱟᱱᱟ, ᱩᱱᱤ ᱫᱚ ᱟᱡ ᱠᱩᱥᱤ ᱞᱟᱹᱜᱤᱫ ᱫᱚ ᱵᱟᱝ, ᱤᱥᱥᱚᱨ ᱠᱩᱥᱤ ᱦᱚᱪᱚᱭ ᱞᱟᱹᱜᱤᱫ ᱮ ᱡᱩᱢᱤᱫᱚᱜᱼᱟ᱾ ᱡᱟᱣᱜᱮ ᱩᱱᱤ ᱫᱚᱭ ᱠᱩᱨᱩᱢᱩᱴᱩᱭᱟ ᱡᱮᱢᱚᱱ ᱟᱭᱟᱜ ᱡᱤᱵᱚᱱ ᱠᱷᱚᱱ ᱩᱱᱤ ᱫᱚ ᱤᱥᱥᱚᱨ ᱵᱟᱵᱟᱭ ᱠᱩᱥᱤ ᱦᱚᱪᱚᱭᱮ᱾ ᱩᱱᱤᱭᱟᱜ ᱡᱤᱣᱮᱫᱚᱜ ᱨᱮᱭᱟᱜ ᱩᱫᱽᱫᱮᱥ ᱫᱚ ᱤᱥᱥᱚᱨ ᱵᱟᱵᱟ ᱠᱩᱥᱤ ᱦᱚᱪᱚᱭᱮ᱾ ᱱᱚᱣᱟ ᱫᱷᱟᱹᱨᱛᱤ ᱨᱮ ᱡᱤᱥᱩ ᱢᱟᱹᱥᱤ ᱛᱟᱦᱮᱸ ᱠᱟᱱᱟ, ᱩᱱᱤ ᱫᱚ ᱵᱟᱵᱟᱭ ᱠᱩᱥᱤ ᱦᱚᱪᱚᱭᱮᱫᱮ ᱠᱟᱱ ᱛᱟᱦᱮᱸᱜᱼᱟ᱾ ᱟᱵᱚ ᱦᱚᱸ ᱚᱱᱠᱟ ᱜᱮ ᱡᱤᱣᱮᱫᱚᱜ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱟᱵᱚ ᱫᱚ ᱩᱱᱤ ᱨᱮᱱ ᱠᱟᱱᱟ ᱵᱚᱱ, ᱟᱨ ᱟᱵᱚ ᱫᱚ ᱢᱟᱨᱥᱟᱞ ᱨᱮ ᱛᱟᱲᱟᱢ ᱦᱚᱲ ᱠᱚᱵᱚᱱ ᱢᱮᱱᱮᱫ ᱠᱟᱱ ᱠᱷᱟᱱ ᱫᱚ ᱟᱵᱚᱣᱟᱜ ᱠᱟᱛᱷᱟ ᱟᱨ ᱠᱟᱹᱢᱤ ᱚᱱᱟ ᱫᱚ ᱡᱩᱲᱤ ᱡᱩᱲ ᱠᱟᱱᱟ᱾ ᱟᱫᱚ ᱚᱱᱟ ᱫᱚ ᱩᱱᱨᱮ ᱦᱩᱭᱩᱜᱼᱟ ᱛᱤᱨᱮ ᱟᱵᱚ ᱫᱚ ᱤᱥᱥᱚᱨ ᱵᱟᱵᱟ ᱵᱚᱱ ᱠᱩᱥᱤ ᱦᱚᱪᱚᱭᱮᱭᱟ᱾ ᱴᱷᱤᱠ ᱜᱮᱭᱟ, ᱛᱚᱵᱮ ᱟᱵᱚ ᱫᱚ ᱢᱟᱨᱥᱟᱞ ᱨᱮ ᱛᱟᱲᱟᱢ ᱞᱟᱹᱜᱤᱫ ᱤᱥᱥᱚᱨ ᱠᱩᱥᱤ ᱦᱚᱪᱚᱭ ᱨᱮᱭᱟᱜ ᱟᱵᱚᱣᱟᱜ ᱠᱩᱨᱩᱢᱩᱴᱩ ᱦᱩᱭᱩᱜ ᱡᱟᱹᱨᱩᱲ ᱠᱟᱱ ᱛᱟᱵᱚᱱᱟ᱾ ᱟᱨ ᱛᱤᱨᱮᱵᱚᱱ ᱚᱱᱠᱟᱭᱟ, ᱛᱚᱵᱮ ᱠᱷᱟᱱ ᱟᱵᱚ ᱫᱚ ᱢᱤᱫᱴᱮᱱ ᱢᱚᱡᱽ ᱡᱤᱵᱚᱱ ᱵᱚᱱ ᱠᱷᱮᱢᱟᱣ ᱫᱟᱲᱮᱭᱟᱜᱼᱟ᱾ ᱤᱥᱥᱚᱨ ᱥᱟᱢᱟᱝ ᱨᱮ ᱢᱟᱨᱥᱟᱞ ᱨᱮᱵᱚᱱ ᱛᱟᱲᱟᱢ ᱫᱟᱲᱮᱭᱟᱜᱼᱟ᱾ ᱟᱵᱚᱣᱟᱜ ᱠᱟᱛᱷᱟ ᱟᱨ ᱠᱟᱹᱢᱤ ᱵᱟᱱᱟᱨ ᱯᱟᱱᱛᱮᱜ ᱛᱟᱵᱚᱱᱟ᱾ ᱫᱩᱞᱟᱹᱲᱤᱭᱟᱹ ᱠᱚ, ᱤᱧ ᱫᱚᱧ ᱢᱩᱪᱟᱹᱫ ᱛᱟᱵᱚᱱ ᱞᱟᱹᱜᱤᱫ᱾ ᱟᱵᱚ ᱫᱚᱵᱚᱱ ᱟᱸᱡᱚᱢ ᱠᱮᱫᱟ ᱠᱟᱛᱷᱟ ᱟᱨ ᱠᱟᱹᱢᱤ ᱵᱟᱵᱚᱫ ᱛᱮ᱾ ᱛᱮᱦᱮᱧ ᱫᱮᱞᱟ ᱵᱚᱱ ᱦᱩᱫᱤᱥ ᱢᱟ, ᱟᱵᱚᱣᱟᱜ ᱠᱟᱛᱷᱟ ᱟᱨ ᱠᱟᱹᱢᱤ ᱪᱮᱫ ᱞᱮᱠᱟ ᱛᱟᱵᱚᱱᱟ? ᱪᱮᱫ ᱚᱱᱟ ᱫᱚ ᱟᱵᱚᱣᱟᱜ ᱠᱟᱛᱷᱟ ᱟᱨ ᱠᱟᱹᱢᱤ ᱡᱩᱲᱤᱜ ᱠᱟᱱ ᱜᱮᱛᱟᱵᱚᱱᱟ, ᱯᱟᱱᱛᱮᱜ ᱠᱟᱱ ᱜᱮᱛᱟᱵᱚᱱᱟ? ᱟᱵᱚ ᱚᱠᱟ ᱵᱚᱱ ᱨᱚᱲᱮᱫ ᱠᱟᱱ, ᱚᱱᱟ ᱫᱚ ᱪᱮᱫ ᱟᱵᱚᱣᱟᱜ ᱠᱟᱹᱢᱤ ᱛᱮ ᱥᱚᱫᱚᱨᱚᱜ ᱠᱟᱱ ᱜᱮᱭᱟ ᱥᱮ ᱵᱟᱝ? ᱪᱮᱫ ᱟᱵᱚ ᱫᱚ ᱟᱵᱚᱣᱟᱜ ᱠᱟᱹᱭ ᱠᱚᱵᱚᱱ ᱩᱠᱩ ᱫᱟᱱᱟᱝ ᱮᱫ ᱛᱟᱵᱚᱱᱟ ᱥᱮᱵᱚᱱ ᱟᱸᱜᱚᱪ ᱮᱫᱟ? ᱪᱮᱫ ᱛᱮᱦᱮᱧ ᱟᱵᱚ ᱫᱚ ᱠᱟᱹᱭ ᱪᱮᱛᱟᱱ ᱨᱮ ᱡᱤᱛ ᱵᱚᱱ ᱧᱟᱢ ᱤᱫᱤᱭᱮᱫ ᱠᱟᱱ ᱜᱮᱭᱟ ᱥᱮ ᱵᱟᱝ? ᱟᱨ ᱚᱱᱟ ᱫᱚ ᱩᱱ ᱨᱮᱜᱮ ᱦᱩᱭᱩᱜᱼᱟ ᱛᱤᱨᱮ ᱟᱵᱚ ᱫᱚ ᱢᱟᱨᱥᱟᱞ ᱨᱮᱵᱚᱱ ᱛᱟᱲᱟᱢᱟ᱾ ᱫᱮᱞᱟ ᱟᱵᱚ ᱡᱚᱛᱚ ᱠᱚ ᱱᱚᱣᱟ ᱵᱚᱱ ᱠᱚᱭ, ᱢᱤᱢᱤᱫ ᱠᱚ ᱱᱚᱣᱟ ᱵᱚᱱ ᱠᱚᱭ, ᱤᱥᱥᱚᱨ ᱵᱟᱵᱟ, ᱤᱧ ᱫᱚ ᱢᱟᱨᱥᱟᱞ ᱨᱮ ᱛᱟᱲᱟᱢ ᱨᱮ ᱜᱚᱲᱚᱣᱟᱹᱧ ᱢᱮ᱾ ᱤᱧᱟᱹᱜ ᱠᱟᱛᱷᱟ ᱟᱨ ᱠᱟᱹᱢᱤ ᱵᱟᱱᱟᱨ ᱡᱮᱢᱚᱱ ᱢᱤᱫᱩᱜ ᱯᱟᱱᱛᱮᱜ, ᱚᱱᱠᱟᱛᱮ ᱢᱤᱫᱴᱮᱱ ᱢᱚᱡᱽ ᱡᱤᱵᱚᱱ ᱤᱧ ᱠᱷᱮᱢᱟᱣ ᱫᱟᱲᱮᱭᱟᱜᱼᱟ᱾ ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱯᱮ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤ ᱤᱥᱥᱚᱨ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱢ ᱫᱚ ᱟᱢᱟᱜ ᱠᱟᱛᱷᱟ ᱠᱚ ᱛᱩᱞᱩᱡ ᱮᱢ ᱜᱟᱞᱢᱟᱨᱟᱣ ᱮᱱᱟ᱾ ᱮ ᱵᱟᱵᱟ, ᱞᱮ ᱠᱚᱭᱮᱫ ᱠᱟᱱᱟ, ᱪᱮᱫ ᱞᱮᱠᱟ ᱟᱢᱟᱜ ᱠᱟᱛᱷᱟ ᱞᱮ ᱟᱸᱡᱚᱢ ᱠᱮᱫᱟ, ᱠᱟᱛᱷᱟ ᱟᱨ ᱠᱟᱹᱢᱤ ᱟᱞᱮᱭᱟᱜ ᱚᱱᱟ ᱫᱚ ᱯᱟᱱᱛᱮ ᱡᱚᱲ ᱢᱟ᱾ ᱢᱚᱪᱟᱛᱮ ᱚᱠᱟ ᱞᱮ ᱨᱚᱲᱟ ᱯᱨᱚᱵᱷᱩ, ᱟᱞᱮᱭᱟᱜ ᱡᱤᱭᱚᱱ ᱛᱮ ᱚᱱᱟ ᱫᱚ ᱠᱟᱹᱢᱤ ᱛᱮᱞᱮ ᱥᱚᱫᱚᱨ ᱢᱟ ᱯᱨᱚᱵᱷᱩ᱾ ᱤᱥᱚᱨ ᱵᱟᱵᱟ, ᱟᱞᱮ ᱫᱚ ᱟᱞᱮᱭᱟᱜ ᱠᱟᱹᱭ ᱠᱚ ᱩᱠᱩᱭ ᱦᱚᱲ ᱫᱚ ᱵᱟᱝ, ᱵᱤᱪᱠᱚᱢ ᱚᱱᱟ ᱟᱸᱜᱚᱪ ᱦᱚᱲ ᱞᱮ ᱦᱩᱭᱩᱜ ᱢᱟ᱾ ᱟᱨ ᱟᱞᱮ ᱫᱚ ᱚᱱᱟ ᱠᱟᱹᱭ ᱪᱮᱛᱟᱱ ᱨᱮ ᱡᱤᱛ ᱧᱟᱢ ᱞᱮ ᱦᱩᱭᱩᱜ ᱢᱟ᱾ ᱟᱞᱮ ᱫᱚ ᱧᱩᱛ ᱨᱮ ᱛᱟᱲᱟᱢ ᱠᱚᱫᱚ ᱵᱟᱝ ᱯᱨᱚᱵᱷᱩ, ᱢᱟᱨᱥᱟᱞ ᱨᱮ ᱛᱟᱲᱟᱢ ᱦᱚᱲ ᱠᱚᱞᱮ ᱦᱩᱭᱩᱜ ᱢᱟ᱾ ᱟᱞᱮ ᱫᱚ ᱵᱟᱵᱟ, ᱵᱷᱤᱛᱨᱤ ᱚᱱᱛᱚᱨ ᱠᱷᱚᱱ ᱤᱢᱟᱱᱫᱟᱨ ᱦᱚᱲ ᱞᱮ ᱦᱩᱭᱩᱜ ᱢᱟ ᱯᱨᱚᱵᱷᱩ᱾ ᱟᱢᱟᱜ ᱦᱩᱠᱩᱢ ᱵᱟᱛᱟᱣ ᱦᱚᱲ ᱠᱚᱞᱮ ᱦᱩᱭᱩᱜ ᱢᱟ ᱯᱨᱚᱵᱷᱩ ᱡᱤ᱾ ᱮ ᱯᱨᱚᱵᱷᱩ, ᱟᱞᱮ ᱫᱚ ᱟᱢ ᱠᱩᱥᱤ ᱦᱚᱪᱚ ᱢᱮ ᱞᱮᱠᱟ ᱡᱤᱭᱚᱱ ᱟᱞᱮ ᱫᱚᱞᱮ ᱠᱷᱮᱢᱟᱣ ᱢᱟ ᱯᱨᱚᱵᱷᱩ, ᱚᱱᱠᱟ ᱦᱩᱭ ᱦᱚᱪᱚ ᱢᱮ᱾ ᱛᱤᱱᱟᱹᱜ ᱦᱚᱲ ᱟᱞᱮ ᱫᱚ ᱟᱢᱟᱜ ᱠᱟᱛᱷᱟ ᱞᱮ ᱟᱸᱡᱚᱢ ᱟᱠᱟᱫᱟ, ᱡᱚᱛᱚ ᱠᱚ ᱵᱷᱚᱨ ᱞᱮᱢᱮ᱾ ᱟᱨ ᱠᱟᱹᱭ ᱠᱷᱚᱱ ᱥᱟᱦᱟᱲ ᱨᱮ ᱜᱚᱲᱚ ᱟᱞᱮ ᱢᱮ᱾ ᱧᱩᱛ ᱠᱷᱚᱱ ᱟᱞᱮ ᱫᱚ ᱵᱷᱮᱜᱟᱨ ᱠᱟᱜ ᱞᱮᱭᱟ, ᱢᱟᱨᱥᱟᱞ ᱨᱮᱢ ᱟᱹᱜᱩ ᱠᱟᱜ ᱞᱮᱭᱟ, ᱢᱟᱨᱥᱟᱞ ᱨᱮᱱ ᱜᱤᱫᱽᱨᱟᱹᱢ ᱦᱩᱭ ᱦᱚᱪᱚ ᱠᱟᱜ ᱞᱮᱭᱟ᱾ ᱫᱮ ᱯᱨᱚᱵᱷᱩ, ᱚᱱᱟ ᱜᱩᱱ ᱟᱞᱮ ᱨᱮᱫᱚ ᱡᱮᱢᱚᱱ ᱛᱟᱦᱮᱱ ᱢᱟ᱾ ᱥᱚᱭᱛᱟᱱᱮ ᱠᱩᱨᱩᱢᱩᱴᱩᱭᱟ, ᱟᱺᱰᱤᱡ ᱞᱮᱭᱟᱭ, ᱟᱨ ᱩᱱᱤ ᱫᱚ ᱧᱩᱛ ᱛᱮᱭ ᱚᱨ ᱤᱫᱤ ᱞᱮᱭᱟ᱾ ᱢᱮᱱᱠᱷᱟᱱ ᱯᱨᱚᱵᱷᱩ ᱡᱤᱥᱩ, ᱚᱠᱚᱭ ᱫᱚ ᱟᱢ ᱟᱞᱮᱨᱮᱱ ᱜᱚᱲᱚᱭᱤᱡ ᱠᱟᱱᱟᱢ, ᱟᱞᱮᱨᱮᱱ ᱥᱚᱦᱚᱨᱤᱡ ᱠᱟᱱᱟᱢ, ᱟᱢ ᱜᱚᱲᱚ ᱞᱮᱢᱮ᱾ ᱟᱞᱮ ᱫᱚ ᱡᱮᱢᱚᱱ ᱧᱩᱛ ᱛᱮ ᱟᱞᱚ ᱞᱮ ᱨᱩᱣᱟᱹᱲ ᱪᱟᱞᱟᱜ, ᱵᱤᱪᱠᱚᱢ ᱟᱢᱟᱜ ᱢᱟᱨᱥᱟᱞ ᱨᱮ ᱫᱤᱱᱟᱹᱢ ᱦᱤᱞᱳᱜ ᱞᱮ ᱪᱟᱞᱟᱣ ᱫᱟᱲᱮᱭᱟᱜ ᱢᱟ᱾ ᱟᱹᱰᱤ ᱥᱟᱨᱦᱟᱣ ᱯᱨᱚᱵᱷᱩ, ᱟᱞᱮᱭᱟᱜ ᱠᱚᱭᱮᱢ ᱟᱸᱡᱚᱢ ᱠᱮᱫᱟ, ᱟᱞᱮᱢ ᱵᱷᱚᱨ ᱠᱟᱣᱟᱫ ᱞᱮ ᱚᱱᱟ ᱧᱩᱛᱩᱢ ᱛᱮ᱾ ᱱᱤᱭᱟᱹ ᱞᱮ ᱠᱚᱭ ᱠᱮᱫᱟ ᱵᱟᱵᱟᱧᱪᱚ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾